ᱚᱠᱚᱭ ᱰᱟᱦᱟᱨ ᱰᱟᱦᱟᱨ ᱱᱚᱝᱠᱟ᱾ ᱛᱚᱠᱟ ᱫᱚ ᱯᱮ ᱯᱟᱸᱡᱟ ᱠᱮᱫᱟ ᱦᱳ, ᱵᱩᱜᱤ ᱵᱟᱹᱲᱤᱡ ᱵᱩᱜᱤ ᱜᱮᱵᱚ ᱨᱩᱣᱟᱹᱨᱟ ᱵᱟᱝ ᱵᱩᱜᱤ ᱜᱮᱵᱚ᱾ ᱛᱚᱠᱟ ᱢᱚᱱᱛᱮ ᱦᱚᱨ ᱫᱚ ᱱᱚᱛᱮ ᱦᱳ᱾ ᱛᱚᱠᱟ ᱢᱮᱱᱛᱮ ᱦᱚᱨ ᱫᱚ ᱱᱚᱛᱮ ᱦᱳ᱾ ᱟᱫᱚ ᱡᱟᱶᱟᱭ ᱯᱟᱦᱴᱟ ᱨᱤᱱ ᱠᱚ ᱛᱮᱞᱟᱭᱟ, ᱦᱟᱯᱲᱟᱢ ᱠᱚ ᱦᱚᱨ ᱫᱚ ᱱᱚᱝᱠᱟ, ᱦᱟᱯᱲᱟᱢ ᱠᱚ ᱰᱟᱦᱟᱨ ᱱᱚᱝᱠᱟ, ᱚᱱᱟ ᱜᱮᱵᱚ ᱯᱟᱸᱡᱟ ᱠᱮᱫᱟ ᱦᱳ᱾ ᱵᱩᱜᱤ ᱵᱟᱹᱲᱤᱡ ᱵᱩᱜᱤ ᱜᱮᱵᱚ ᱨᱩᱣᱟᱹᱨᱟ ᱵᱟᱝ ᱵᱩᱜᱤ ᱜᱮᱵᱚ᱾ ᱨᱚᱲ ᱜᱮ ᱢᱮᱱᱛᱮ ᱦᱚᱨ ᱫᱚ ᱱᱚᱛᱮ ᱦᱳ᱾ ᱟᱫᱚ ᱱᱚᱣᱟ ᱦᱚᱸ ᱵᱟᱯᱞᱟ ᱵᱤᱱᱛᱤ ᱫᱚ ᱟᱹᱰᱤ ᱥᱮᱨᱮᱧᱟ᱾ ᱟᱫᱚ ᱵᱟᱯᱞᱟ ᱵᱤᱱᱛᱤ ᱨᱮ ᱪᱮᱫ ᱠᱟᱛᱷᱟ ᱠᱚ ᱢᱮᱱᱟᱜᱼᱟ, ᱤᱱᱟᱹ ᱠᱷᱟᱴᱚ ᱛᱤᱧ ᱞᱟᱹᱭ ᱜᱚᱫᱟ᱾ ᱫᱚ ᱵᱟᱯᱞᱟ ᱵᱤᱱᱛᱤ ᱨᱮ ᱨᱚᱲ ᱚᱠᱟ ᱠᱷᱚᱱ ᱵᱚ ᱧᱟᱢ ᱟᱠᱟᱜᱼᱟ, ᱚᱠᱟ ᱠᱷᱚᱱ ᱟᱵᱚᱣᱟᱜ ᱥᱟᱱᱛᱟᱲᱤ ᱯᱟᱹᱨᱥᱤ ᱦᱮᱡ ᱮᱱᱟ, ᱚᱱᱟ ᱨᱮᱭᱟᱜ ᱠᱟᱛᱷᱟ ᱢᱮᱱᱟᱜᱼᱟ᱾ ᱪᱟᱸᱫᱚ ᱵᱚᱸᱜᱟ ᱨᱟᱹᱯ ᱪᱮᱫ ᱞᱮᱠᱟᱱᱟ, ᱚᱱᱟ ᱠᱟᱛᱷᱟ ᱢᱮᱱᱟᱜᱼᱟ᱾ ᱡᱮᱜᱮᱛ ᱦᱟᱯᱲᱟᱢ ᱠᱚ ᱵᱟᱹᱲᱤᱡ ᱞᱮᱱ ᱚᱠᱛᱮ ᱡᱮᱜᱮᱛ ᱪᱮᱫ ᱞᱮᱠᱟ ᱨᱟᱹᱯᱩᱫ ᱮᱱᱟ ᱟᱨ ᱚᱱᱟ ᱚᱠᱟᱨᱮ ᱪᱷᱟᱱ ᱮᱱᱟ, ᱚᱱᱟ ᱨᱮᱭᱟᱜ ᱠᱟᱛᱷᱟ ᱢᱮᱱᱟᱜᱼᱟ᱾ ᱵᱚᱸᱜᱟ ᱵᱟᱵᱟ ᱵᱚᱸᱜᱟ ᱱᱟᱭᱚ ᱨᱟᱹᱯ ᱵᱚᱸᱜᱟ ᱠᱚ ᱱᱚᱯᱮᱞ ᱞᱮᱱᱟ᱾ ᱠᱟᱛᱷᱟ ᱫᱚ ᱵᱚᱸᱜᱟ ᱱᱟᱭᱚ ᱟᱨ ᱵᱚᱸᱜᱟ ᱱᱟᱭᱚ ᱟᱜ ᱨᱟᱹᱯ ᱪᱮᱫ ᱞᱮᱠᱟ ᱧᱟᱯᱟᱢᱮᱱᱟ ᱟᱨ ᱩᱱᱠᱤᱱᱟᱜ ᱡᱩᱡᱩᱞᱟᱝ ᱨᱟᱹᱯ ᱠᱷᱚᱱ ᱵᱚᱸᱜᱟ ᱠᱚ ᱪᱮᱫ ᱞᱮᱠᱟ ᱠᱚ ᱚᱯᱮᱞᱮᱱᱟ, ᱚᱱᱟ ᱨᱮᱭᱟᱜ ᱠᱟᱛᱷᱟ ᱢᱮᱱᱟᱜᱼᱟ᱾ ᱡᱤᱣᱤ ᱠᱚ ᱥᱤᱨᱡᱟᱹᱣ ᱨᱮᱭᱟᱜ ᱠᱟᱛᱷᱟ, ᱠᱟᱛᱷᱟ ᱫᱚ ᱟᱵᱚ ᱢᱟᱹᱱᱢᱤ ᱢᱟᱱᱣᱟ ᱥᱤᱨᱡᱟᱹᱣ ᱢᱟᱲᱟᱝ ᱨᱮ ᱱᱚᱣᱟ ᱚᱛ ᱨᱮ ᱟᱨ ᱫᱟᱜ ᱨᱮ ᱪᱮᱫ ᱞᱮᱠᱟ ᱡᱤᱣᱤ ᱠᱚ ᱥᱤᱨᱡᱟᱹᱣ ᱮᱱᱟ, ᱚᱱᱟ ᱨᱮᱱᱟᱝ ᱠᱟᱛᱷᱟ ᱱᱚᱣᱟ ᱵᱟᱯᱞᱟ ᱵᱤᱱᱛᱤ ᱨᱮ ᱢᱮᱱᱟᱜᱼᱟ᱾ ᱫᱟᱜ ᱨᱤᱱ ᱡᱤᱣᱤ ᱠᱚ ᱥᱤᱨᱡᱟᱹᱣ ᱨᱮᱭᱟᱜ ᱠᱟᱛᱷᱟ ᱢᱮᱱᱟᱜᱼᱟ ᱟᱨ ᱚᱛ ᱚᱯᱮᱞ ᱨᱮᱭᱟᱜ ᱠᱟᱛᱷᱟ ᱢᱮᱱᱟᱜᱼᱟ᱾ ᱚᱠᱟ ᱞᱮᱠᱟ ᱱᱚᱣᱟ ᱚᱛ ᱵᱟᱝ ᱛᱟᱦᱮᱸ ᱠᱟᱱᱟ ᱟᱨ ᱚᱯᱮᱞ ᱮᱱᱟ, ᱚᱱᱟ ᱨᱮᱭᱟᱜ ᱠᱟᱛᱷᱟ ᱢᱮᱱᱟᱜᱼᱟ᱾ ᱤᱱᱟᱹ ᱛᱟᱭᱚᱢ ᱫᱚ ᱱᱚᱣᱟ ᱠᱚ ᱥᱤᱨᱡᱟᱹᱣ ᱮᱱ ᱛᱟᱭᱚᱢ ᱢᱟᱹᱱᱢᱤ ᱠᱤᱱ ᱚᱠᱟ ᱞᱮᱠᱟ, ᱚᱠᱟ ᱠᱷᱚᱱ ᱠᱤᱱ ᱥᱤᱨᱤᱡᱽ ᱮᱱᱟ, ᱚᱠᱟ ᱠᱷᱚᱱ ᱠᱤᱱ ᱚᱯᱮᱞ ᱮᱱᱟ, ᱱᱚᱣᱟ ᱨᱮᱱᱟᱜ ᱠᱟᱛᱷᱟ ᱢᱮᱱᱟᱜᱼᱟ᱾ ᱯᱤᱞᱪᱩ ᱛᱤᱠᱤᱱ ᱦᱟᱨᱟ ᱨᱮᱱᱟᱜ ᱠᱟᱛᱷᱟ ᱢᱮᱱᱟᱜᱼᱟ᱾ ᱟᱨ ᱦᱟᱨᱟ ᱵᱩᱨᱩᱭᱮᱱ ᱠᱷᱟᱱ ᱠᱤᱱ ᱟᱹᱠᱤᱱ ᱪᱮᱫ ᱞᱮᱠᱟ ᱠᱤᱱ ᱵᱟᱯᱞᱟᱭᱮᱱᱟ, ᱱᱚᱣᱟ ᱵᱟᱯᱞᱟ ᱵᱤᱱᱛᱤ ᱨᱮᱫᱚ ᱯᱤᱞᱪᱩ ᱛᱤᱠᱤᱱᱟᱜ ᱵᱟᱯᱞᱟ ᱨᱮᱱᱟᱝ ᱠᱟᱛᱷᱟ ᱢᱮᱱᱟᱜᱼᱟ᱾ ᱟᱫᱚ ᱜᱩᱨᱩ ᱜᱚᱢᱠᱮᱭᱟᱜ ᱛᱤᱱᱟᱹᱜ ᱜᱟᱱ ᱠᱷᱚᱫ ᱱᱚᱰᱮᱧ ᱯᱟᱲᱦᱟᱣ ᱟᱵᱚᱱᱟ᱾ ᱥᱟᱱᱟᱢ ᱠᱷᱚᱫ ᱯᱟᱲᱦᱟᱣ ᱫᱚ ᱚᱠᱛᱚ ᱦᱚᱸ ᱵᱟᱯᱮ ᱤᱢᱟᱹᱧᱟ ᱱᱟᱦᱟᱜ᱾ ᱟᱫᱚ ᱨᱚᱲ ᱠᱚ ᱚᱠᱟ ᱠᱷᱚᱱ ᱦᱮᱡ ᱮᱱᱟ, ᱚᱱᱟ ᱨᱮᱭᱟᱜ ᱠᱟᱛᱷᱟ ᱵᱟᱵᱚᱫ ᱪᱮᱫ ᱮ ᱚᱞ ᱟᱠᱟᱫᱼᱟ? ᱪᱟᱸᱫᱚ ᱨᱚᱲᱛᱮ ᱦᱟᱯᱲᱟᱢ ᱠᱤᱱ, ᱪᱟᱸᱫᱚ ᱦᱚᱨᱛᱮ ᱯᱤᱞᱪᱩᱢ ᱛᱤᱱ, ᱦᱚᱨ ᱢᱟᱲᱟᱝ ᱠᱤᱱ, ᱨᱚᱲ ᱢᱟᱲᱟᱝ ᱠᱤᱱ ᱦᱳ᱾ ᱭᱳᱱᱟ ᱨᱚᱲ ᱜᱮ ᱨᱚᱲ ᱫᱚ ᱥᱟᱹᱨᱤ, ᱭᱳᱱᱟ ᱦᱚᱨ ᱜᱮ ᱦᱚᱨ ᱫᱚ ᱥᱟᱹᱨᱤ, ᱭᱟᱵᱚ ᱫᱚᱵᱚ ᱥᱟᱹᱨᱤ ᱠᱮᱫᱟ ᱦᱳ᱾ ᱠᱟᱛᱷᱟ ᱫᱮ, ᱟᱵᱚ ᱫᱚ ᱱᱚᱣᱟ ᱡᱟᱦᱟᱸ ᱵᱚ ᱢᱮᱛᱟᱜ ᱠᱟᱱᱟ, ᱟᱵᱚᱣᱟᱜ ᱨᱚᱲ ᱫᱚ ᱵᱚᱸᱜᱟ ᱠᱷᱚᱱ ᱥᱤᱨᱡᱟᱹᱣ ᱟᱠᱟᱱ ᱨᱚᱲ ᱠᱟᱱᱟ᱾ ᱱᱚᱣᱟ ᱠᱷᱚᱫ ᱨᱮ ᱱᱚᱣᱟᱭ ᱩᱫᱩᱜᱮᱜᱼᱟ ᱡᱮ ᱟᱵᱚᱣᱟᱜ ᱨᱚᱲ ᱫᱚ ᱵᱚᱸᱜᱟ ᱴᱷᱮᱱ ᱯᱤᱞᱪᱩᱢ ᱛᱤᱠᱤᱱ ᱠᱤᱱ ᱪᱮᱫ ᱠᱮᱜᱼᱟ ᱟᱨ ᱚᱱᱟ ᱟᱹᱠᱤᱱ ᱨᱮᱱ ᱜᱤᱫᱽᱨᱟᱹ ᱠᱤᱱ ᱞᱟᱹᱭᱟᱫ ᱠᱚᱣᱟ ᱟᱨ ᱜᱤᱫᱽᱨᱟᱹ ᱪᱮᱛᱟᱱ ᱜᱤᱫᱽᱨᱟᱹ ᱪᱮᱛᱟᱱ ᱞᱟᱹᱭ ᱞᱟᱹᱭᱛᱮ ᱛᱮᱦᱮᱧ ᱟᱵᱚ ᱦᱟᱹᱵᱤᱡ ᱥᱮᱴᱮᱨ ᱟᱠᱟᱱᱟ᱾ ᱚᱱᱟ ᱨᱚᱲ ᱜᱮ ᱟᱵᱚᱣᱟᱜ ᱠᱟᱱᱟ, ᱚᱱᱟ ᱵᱚᱸᱜᱟ ᱨᱮᱭᱟᱜ ᱨᱚᱲ ᱜᱮ ᱟᱵᱚᱣᱟᱜ ᱨᱚᱲ ᱠᱟᱱᱟ᱾ ᱪᱟᱸᱫᱚ ᱵᱚᱸᱜᱟ ᱚᱠᱟᱭ ᱞᱟᱹᱭ ᱞᱮᱜᱼᱟ? ᱪᱟᱸᱫᱚ ᱵᱚᱸᱜᱟ ᱜᱮ ᱦᱚᱨ ᱰᱟᱦᱟᱨ ᱨᱚᱲᱮ ᱞᱟᱹᱭ ᱞᱮᱜᱼᱟ᱾ ᱯᱤᱞᱪᱩ ᱦᱟᱲᱟᱢ ᱯᱤᱞᱪᱩ ᱵᱩᱰᱷᱤ ᱨᱚᱲ ᱠᱤᱱ ᱟᱸᱡᱚᱢ ᱢᱟᱲᱟᱝ ᱞᱮᱜᱼᱟ ᱟᱨ ᱠᱤᱱ ᱞᱟᱹᱭ ᱟᱫ ᱵᱚᱱᱟ᱾ ᱱᱚᱣᱟ ᱠᱟᱛᱷᱟ ᱜᱮ ᱥᱟᱹᱨᱤᱭᱟ᱾ ᱪᱟᱸᱫᱚ ᱵᱚᱸᱜᱟ ᱨᱟᱹᱯ ᱪᱮᱫ ᱞᱮᱠᱟᱱᱟ? ᱱᱚᱣᱟ ᱨᱮᱱᱟᱝ ᱠᱟᱛᱷᱟ ᱛᱮᱫ ᱚᱠᱟ ᱞᱮᱠᱟᱭ ᱥᱚᱫᱚᱨ ᱟᱠᱟᱫᱼᱟ? ᱪᱟᱸᱫᱚ ᱵᱚᱸᱜᱟ ᱮᱦᱚᱵ ᱵᱟᱹᱱᱩᱜ, ᱪᱟᱸᱫᱚ ᱵᱚᱸᱜᱟ ᱢᱩᱪᱟᱹᱫ ᱵᱟᱹᱱᱩᱜ, ᱥᱮᱨᱢᱟ ᱥᱟᱱᱟᱢ ᱪᱟᱸᱫᱚ ᱵᱚᱸᱜᱟ ᱦᱳ᱾ ᱡᱟᱦᱟᱸᱭ ᱵᱚ ᱧᱮᱞᱮ ᱠᱟᱱᱟ, ᱢᱮᱱᱮ ᱱᱩᱭᱟᱜ ᱫᱚ ᱮᱦᱚᱵ ᱦᱚᱸ ᱵᱟᱹᱱᱩᱜᱼᱟ ᱟᱨ ᱢᱩᱪᱟᱹᱫ ᱦᱚᱸ ᱵᱟᱹᱱᱩᱜᱼᱟ, ᱜᱚᱴᱟ ᱥᱮᱨᱢᱟ ᱥᱟᱱᱟᱢ ᱪᱟᱸᱫᱚ ᱵᱚᱸᱜᱟ ᱜᱮ᱾ ᱪᱟᱸᱫᱚ ᱵᱚᱸᱜᱟ ᱨᱮᱜᱮ ᱡᱮᱜᱮᱛ, ᱪᱟᱸᱫᱚ ᱵᱚᱸᱜᱟ ᱨᱮᱜᱮ ᱡᱤᱣᱤ, ᱩᱱᱤ ᱨᱮᱜᱮ ᱡᱮᱛᱮ ᱡᱮᱜᱮᱛ ᱦᱳ᱾ ᱪᱟᱸᱫᱚ ᱵᱚᱸᱜᱟ ᱨᱮᱜᱮ ᱡᱮᱜᱮᱛ, ᱪᱟᱸᱫᱚ ᱵᱚᱸᱜᱟ ᱨᱮᱜᱮ ᱡᱤᱣᱤ, ᱩᱱᱤ ᱨᱮᱜᱮ ᱡᱮᱜᱮᱛ ᱡᱚᱛᱚ ᱦᱳ᱾ ᱠᱟᱛᱷᱟ ᱫᱚ ᱱᱚᱣᱟ ᱡᱮᱜᱮᱛ ᱨᱮ ᱡᱟᱦᱟᱱᱟᱜ ᱜᱮ ᱢᱮᱱᱟᱜ ᱠᱚᱣᱟ, ᱡᱟᱦᱟᱱᱤᱡ ᱜᱮ ᱢᱮᱱᱟᱜ ᱵᱚᱱᱟ, ᱥᱟᱱᱟᱢ ᱪᱟᱸᱫᱚ ᱵᱚᱸᱜᱟ ᱨᱮ, ᱪᱟᱸᱫᱚ ᱵᱚᱸᱜᱟ ᱨᱤᱱ ᱠᱟᱱᱟ ᱵᱚ ᱟᱨ ᱩᱱᱤ ᱨᱮᱜᱮ ᱢᱮᱱᱟᱜ ᱵᱚᱱᱟ᱾ ᱟᱫᱚ ᱢᱤᱫ ᱫᱷᱟᱣ ᱦᱟᱯᱲᱟᱢ ᱠᱚ ᱪᱮᱫ ᱫᱤ ᱛᱮᱪᱚ ᱠᱚ ᱵᱟᱹᱲᱤᱡ ᱞᱮᱫ ᱠᱷᱟᱹᱛᱤᱨ ᱱᱚᱣᱟ ᱡᱮᱜᱮᱛ ᱪᱮᱫ ᱞᱮᱠᱟ ᱦᱩᱭ ᱞᱮᱱᱟ, ᱚᱱᱟ ᱨᱮᱭᱟᱜ ᱠᱟᱛᱷᱟ ᱦᱚᱸ ᱱᱚᱰᱮ ᱚᱞ ᱟᱠᱟᱫᱼᱟᱭ᱾ ᱡᱤᱣᱤ ᱠᱚ ᱵᱟᱹᱲᱤᱡ ᱵᱟᱠᱚ ᱱᱩᱨᱩᱢ, ᱡᱤᱣᱤ ᱠᱚ ᱵᱷᱩᱛᱟᱹᱲ ᱵᱟᱠᱚ ᱵᱟᱛᱟᱣ, ᱵᱩᱜᱤ ᱥᱟᱱᱟᱢ ᱪᱟᱸᱫᱚ ᱵᱚᱸᱜᱟ ᱦᱳ᱾ ᱡᱤᱣᱤ ᱠᱚ ᱦᱚᱨ ᱠᱚ ᱮᱴᱟᱜᱚᱜ ᱫᱚ, ᱡᱤᱣᱤ ᱠᱚ ᱛᱚᱞ ᱠᱚ ᱛᱚᱯᱟᱜᱚᱜ ᱫᱚ, ᱡᱮᱜᱮᱛ ᱥᱟᱱᱟᱢ ᱨᱟᱹᱯᱩᱫ ᱢᱤᱫᱚᱜ ᱦᱳ᱾ ᱱᱚᱝᱠᱟ ᱡᱮᱜᱮᱛ ᱨᱟᱹᱯᱩᱫ ᱞᱮᱱᱟ᱾ ᱟᱨ ᱡᱮᱜᱮᱛ ᱱᱚᱝᱠᱟ ᱨᱟᱹᱯᱩᱫ ᱮᱱᱨᱮ, ᱡᱮᱜᱮᱛ ᱱᱚᱝᱠᱟ ᱛᱚᱯᱟᱜ ᱮᱱᱨᱮ, ᱪᱟᱸᱫᱚ ᱵᱚᱸᱜᱟ ᱨᱮᱜᱮ ᱪᱷᱟᱱᱮᱱ ᱦᱳ᱾ ᱠᱚᱲᱟ ᱛᱮᱦᱚᱸ, ᱠᱩᱲᱤ ᱛᱮᱦᱚᱸ, ᱤᱛᱟᱹ ᱛᱮᱦᱚᱸ, ᱚᱢᱚᱱ ᱛᱮᱦᱚᱸ, ᱪᱟᱸᱫᱚ ᱵᱚᱸᱜᱟ ᱥᱮᱨᱢᱟ ᱯᱟᱲᱟ ᱦᱳ᱾ ᱟᱫᱚ ᱢᱤᱫ ᱫᱷᱟᱣ ᱱᱚᱝᱠᱟ ᱦᱚᱲ ᱠᱚ ᱵᱟᱹᱲᱤᱡ ᱞᱮᱫ ᱠᱷᱟᱱ, ᱡᱚᱛᱚ ᱪᱟᱸᱫᱚ ᱵᱚᱸᱜᱟ ᱫᱚᱭ ᱨᱟᱹᱯᱩᱫ ᱪᱟᱵᱟ ᱞᱟᱜᱼᱟ ᱟᱨ ᱟᱡ ᱨᱮᱜᱮ ᱱᱚᱣᱟ ᱡᱚᱛᱚᱭ ᱪᱷᱟᱱ ᱨᱩᱣᱟᱹᱲ ᱞᱮᱫᱼᱟ᱾ ᱤᱱᱟᱹ ᱛᱟᱭᱚᱢ ᱪᱟᱸᱫᱚ ᱵᱚᱸᱜᱟᱭ ᱪᱷᱟᱱ ᱠᱮᱫ ᱛᱟᱭᱚᱢ ᱮᱠᱞᱟ ᱛᱟᱦᱮᱱ ᱦᱚᱸ ᱡᱩᱛ ᱵᱟᱭ ᱟᱹᱭᱠᱟᱹᱣ ᱞᱮᱫᱼᱟ᱾ ᱟᱫᱚ ᱪᱟᱸᱫᱚ ᱵᱚᱸᱜᱟ ᱟᱭᱳ ᱵᱟᱵᱟ ᱞᱮᱠᱟᱭ ᱦᱟᱹᱴᱤᱧ ᱮᱱᱟ᱾ ᱵᱚᱸᱜᱟ ᱵᱟᱵᱟ, ᱥᱤᱧ ᱵᱚᱸᱜᱟ ᱥᱟᱱᱟᱢ, ᱵᱚᱸᱜᱟ ᱱᱟᱭᱚ, ᱚᱜᱚᱢ ᱫᱚᱨᱭᱟ ᱥᱟᱱᱟᱢ, ᱱᱚᱝᱠᱟ ᱠᱤᱱ ᱨᱟᱠᱟᱵ ᱠᱮᱜᱼᱟ, ᱵᱚᱸᱜᱟ ᱠᱚ ᱥᱤᱨᱡᱟᱹᱣ ᱮᱱᱟ᱾ ᱪᱟᱸᱫᱚ ᱵᱟᱵᱟ ᱫᱚ ᱥᱤᱧ ᱵᱚᱸᱜᱟ ᱞᱮᱠᱟ ᱟᱨ ᱵᱚᱸᱜᱟ ᱱᱟᱭᱚ ᱫᱚ ᱚᱜᱚᱢ ᱫᱚᱨᱭᱟ ᱞᱮᱠᱟ᱾ ᱱᱩᱠᱤᱱ ᱠᱷᱚᱱ ᱜᱮ ᱟᱨᱦᱚᱸ ᱮᱴᱟᱜ ᱵᱚᱸᱜᱟ ᱵᱩᱨᱩ ᱠᱚᱠᱚ ᱚᱢᱚᱱᱮᱱᱟ᱾ ᱚᱱᱟᱛᱮ ᱱᱚᱝᱠᱟᱭ ᱚᱞ ᱟᱠᱟᱫᱼᱟ, ᱵᱟᱵᱟ ᱞᱮᱠᱟ ᱡᱤᱣᱤ ᱥᱤᱨᱡᱟᱹᱣ, ᱱᱟᱭᱚ ᱞᱮᱠᱟ ᱡᱤᱣᱤ ᱱᱚᱢᱚᱱ, ᱪᱟᱸᱫᱚ ᱵᱚᱸᱜᱟᱭ ᱦᱟᱹᱴᱤᱧ ᱮᱱᱟ ᱦᱳ᱾ ᱪᱟᱸᱫᱚ ᱵᱚᱸᱜᱟ ᱜᱮ ᱵᱟᱵᱟ ᱞᱮᱠᱟ ᱟᱨ ᱟᱭᱳ ᱞᱮᱠᱟᱭ ᱦᱟᱹᱴᱤᱧ ᱮᱱᱟ᱾ ᱵᱟᱵᱟ ᱥᱤᱧᱮ ᱵᱚᱸᱜᱟ ᱥᱟᱱᱟᱢ, ᱱᱟᱭᱚ ᱚᱜᱚᱢ ᱫᱚᱨᱭᱟ ᱥᱟᱱᱟᱢ᱾ ᱵᱟᱵᱟ ᱫᱚ ᱥᱤᱧ ᱵᱚᱸᱜᱟ ᱥᱟᱱᱟᱢ ᱟᱨ ᱱᱟᱭᱚ ᱫᱚ ᱚᱜᱚᱢ ᱫᱚᱨᱭᱟ ᱥᱟᱱᱟᱢ᱾ ᱡᱮᱜᱮᱛ ᱥᱤᱨᱡᱟᱹᱣ ᱨᱟᱠᱟᱵ ᱟᱹᱠᱤᱱ ᱦᱚᱸ, ᱱᱚᱣᱟ ᱡᱮᱜᱮᱛ ᱠᱤᱱ ᱥᱤᱨᱡᱟᱹᱣ ᱨᱟᱠᱟᱵ ᱠᱮᱜᱼᱟ᱾ ᱵᱚᱸᱜᱟ ᱵᱟᱵᱟ ᱨᱟᱹᱵᱫᱚ ᱡᱩᱞᱩᱜ, ᱵᱚᱸᱜᱟ ᱱᱟᱭᱚ ᱨᱟᱹᱵᱫᱚ ᱡᱩᱞᱩᱜ, ᱨᱟᱹᱵᱫᱚ ᱡᱩᱞᱩᱜ ᱧᱟᱯᱟᱢ ᱢᱤᱫᱩᱜ ᱦᱳ᱾ ᱵᱚᱸᱜᱟ ᱵᱟᱵᱟ ᱨᱟᱹᱵ ᱦᱚᱸ ᱡᱩᱞᱩᱜᱼᱟ ᱟᱨ ᱵᱚᱸᱜᱟ ᱱᱟᱭᱚᱣᱟᱜ ᱨᱟᱹᱵ ᱦᱚᱸ ᱡᱩᱞᱩᱜᱼᱟ᱾ ᱩᱱᱠᱤᱱᱟᱜ ᱚᱱᱟ ᱡᱩᱞ ᱨᱟᱹᱵ ᱧᱟᱯᱟᱢ ᱢᱤᱫᱩᱜᱼᱟ᱾ ᱥᱮᱨᱢᱟ ᱛᱟᱞᱟ ᱧᱟᱯᱟᱢ ᱟᱫᱚ, ᱥᱮᱨᱢᱟ ᱛᱟᱞᱟ ᱢᱤᱫᱩᱜ ᱟᱫᱚ, ᱟᱪᱠᱟ ᱜᱮ ᱛᱟᱨᱟᱥ ᱨᱟᱠᱟᱵ ᱦᱳ᱾ ᱛᱟᱨᱟᱥ ᱠᱷᱚᱱ ᱠᱚ ᱱᱚᱰᱚᱠᱮᱱᱟ, ᱛᱟᱨᱟᱥ ᱠᱷᱚᱱ ᱠᱚ ᱱᱚᱯᱮᱞᱮᱱᱟ, ᱠᱚᱲᱟ ᱠᱩᱲᱤ ᱵᱚᱸᱜᱟ ᱫᱟᱲᱮ ᱦᱳ᱾ ᱥᱟᱱᱫᱚ ᱵᱚᱸᱜᱟ ᱥᱩᱯᱩᱛᱩᱨ ᱠᱚ, ᱪᱟᱸᱫᱚ ᱵᱚᱸᱜᱟ ᱛᱩᱛᱩᱞᱩᱡ ᱠᱚ, ᱪᱟᱸᱫᱚ ᱵᱚᱸᱜᱟᱭ ᱪᱤᱠᱟᱹ ᱠᱚᱣᱟ ᱦᱳ᱾ ᱱᱩᱠᱤᱱᱟᱜ ᱨᱟᱹᱵ ᱠᱷᱚᱱ ᱜᱮ ᱟᱨᱦᱚᱸ ᱟᱹᱠᱤᱱ ᱛᱩᱞᱩᱡ ᱠᱚ, ᱟᱹᱠᱤᱱ ᱞᱮᱠᱟᱱ ᱠᱚ ᱵᱚᱸᱜᱟ ᱵᱩᱨᱩ ᱠᱚ ᱚᱯᱮᱞᱮᱱᱟ᱾ ᱟᱨ ᱩᱱᱠᱩ ᱪᱮᱫ ᱠᱚ ᱪᱤᱠᱟᱹᱭᱟ, ᱚᱱᱟ ᱵᱚᱸᱜᱟ ᱫᱟᱲᱮ ᱠᱟᱹᱢᱤ ᱜᱚᱲᱚ, ᱵᱚᱸᱜᱟ ᱫᱟᱲᱮ ᱠᱟᱹᱢᱤ ᱥᱚᱦᱚᱫ, ᱪᱟᱸᱫᱚ ᱵᱚᱸᱜᱟᱭ ᱯᱟᱥᱱᱟᱣ ᱠᱚᱣᱟ ᱦᱳ᱾ ᱵᱚᱸᱜᱟ ᱫᱟᱲᱮ ᱡᱤᱣᱤ ᱥᱚᱡᱷᱮ, ᱵᱚᱸᱜᱟ ᱫᱟᱲᱮ ᱡᱤᱣᱤ ᱥᱩᱜ ᱛᱩᱜ, ᱪᱟᱸᱫᱚ ᱵᱚᱸᱜᱟ ᱨᱚᱲ ᱠᱚ ᱯᱟᱸᱡᱟᱭᱟ᱾ ᱪᱟᱸᱫᱚ ᱵᱚᱸᱜᱟ ᱨᱚᱲ ᱛᱮᱜᱮ ᱵᱚᱸᱜᱟ ᱠᱚ, ᱵᱩᱨᱩ ᱠᱚ ᱟᱹᱠᱤᱱ ᱠᱷᱚᱱ ᱠᱚ ᱚᱯᱮᱞᱮᱱᱟ ᱟᱨ ᱜᱚᱴᱟ ᱯᱟᱲᱟᱭ ᱯᱟᱥᱱᱟᱣ ᱠᱮᱫ ᱠᱚᱣᱟ ᱟᱹᱠᱤᱱ ᱠᱮ ᱜᱚᱲᱚ ᱞᱟᱹᱜᱤᱫ᱾ ᱱᱚᱰᱮ ᱡᱮᱜᱮᱛ ᱥᱤᱨᱡᱟᱹᱣ ᱮᱱᱟ, ᱡᱤᱣᱤ ᱥᱤᱨᱡᱟᱹᱣ ᱮᱱᱟ, ᱟᱨ ᱡᱤᱣᱤ ᱫᱚ ᱦᱟᱸᱥ ᱦᱟᱸᱥᱞᱤ ᱪᱮᱬᱮ ᱞᱮᱠᱟ ᱵᱤᱞᱤ ᱡᱚᱝ ᱞᱟᱹᱜᱤᱫ ᱠᱤᱱ ᱨᱟᱜ ᱞᱟᱜᱼᱟ᱾ ᱪᱟᱸᱫᱚ ᱵᱚᱸᱜᱟ ᱡᱮᱜᱮᱛ ᱮ ᱩᱫᱩᱜ ᱟᱫ ᱠᱤᱱᱟ᱾ ᱚᱱᱟ ᱩᱱᱠᱤᱱ ᱵᱚᱸᱜᱟ ᱠᱤᱱ, ᱡᱟᱦᱟᱸᱭ ᱦᱟᱸᱥ ᱦᱟᱸᱥᱞᱤ ᱠᱤᱱ, ᱱᱩᱠᱤᱱ ᱠᱤᱱ ᱥᱤᱨᱡᱟᱹᱣ ᱮᱱ ᱛᱟᱭᱚᱢ ᱪᱟᱸᱫᱚ ᱵᱚᱸᱜᱟ ᱫᱚ ᱡᱮᱜᱮᱛ ᱮ ᱩᱫᱩᱜ ᱟᱫ ᱠᱤᱱᱟ᱾ ᱱᱚᱰᱮ ᱡᱮᱜᱮᱛ ᱱᱚᱝᱠᱟ ᱥᱤᱨᱡᱟᱹᱣ ᱟᱛᱮ, ᱵᱚᱸᱜᱟ ᱱᱚᱝᱠᱟ ᱱᱚᱯᱮᱞ ᱟᱛᱮ, ᱪᱟᱸᱫᱚ ᱵᱚᱸᱜᱟ ᱵᱚᱸᱜᱟᱭ ᱴᱟᱨᱦᱟᱣ ᱦᱚ᱾ ᱡᱤᱣᱤ ᱪᱮᱠᱟ ᱥᱤᱨᱡᱟᱹᱣ ᱟᱫᱚ, ᱡᱤᱣᱤ ᱪᱮᱠᱟ ᱱᱚᱢᱚᱱᱚᱜ ᱫᱚ, ᱪᱟᱸᱫᱚ ᱵᱚᱸᱜᱟᱭ ᱱᱟᱱᱫᱮ ᱠᱮᱫᱟ ᱦᱚ᱾ ᱵᱚᱸᱜᱟ ᱱᱟᱭᱚ ᱱᱩᱢᱩᱞ ᱨᱟᱠᱟᱵ, ᱵᱚᱸᱜᱟ ᱵᱟᱵᱟ ᱱᱩᱢᱩᱞ ᱨᱟᱠᱟᱵ, ᱱᱩᱢᱩᱞ ᱱᱩᱢᱩᱞ ᱧᱟᱯᱟᱢ ᱢᱤᱫᱚᱜ ᱦᱚ᱾ ᱡᱤᱣᱤ ᱠᱚᱣᱟᱜ ᱥᱤᱨᱡᱟᱹᱣ ᱨᱮᱫᱚ ᱪᱟᱸᱫᱚ ᱵᱟᱵᱟ ᱱᱩᱢᱩᱞ ᱨᱟᱠᱟᱵ ᱮᱱᱟ ᱟᱨ ᱪᱟᱸᱫᱚ ᱵᱟᱵᱟ ᱪᱮ ᱪᱟᱸᱫᱚ ᱵᱚᱸᱜᱟ ᱟᱭᱳ ᱞᱮᱠᱟᱱ ᱨᱩᱯ, ᱩᱢᱩᱞ ᱦᱚᱸ ᱨᱟᱠᱟᱵ ᱮᱱᱟ᱾ ᱥᱮᱨᱢᱟ ᱛᱟᱞᱟ ᱧᱟᱯᱟᱢ ᱟᱫᱚ, ᱥᱮᱨᱢᱟ ᱛᱟᱞᱟ ᱢᱤᱫᱚᱜ ᱟᱫᱚ, ᱟᱪᱠᱟ ᱜᱮ ᱡᱤᱣᱤ ᱥᱤᱨᱡᱟᱹᱣ ᱦᱚ᱾ ᱟᱨ ᱱᱚᱰᱮ ᱠᱷᱚᱱ ᱜᱮ ᱡᱤᱣᱤ ᱠᱚ ᱥᱤᱨᱡᱟᱹᱣ ᱮᱱᱟ᱾ ᱡᱤᱣᱤ ᱠᱷᱚᱱ ᱦᱟᱸᱥ ᱡᱤᱣᱤ ᱮᱱᱟ, ᱡᱤᱣᱤ ᱠᱷᱚᱱ ᱦᱟᱸᱥᱞᱤ ᱡᱤᱣᱤ ᱮᱱᱟ, ᱡᱤᱣᱤ ᱠᱤᱱ ᱱᱚᱝᱠᱟ ᱡᱚᱛᱚ ᱡᱚᱠᱷᱟ ᱦᱚ, ᱡᱤᱣᱤ ᱠᱤᱱ ᱱᱩᱰᱟᱹᱣ ᱨᱟᱠᱟᱵ ᱦᱚ, ᱡᱤᱣᱤ ᱠᱤᱱ ᱱᱩᱰᱟᱹᱣ ᱱᱟᱲᱜᱚᱱᱟ ᱦᱚ, ᱦᱟᱸᱥ ᱦᱟᱸᱥᱞᱤ ᱪᱮᱬᱮ ᱞᱮᱠᱟ ᱦᱚ᱾ ᱟᱨ ᱪᱚᱴ ᱨᱮ ᱩᱱᱠᱤᱱᱟᱜ ᱡᱤᱣᱤ ᱥᱤᱨᱡᱟᱹᱣ ᱮᱱᱟ ᱟᱨ ᱪᱟᱸᱫᱚ ᱵᱚᱸᱜᱟᱭ ᱩᱫᱩᱜᱟᱜ ᱠᱤᱱᱟ ᱚᱛ, ᱤᱱᱟᱹ ᱠᱷᱟᱱ ᱱᱩᱠᱤᱱ ᱠᱤᱱ ᱩᱰᱟᱹᱣ ᱟᱬᱜᱚᱭᱮᱱᱟ᱾ ᱟᱫᱚ ᱱᱩᱠᱤᱱ ᱠᱷᱚᱱ ᱜᱮ ᱫᱟᱜ ᱨᱤᱱ ᱡᱤᱣᱤ ᱠᱚ ᱪᱮᱫ ᱞᱮᱠᱟ ᱠᱚ ᱚᱯᱮᱞ ᱮᱱᱟ? ᱜᱩᱲᱜᱩ ᱫᱷᱤᱨᱤ, ᱵᱩᱨᱩ ᱫᱷᱤᱨᱤ, ᱫᱟᱜ ᱫᱚᱭ ᱯᱟᱴᱮᱫ, ᱥᱮᱨᱢᱟᱭ ᱥᱮᱴᱮᱡ, ᱪᱮᱛᱟᱱ ᱨᱮᱠᱤᱱ ᱵᱤᱞᱤ ᱠᱮᱫᱟ ᱦᱳ᱾ ᱵᱤᱞᱤ ᱵᱩᱜᱤ ᱯᱚᱥᱟᱜ ᱮᱱᱟ, ᱡᱮᱜᱮ ᱡᱤᱣᱤ ᱠᱚ ᱡᱟᱱᱟᱢ ᱮᱱᱟ, ᱡᱤᱣᱤ ᱫᱚᱠᱚ ᱱᱟᱹᱛᱤᱧ ᱥᱟᱹᱛᱤᱧ ᱦᱳ᱾ ᱱᱤᱛ ᱫᱚ ᱡᱤᱣᱤ ᱠᱚ ᱡᱟᱱᱟᱢᱮᱱᱟ ᱟᱨ ᱱᱩᱠᱩ ᱠᱚ ᱟᱹᱛᱤᱧ ᱥᱟᱹᱛᱤᱧ ᱮᱱᱟ᱾ ᱱᱚᱰᱮ ᱟᱹᱰᱤ ᱜᱟᱱ ᱠᱟᱛᱷᱟ ᱢᱮᱱᱟᱜᱼᱟ, ᱩᱱᱟᱹᱜ ᱚᱠᱛᱚ ᱦᱚᱸ ᱵᱟᱝᱟ᱾ ᱱᱚᱰᱮ ᱚᱛ ᱚᱯᱮᱞ ᱨᱮᱱᱟᱝ ᱠᱟᱛᱷᱟ ᱢᱤᱫ ᱯᱷᱚᱫ ᱜᱩᱨᱩ ᱵᱟᱵᱟ ᱪᱮᱫ ᱮ ᱞᱟᱹᱭ ᱟᱠᱟᱫ, ᱚᱱᱟᱧ ᱟᱸᱡᱚᱢ ᱟᱵᱚᱱᱟ᱾ ᱠᱤᱪᱩᱣᱟᱹ ᱥᱚᱸᱜᱮ ᱭᱩᱱᱩᱢ ᱮᱱᱟ, ᱠᱤᱪᱩᱣᱟᱹ ᱥᱚᱸᱜᱮ ᱨᱟᱠᱟᱵ ᱮᱱᱟ, ᱵᱩᱨᱩ ᱡᱟᱯᱟᱜ ᱦᱟᱥᱟᱭ ᱨᱟᱠᱟᱵ ᱜᱚ᱾ ᱫᱚᱨᱭᱟ ᱨᱤᱢᱤᱞ ᱨᱟᱠᱟᱵ ᱮᱱᱟ, ᱦᱟᱥᱟ ᱪᱮᱛᱟᱱ ᱫᱟᱜ ᱧᱩᱨ ᱮᱱᱟ, ᱪᱟᱸᱫᱚ ᱵᱚᱸᱜᱟᱭ ᱨᱟᱹᱥᱠᱟᱹ ᱧᱟᱢᱚᱜ ᱠᱚ᱾ ᱱᱚᱰᱮ ᱫᱚ ᱠᱤᱪᱩᱣᱟᱹ ᱨᱮᱱᱟᱜ ᱠᱟᱛᱷᱟᱭ ᱞᱟᱹᱭ ᱟᱠᱟᱫᱼᱟ᱾ ᱠᱤᱪᱩᱣᱟᱹ ᱥᱚᱸᱜᱮ ᱭᱩᱱᱩᱢ ᱮᱱᱟ ᱟᱨ ᱠᱤᱪᱩᱣᱟᱹ ᱥᱚᱸᱜᱮ ᱨᱟᱠᱟᱵ ᱮᱱᱟ, ᱵᱩᱨᱩ ᱡᱟᱯᱟᱜ ᱦᱟᱥᱟᱭ ᱨᱟᱠᱟᱵ ᱦᱳ᱾ ᱟᱨ ᱱᱤᱛᱚᱜ ᱫᱚ ᱱᱚᱣᱟ ᱦᱟᱥᱟ ᱠᱚ ᱨᱟᱠᱟᱵ ᱮᱱᱟ, ᱢᱟᱹᱱᱢᱤ ᱥᱤᱨᱡᱚᱱ ᱦᱟᱥᱟ ᱠᱚ ᱨᱟᱠᱟᱵ ᱮᱱᱟ, ᱚᱛ ᱚᱯᱮᱞ ᱮᱱᱟ᱾ ᱤᱱᱟᱹ ᱛᱟᱭᱚᱢ ᱢᱟᱹᱱᱢᱤ ᱥᱤᱨᱡᱚᱱ ᱨᱮᱱᱟᱜ ᱠᱟᱛᱷᱟ, ᱱᱚᱰᱮ ᱢᱟᱹᱱᱢᱤ ᱥᱤᱨᱡᱚᱱ ᱨᱮᱱᱟᱜ ᱠᱟᱛᱷᱟ ᱪᱮᱫ ᱞᱮᱠᱟᱭ ᱚᱞ ᱟᱠᱟᱫᱼᱟ? ᱟᱪᱪᱷᱟ᱾ ᱦᱟᱸᱥ ᱡᱤᱣᱤ ᱠᱤᱱ ᱩᱰᱟᱹᱣ ᱨᱟᱠᱟᱵ, ᱦᱟᱸᱥ ᱡᱤᱣᱤ ᱠᱤᱱ ᱩᱰᱟᱹᱣ ᱱᱟᱲᱜᱚᱱ, ᱫᱟᱨᱮ ᱨᱮᱠᱤᱱ ᱨᱟᱠᱟᱵ ᱮᱱᱟ ᱦᱳ, ᱠᱟᱨᱟᱢ ᱫᱟᱨᱮ ᱪᱟᱸᱜᱟ ᱯᱟᱴᱮᱫ, ᱠᱟᱨᱟᱢ ᱥᱟᱠᱟᱢ ᱛᱩᱠᱟᱹ ᱠᱩᱪᱤᱛ ᱛᱩᱠᱟᱹ ᱨᱮᱠᱤᱱ ᱵᱤᱞᱤ ᱠᱮᱫᱟ ᱦᱳ᱾ ᱱᱩᱠᱤᱱ ᱦᱟᱸᱥ ᱡᱤᱣᱤ, ᱦᱟᱸᱥᱞᱤ ᱡᱤᱣᱤ, ᱡᱟᱦᱟᱸ ᱚᱛ ᱛᱮ ᱪᱟᱸᱫᱚ ᱵᱚᱸᱜᱟᱭ ᱵᱷᱮᱡᱟ ᱞᱮᱫ ᱠᱤᱱᱟ, ᱱᱩᱠᱤᱱ ᱫᱟᱜ ᱨᱤᱱ ᱡᱤᱣᱤ ᱠᱤᱱ ᱥᱤᱨᱡᱟᱹᱣ ᱠᱮᱫ ᱛᱟᱭᱚᱢ, ᱱᱤᱛᱚᱜ ᱫᱚ ᱟᱨᱦᱚᱸ ᱱᱚᱣᱟ ᱠᱟᱨᱟᱢ ᱥᱤᱨᱟᱹᱢ ᱫᱟᱨᱮ ᱪᱮᱛᱟᱱ ᱨᱮ, ᱱᱚᱣᱟ ᱠᱟᱨᱟᱢ ᱫᱟᱨᱮ ᱪᱮᱛᱟᱱ ᱨᱮᱜᱮ ᱠᱤᱱ ᱠᱟᱨᱟᱢ ᱥᱟᱠᱟᱢ ᱛᱮ ᱛᱩᱠᱟᱹ ᱠᱤᱱ ᱵᱮᱱᱟᱣ ᱠᱮᱜᱼᱟ, ᱚᱸᱰᱮ ᱠᱤᱱ ᱵᱤᱞᱤ ᱠᱮᱫᱼᱟ ᱟᱨ ᱚᱸᱰᱮ ᱠᱷᱚᱱ ᱵᱟᱨᱭᱟ ᱢᱟᱹᱱᱢᱤ ᱠᱤᱱ ᱚᱯᱮᱞ ᱮᱱᱟ᱾ ᱟᱫᱚ ᱚᱸᱰᱮ ᱠᱷᱚᱱ ᱩᱱᱠᱤᱱ ᱪᱮᱛᱟᱱ ᱠᱷᱚᱱ ᱟᱬᱜᱚᱱ ᱞᱟᱹᱜᱤᱫ ᱠᱟᱨᱟᱢ ᱫᱟᱨᱮ ᱛᱟᱦᱮᱸ ᱠᱟᱱᱟ᱾ ᱤᱱᱟᱹ ᱛᱟᱭᱚᱢ ᱫᱚ ᱥᱤᱨᱟᱹᱢ ᱫᱟᱨᱮ ᱚᱸᱰᱮ ᱡᱟᱯᱟᱱ ᱮᱱᱟ ᱟᱨ ᱥᱤᱨᱟᱹᱢ ᱫᱟᱨᱮ ᱞᱮᱠᱟ, ᱥᱤᱨᱟᱹᱢ ᱜᱷᱟᱥ ᱛᱮ ᱩᱱᱠᱤᱱ ᱠᱤᱱ ᱟᱬᱜᱚᱭᱮᱱᱟ᱾ ᱟᱨ ᱟᱬᱜᱚ ᱠᱟᱛᱮ ᱱᱤᱛᱚᱜ ᱫᱚ ᱱᱚᱰᱮ ᱢᱤᱫᱴᱤᱡ ᱠᱟᱛᱷᱟᱭ ᱞᱟᱹᱭ ᱠᱟᱜᱼᱟ, ᱵᱩᱫᱟᱹ ᱛᱟᱞᱟ ᱦᱟᱨᱟ ᱠᱤᱱ ᱫᱚ ᱟᱛᱱᱟᱜ ᱥᱟᱠᱟᱢ ᱦᱚᱵᱚᱨᱟᱛᱮ ᱦᱚᱲ ᱜᱮ ᱢᱮᱱᱛᱮ ᱵᱩᱫᱟᱹ ᱠᱤᱱ ᱦᱚ᱾ ᱠᱟᱛᱷᱟ ᱫᱚ ᱱᱚᱰᱮ ᱫᱚ ᱯᱤᱞᱪᱩ ᱦᱟᱲᱟᱢ ᱯᱤᱞᱪᱩ ᱵᱟᱵᱟ ᱛᱤᱠᱤᱱ ᱫᱚ ᱵᱩᱫᱟᱹ ᱜᱮ ᱩᱱᱠᱤᱱᱮ ᱟᱛᱟᱝ ᱫᱟᱨᱟᱢ ᱠᱮᱫ ᱠᱤᱱᱟ᱾ ᱟᱨ ᱵᱩᱫᱟᱹ ᱜᱮ ᱟᱛᱱᱟᱜ ᱥᱟᱠᱟᱢ ᱛᱮ ᱟᱛᱟᱝ ᱫᱟᱨᱟᱢ ᱠᱮᱫ ᱠᱤᱱᱟᱭ᱾ ᱧᱩᱛᱩᱢ ᱟᱛᱮ ᱦᱟᱨᱟ ᱠᱤᱱ ᱫᱚ ᱢᱤᱫ ᱡᱤᱣᱤ ᱠᱤᱱ ᱢᱤᱫ ᱜᱮ ᱧᱩᱛᱩᱢ ᱯᱤᱞᱪᱩ ᱢᱮᱱᱛᱮ ᱧᱩᱛᱩᱢ ᱠᱟᱫ ᱠᱤᱱ ᱦᱚ᱾ ᱟᱨ ᱮ ᱧᱩᱛᱩᱢ ᱠᱟᱫ ᱠᱤᱱᱟ, ᱱᱩᱠᱤᱱ ᱫᱚ ᱢᱤᱫ ᱡᱤᱣᱤ ᱠᱤᱱ ᱠᱟᱱᱟ ᱠᱤᱱ᱾ ᱟᱨ ᱚᱱᱟ ᱢᱮᱱᱛᱮ ᱱᱩᱠᱤᱱ ᱫᱚ ᱢᱤᱫ ᱜᱮ ᱧᱩᱛᱩᱢ ᱠᱟᱫ ᱠᱤᱱᱟᱭ, ᱵᱟᱱᱟ ᱦᱚᱲ ᱢᱤᱫ ᱜᱮ ᱧᱩᱛᱩᱢ ᱠᱮᱫ ᱠᱤᱱᱟᱭ᱾ ᱱᱚᱰᱮ ᱦᱟᱨᱟ ᱪᱮᱫ ᱞᱮᱠᱟ ᱠᱤᱱ ᱦᱟᱨᱟᱭᱮᱱᱟ? ᱛᱚᱠᱚᱭ ᱥᱩᱛᱩᱜ ᱦᱟᱨᱟ ᱠᱤᱱᱟ, ᱛᱚᱠᱚᱭ ᱟᱹᱭᱩᱨ ᱦᱟᱨᱟ ᱠᱤᱱᱟ, ᱦᱚᱲ ᱡᱤᱣᱤ ᱠᱤᱱ ᱨᱟᱜ ᱱᱮᱦᱚᱨᱟ, ᱪᱟᱸᱫᱚ ᱵᱚᱸᱜᱟᱭ ᱱᱟᱡᱚᱢ ᱛᱤᱭᱳᱜ, ᱪᱟᱸᱫᱚ ᱵᱚᱸᱜᱟᱭ ᱵᱟᱰᱟᱭ ᱛᱤᱭᱳᱜ, ᱠᱩᱥᱤ ᱠᱟᱛᱮ ᱱᱟᱲᱜᱚᱭᱮᱱᱟ ᱦᱳ᱾ ᱡᱮᱜᱮ ᱡᱤᱣᱤ ᱠᱚ ᱥᱩᱛᱩᱜ ᱦᱟᱨᱟ, ᱡᱮᱜᱮ ᱡᱤᱣᱤ ᱠᱚ ᱱᱟᱹᱭᱩᱨ ᱦᱟᱨᱟ, ᱵᱚᱸᱜᱟ ᱫᱟᱲᱮᱛᱮ ᱛᱤᱸᱜᱩ ᱟᱹᱠᱤᱱ ᱦᱚ, ᱦᱟᱥᱟ ᱪᱮᱛᱟᱱ ᱵᱩᱫᱟᱹ ᱞᱟᱛᱟᱨ, ᱦᱚᱭ ᱢᱟ ᱛᱟᱞᱟ, ᱫᱟᱜ ᱢᱟ ᱡᱚᱦᱚᱨ, ᱦᱚᱲ ᱡᱤᱣᱤ ᱠᱤᱱ ᱦᱟᱨᱟ ᱡᱚᱝᱟ ᱦᱳ᱾ ᱱᱩᱠᱩ ᱮᱴᱟᱜ ᱡᱤᱣᱤ ᱠᱚᱜᱮ ᱱᱩᱠᱤᱱ ᱜᱮ ᱟᱹᱠᱤᱱ ᱠᱚ ᱥᱩᱛᱩᱜ ᱦᱟᱨᱟ ᱠᱮᱫ ᱠᱤᱱᱟ ᱟᱨ ᱱᱚᱣᱟ ᱵᱩᱫᱟᱹ ᱨᱮᱜᱮ ᱠᱤᱱ ᱩᱢᱩᱞᱮᱱᱟ ᱟᱨ ᱪᱮᱛᱟᱱ ᱠᱷᱚᱱ ᱫᱟᱜ ᱦᱚᱸ ᱡᱚᱨᱚᱭᱮᱱᱟ᱾ ᱚᱸᱰᱮ ᱜᱮ ᱟᱹᱰᱤ ᱱᱟᱯᱟᱭ ᱛᱮᱠᱤᱱ ᱦᱟᱨᱟᱭᱮᱱᱟ᱾ ᱟᱫᱚ ᱟᱹᱰᱤ ᱰᱷᱮᱨ ᱠᱟᱛᱷᱟ ᱠᱚ ᱢᱮᱱᱟᱜᱼᱟ᱾ ᱱᱩᱠᱤᱱ ᱠᱤᱱ ᱦᱟᱨᱟᱭᱮᱱ ᱛᱟᱭᱚᱢ ᱯᱤᱞᱪᱩ ᱠᱚᱲᱟ ᱯᱤᱞᱪᱩ ᱠᱩᱲᱤ ᱠᱤᱱ ᱦᱟᱨᱟ ᱢᱤᱫ ᱮᱱᱟ, ᱪᱟᱸᱫᱚ ᱵᱚᱸᱜᱟᱭ ᱱᱟᱬᱜᱚᱭᱮᱱᱟ ᱟᱨᱮ ᱵᱟᱯᱞᱟ ᱠᱟᱫ ᱠᱤᱱᱟ᱾ ᱯᱤᱞᱪᱩ ᱠᱚᱲᱟ ᱯᱤᱞᱪᱩ ᱠᱩᱲᱤ, ᱦᱟᱨᱟ ᱠᱚᱲᱟ ᱦᱟᱨᱟ ᱠᱩᱲᱤ, ᱡᱤᱣᱤ ᱫᱚ ᱪᱮᱫᱟᱜ ᱵᱟᱝᱜᱮ ᱥᱟᱹᱛᱤᱧ ᱦᱳ᱾ ᱱᱩᱠᱤᱱᱟᱜ ᱡᱤᱣᱤ ᱠᱤᱱ ᱦᱟᱨᱟᱭᱮᱱ ᱠᱷᱟᱱ, ᱱᱩᱠᱤᱱ ᱠᱤᱱ ᱢᱟᱨᱟᱝ ᱮᱱ ᱠᱷᱟᱱ, ᱱᱩᱠᱤᱱᱟᱜ ᱡᱤᱣᱤ ᱫᱚ ᱵᱟᱝᱜᱮ ᱥᱟᱹᱛᱤᱧ ᱮᱱᱟ᱾ ᱠᱟᱛᱷᱟ ᱫᱚ ᱪᱤᱠᱟ ᱪᱚ ᱵᱟᱝᱜᱮ ᱥᱟᱱᱛᱤ ᱜᱮ ᱞᱟᱹᱠᱷᱟᱹᱭ ᱫᱟ ᱠᱟᱹᱡ ᱮᱢ ᱠᱷᱟᱴᱚ ᱧᱚᱜᱟ᱾ ᱦᱳᱭ᱾ ᱪᱤᱠᱟ ᱛᱮᱠᱤᱱ ᱵᱟᱯᱞᱟᱜᱼᱟ, ᱪᱟᱸᱫᱚ ᱵᱚᱸᱜᱟᱭ ᱵᱟᱰᱟᱭ ᱠᱮᱜᱼᱟ᱾ ᱨᱟᱹᱱᱩ ᱫᱚᱨᱮ ᱪᱟᱞᱟᱫ ᱠᱤᱱᱟ ᱦᱳ᱾ ᱢᱤᱫ ᱱᱤᱭᱟᱹ ᱠᱷᱚᱫ ᱤᱧ ᱯᱟᱲᱦᱟᱣᱟ ᱟᱨ ᱱᱤᱭᱟᱹ ᱠᱟᱛᱮ ᱜᱮ ᱱᱟᱦᱟᱜ ᱠᱤᱱ ᱵᱟᱯᱞᱟᱜ ᱠᱟᱱᱟ ᱠᱤᱱ, ᱢᱩᱪᱟᱹᱫᱚᱜ ᱠᱟᱱᱟ᱾ ᱪᱟᱸᱫᱚ ᱵᱚᱸᱜᱟᱭ ᱵᱟᱰᱟᱭ ᱠᱮᱫᱟ ᱦᱳ, ᱨᱟᱹᱱᱩ ᱫᱟᱨᱮ ᱪᱟᱞᱟᱫ ᱠᱤᱱᱟ ᱦᱳ᱾ ᱥᱟᱜᱟᱜ ᱪᱟᱣᱞᱮ ᱫᱟᱠᱟ ᱠᱟᱛᱮ ᱦᱟᱺᱰᱤ ᱫᱚᱠᱤᱱ ᱫᱚᱦᱚ ᱠᱮᱫᱟ ᱦᱳ, ᱦᱟᱺᱰᱤ ᱫᱚᱨᱮ ᱤᱥᱤᱱ ᱮᱱᱟ ᱦᱳ᱾ ᱦᱟᱺᱰᱤ ᱫᱚᱠᱤᱱ ᱛᱟᱝ ᱠᱮᱫᱟ ᱦᱳ, ᱦᱟᱺᱰᱤ ᱫᱚᱠᱤᱱ ᱵᱚᱸᱜᱟ ᱠᱮᱫᱟ ᱦᱳ, ᱢᱟᱨᱟᱝ ᱵᱩᱨᱩᱭ ᱱᱟᱬᱜᱚ ᱱᱟᱛᱟᱝ ᱦᱳ᱾ ᱠᱚᱲᱟᱭ ᱧᱩᱭᱟ, ᱠᱩᱲᱤ ᱧᱩᱭᱟᱭ, ᱦᱟᱺᱰᱤ ᱫᱚᱨᱮ ᱱᱟᱹᱰᱤ ᱥᱤᱵᱤᱞ, ᱧᱩ ᱧᱩ ᱛᱮᱠᱤᱱ ᱧᱩ ᱵᱩᱞ ᱮᱱᱟ ᱦᱳ᱾ ᱛᱤᱨᱮ ᱛᱤᱨᱮ ᱥᱟᱵ ᱠᱟᱹᱠᱤᱱ, ᱡᱤᱣᱤ ᱫᱚ ᱡᱤᱣᱤ ᱡᱚᱲᱟᱣ ᱠᱟᱹᱠᱤᱱ, ᱢᱟᱨᱟᱝ ᱵᱳᱨᱳᱭ ᱱᱚᱴᱟᱝ ᱮᱱᱟ ᱦᱳ᱾ ᱦᱟᱯᱲᱟᱢ ᱠᱤᱱ ᱵᱟᱯᱞᱟᱭᱮᱱᱟ, ᱦᱟᱯᱲᱟᱢ ᱠᱤᱱ ᱧᱟᱯᱟᱢ ᱮᱱᱟ, ᱨᱟᱹᱥᱠᱟᱹ ᱨᱮᱠᱤᱱ ᱪᱟᱯᱮ ᱨᱟᱠᱟᱵ ᱮᱱᱟ ᱦᱳ᱾ ᱦᱟᱨᱟ ᱦᱟᱨᱟ ᱡᱷᱟᱨᱟ ᱡᱤᱣᱤ ᱫᱚ ᱞᱚᱜ ᱨᱮ, ᱡᱤᱣᱤ ᱫᱚ ᱛᱟᱹᱠᱤᱱ ᱨᱟᱲᱮᱡ ᱮᱱᱟ, ᱡᱤᱣᱤ ᱫᱚ ᱛᱟᱹᱠᱤᱱ ᱜᱚᱴᱟᱭᱮᱱᱟ᱾ ᱟᱫᱚ ᱱᱚᱜᱼᱚᱭ ᱱᱚᱝᱠᱟ ᱱᱚᱰᱮ ᱦᱟᱺᱰᱤ ᱨᱮᱱᱟᱜ ᱠᱟᱛᱷᱟ, ᱱᱩᱱᱟᱹᱜ ᱢᱚᱡᱽ ᱠᱟᱛᱷᱟ ᱢᱮᱱᱟᱜᱼᱟ᱾ ᱟᱨ ᱱᱤᱛᱟᱜ ᱚᱠᱛᱚ ᱨᱮ ᱚᱠᱚᱭ ᱠᱚᱫᱚ ᱦᱟᱺᱰᱤ ᱠᱚ ᱵᱟᱵᱚ ᱠᱩᱥᱤᱭᱟᱜ ᱠᱟᱱᱟ ᱟᱨ ᱠᱚ ᱢᱮᱱᱮᱜᱼᱟ, ᱥᱮᱫᱟᱭ ᱠᱷᱚᱱ ᱫᱚ ᱦᱟᱺᱰᱤ ᱵᱟᱹᱱᱩᱜᱼᱟ, ᱟᱨ ᱱᱚᱣᱟ ᱫᱚ ᱛᱟᱞᱟ ᱠᱷᱚᱱ ᱞᱮᱵᱲᱟ ᱠᱚᱠᱚ ᱮᱦᱚᱵ ᱟᱠᱟᱫᱼᱟ, ᱱᱚᱝᱠᱟᱱ ᱠᱟᱛᱷᱟ ᱦᱚᱸ ᱨᱟᱠᱟᱵ ᱠᱟᱱᱛᱮ ᱜᱩᱨᱩ ᱵᱟᱵᱟ ᱚᱠᱟ ᱠᱟᱛᱷᱟᱭ ᱥᱚᱫᱚᱨ ᱟᱠᱟᱫᱼᱟ, ᱚᱱᱟ ᱦᱚᱸ ᱟᱯᱮ ᱥᱟᱢᱟᱝ ᱨᱤᱧ ᱥᱚᱫᱚᱨ ᱠᱮᱜᱼᱟ᱾ ᱟᱨ ᱱᱚᱣᱟ ᱦᱟᱺᱰᱤ ᱧᱩ ᱠᱟᱛᱮ ᱜᱮ ᱟᱹᱠᱤᱱᱟᱜ ᱡᱟᱦᱟᱸ ᱱᱚᱰᱮ ᱯᱟᱲᱦᱟᱣ ᱠᱟᱛᱮᱧ ᱟᱸᱡᱚᱢᱟᱫ ᱵᱚᱱᱟ, ᱵᱟᱯᱞᱟᱭᱮᱱᱟ ᱠᱤᱱ ᱟᱨ ᱦᱚᱱ ᱦᱚᱯᱚᱱ ᱠᱮᱫ ᱠᱚᱣᱟ ᱠᱤᱱ, ᱟᱨ ᱱᱤᱛ ᱚᱱᱟ ᱵᱟᱯᱞᱟ ᱦᱟᱹᱵᱤᱡ ᱨᱮᱱᱟᱜ ᱠᱟᱛᱷᱟ ᱜᱮ ᱱᱚᱰᱮ ᱢᱮᱱᱟᱜᱼᱟ᱾ ᱟᱨ ᱚᱱᱠᱟ ᱫᱚ ᱟᱹᱰᱤᱜᱟᱱ ᱥᱟᱛᱟᱢ ᱢᱮᱱᱟᱜ ᱜᱮᱭᱟ, ᱚᱠᱛᱚ ᱦᱚᱸ ᱩᱱᱟᱹᱜ ᱵᱟᱹᱱᱩᱜᱼᱟ᱾ ᱟᱫᱚ ᱤᱱᱟᱹ ᱛᱟᱭᱚᱢ ᱫᱚ ᱵᱷᱟᱸᱰᱟᱱ ᱵᱤᱱᱛᱤ ᱢᱮᱱᱟᱜᱼᱟ᱾ ᱵᱷᱟᱸᱰᱟᱱ ᱵᱤᱱᱛᱤ ᱫᱚ ᱟᱹᱛᱷᱟᱹᱣᱲᱤ ᱫᱤᱱ ᱫᱚ ᱵᱟᱠᱚ ᱵᱤᱱᱛᱤᱭᱟ᱾ ᱟᱨ ᱤᱱᱟᱹ ᱛᱟᱭᱚᱢ ᱫᱚ ᱡᱚᱢᱥᱤᱢ ᱫᱚᱝ ᱥᱮᱨᱮᱧ ᱢᱮᱱᱟᱜᱼᱟ᱾ ᱡᱚᱢᱥᱤᱢ ᱫᱚᱝ ᱥᱮᱨᱮᱧ ᱫᱚ ᱢᱤᱫ ᱠᱷᱚᱫ ᱛᱮᱜᱮ ᱵᱩᱡᱷᱟᱹᱜᱼᱟ᱾ ᱱᱚᱰᱮ ᱵᱤᱨᱢᱟ ᱦᱩᱛᱤ ᱵᱟᱞᱟᱝ, ᱱᱚᱰᱮ ᱚᱞ ᱟᱠᱟᱫᱼᱟᱭ, ᱵᱤᱨᱢᱟ ᱦᱩᱛᱤ ᱵᱟᱞᱟᱝ ᱥᱮᱥᱮᱱᱫᱨᱟ ᱱᱚᱛ ᱢᱟ ᱪᱟᱭᱟᱭᱮᱱ ᱵᱟᱞᱟᱝ ᱛᱩᱛᱩᱢᱟᱹᱞ ᱱᱟᱹᱡᱤᱧ ᱠᱚ ᱵᱩᱜᱤ ᱦᱚᱨᱞᱟᱝ ᱫᱤᱥᱟᱹᱭ, ᱱᱚᱛᱮ ᱵᱟᱞᱮ ᱠᱤᱱ ᱢᱟᱲᱟᱝᱟ ᱦᱚᱨ ᱫᱚ, ᱱᱚᱛᱮ ᱵᱟᱞᱮ ᱠᱤᱱ ᱱᱟᱹᱜᱩᱭᱟ ᱦᱚᱨ ᱫᱚ, ᱱᱚᱛᱮ ᱵᱟᱞᱮ ᱫᱚ ᱫᱤᱥᱚᱢ ᱯᱟᱸᱡᱟ᱾ ᱥᱟᱢᱟᱝ ᱨᱮ ᱵᱩᱨᱩ, ᱥᱟᱢᱟᱝ ᱨᱮ ᱵᱩᱨᱩ ᱱᱟᱫ ᱮᱱᱟ ᱦᱚᱨ ᱫᱚ, ᱛᱟᱭᱚᱢ ᱨᱮ ᱨᱩᱣᱟᱹᱲ ᱪᱟᱭᱟᱭᱮᱱᱟ ᱦᱚᱨ ᱫᱚ, ᱱᱚᱛᱮ ᱵᱟᱞᱮ ᱦᱚ ᱡᱤᱣᱤ ᱫᱚᱭ ᱨᱟᱜᱟ, ᱡᱤᱣᱤ ᱥᱤᱨᱡᱟᱹᱣ ᱫᱚ ᱪᱟᱸᱫᱚ ᱥᱟᱱᱟᱢ ᱥᱤᱧ, ᱡᱤᱣᱤ ᱛᱚᱞᱟᱣ ᱫᱚ ᱥᱤᱧ ᱥᱟᱱᱟᱢ ᱪᱟᱸᱫᱚ, ᱱᱚᱛᱮ ᱵᱟᱞᱮ ᱦᱚ ᱦᱚᱨ ᱠᱤᱱ ᱞᱟᱹᱭᱟ᱾ ᱠᱟᱛᱷᱟ ᱫᱚ ᱢᱤᱫ ᱚᱠᱛᱚ ᱚᱠᱟᱨᱮ ᱦᱩᱛᱤᱭᱮᱱᱟ, ᱪᱟᱭᱟᱭᱮᱱᱟ, ᱮᱱᱠᱷᱟᱱ ᱚᱸᱰᱮ ᱠᱷᱚᱱ ᱢᱟᱹᱱᱢᱤ ᱠᱚ ᱩᱰᱟᱹᱨ ᱮᱱᱟ᱾ ᱩᱰᱟᱹᱨ ᱠᱟᱛᱮ ᱧᱮᱞ ᱠᱮᱜᱼᱟ ᱠᱚ ᱥᱟᱢᱟᱝ ᱨᱮᱦᱚᱸ ᱵᱤᱨ ᱢᱮᱱᱟᱜᱼᱟ ᱟᱨ ᱛᱟᱭᱚᱢ ᱨᱮᱦᱚᱸ ᱪᱟᱭᱟᱭᱮᱱᱟ, ᱦᱩᱛᱤᱭᱮᱱᱟ᱾ ᱩᱱ ᱵᱮᱲᱟ ᱵᱟᱞᱮ ᱟᱨ ᱵᱟᱞᱮ ᱫᱚᱭ ᱢᱟᱲᱟᱝ ᱟᱠᱟᱱᱟ ᱟᱨ ᱟᱠᱚᱨᱤᱱ ᱦᱟᱯᱲᱟᱢ ᱠᱚᱠᱚ ᱯᱟᱸᱡᱟ ᱟᱠᱟᱫ ᱠᱤᱱᱟ᱾ ᱱᱩᱝᱠᱤᱱ ᱟᱨᱦᱚᱸ ᱱᱟᱣᱟ ᱫᱤᱥᱚᱢ ᱦᱚᱨ ᱨᱮᱱᱟᱜ, ᱦᱚᱨ ᱧᱟᱢ ᱨᱮᱱᱟᱜ ᱦᱚᱨ ᱠᱤᱱ ᱩᱫᱩᱜ ᱟᱫ ᱠᱚᱣᱟ᱾ ᱟᱨ ᱱᱩᱠᱤᱱ ᱦᱚᱛᱮ ᱛᱮᱜᱮ ᱱᱚᱰᱮ ᱥᱟᱸᱛ ᱫᱤᱥᱚᱢ ᱨᱮᱵᱚ ᱥᱮᱴᱮᱨᱮᱱᱟ᱾ ᱥᱟᱸᱛ ᱫᱤᱥᱚᱢ ᱨᱮᱜᱮ ᱥᱟᱱᱛᱟᱲ ᱢᱮᱱᱛᱮ ᱠᱚ ᱢᱮᱛᱟᱫ ᱵᱚᱱᱟ᱾ ᱚᱱᱟ ᱢᱟᱲᱟᱝ ᱛᱮᱫᱚ ᱦᱚᱲ ᱞᱮᱠᱟ ᱛᱮᱵᱚ ᱵᱤᱠᱟᱹᱜ ᱠᱟᱱ ᱛᱟᱦᱮᱸᱫ᱾ ᱟᱨ ᱟᱹᱰᱤᱜᱟᱱ ᱠᱟᱛᱷᱟ ᱢᱮᱱᱟᱜᱼᱟ, ᱩᱱᱟᱹᱜ ᱠᱟᱛᱷᱟ ᱫᱚ ᱵᱟᱹᱧ ᱞᱟᱹᱭᱮᱜᱼᱟ, ᱢᱮᱱᱠᱷᱟᱱ ᱯᱷᱮᱰᱟᱛ ᱠᱟᱛᱷᱟ ᱫᱚ ᱱᱤᱭᱟᱹ ᱜᱮ ᱠᱟᱱᱟ᱾ ᱰᱟᱦᱟᱨ ᱥᱮᱨᱮᱧ ᱨᱮᱫᱚ ᱚᱠᱛᱚ ᱟᱹᱰᱤ ᱠᱚᱢ ᱜᱮ ᱛᱟᱵᱚᱱᱟ᱾ ᱰᱟᱦᱟᱨ ᱥᱮᱨᱮᱧ ᱫᱚ ᱢᱤᱫ ᱚᱠᱛᱚ ᱦᱚᱲ ᱠᱚ ᱵᱟᱹᱲᱤᱡ ᱮᱱᱟ ᱟᱨ ᱪᱤᱠᱟᱹᱛᱮ ᱪᱚ ᱨᱟᱹᱜᱤ ᱠᱚᱦᱚᱸ ᱰᱷᱮᱨ ᱮᱱᱟ ᱛᱟᱠᱚ᱾ ᱦᱟᱯᱲᱟᱢ ᱠᱚ ᱦᱟᱯᱲᱟᱢ ᱠᱚ ᱛᱟᱞᱟᱨᱮ ᱵᱟᱯᱟᱜ ᱮᱱᱟ ᱠᱚ, ᱛᱩᱯᱩᱡ ᱮᱱᱟ ᱠᱚ, ᱜᱚᱯᱚᱡ ᱮᱱᱟ ᱠᱚ᱾ ᱢᱟᱹᱨᱰᱤ ᱠᱤᱥᱟᱹᱬ ᱠᱚ ᱥᱟᱶ ᱠᱤᱥᱠᱩ ᱨᱟᱯᱟᱡᱽ ᱠᱚ, ᱴᱩᱰᱩ ᱠᱚ ᱥᱟᱶ ᱵᱮᱥᱨᱟ ᱠᱚ ᱟᱹᱰᱤ ᱠᱚ ᱵᱟᱯᱟᱜ ᱜᱚᱯᱚᱡ ᱮᱱ ᱠᱷᱟᱱ ᱵᱚᱸᱜᱟ ᱱᱟᱭᱚ ᱫᱚ ᱟᱵᱚ ᱛᱟᱞᱟ ᱠᱷᱚᱱᱮ ᱪᱟᱞᱟᱣ ᱮᱱᱟ ᱟᱨ ᱦᱤᱦᱤᱲᱤ ᱛᱮ ᱦᱤᱦᱤᱲᱤ ᱨᱮ ᱛᱟᱦᱮᱸᱭᱮᱱᱟᱭ᱾ ᱟᱨ ᱩᱱ ᱵᱤᱫᱟᱹᱞ ᱟᱵᱚᱨᱤᱱ ᱦᱟᱯᱲᱟᱢ ᱠᱚ ᱟᱹᱰᱤ ᱜᱮᱠᱚ ᱨᱮᱸᱜᱮᱡ ᱮᱱᱟ᱾ ᱟᱨ ᱨᱮᱸᱜᱮᱡ ᱮᱱ ᱠᱷᱟᱱ ᱠᱚ ᱪᱮᱫ ᱦᱚᱸ ᱫᱤᱥᱟᱹ ᱵᱟᱠᱚ ᱧᱟᱢᱟ᱾ ᱛᱟᱭᱚᱢ ᱫᱚ ᱵᱚᱸᱜᱟ ᱴᱷᱮᱱ ᱠᱚ ᱨᱟᱜ ᱱᱮᱦᱚᱨ ᱮᱱᱟ᱾ ᱵᱚᱸᱜᱟ ᱴᱷᱮᱱ ᱠᱚ ᱨᱟᱜ ᱱᱮᱦᱚᱨ ᱮᱱ ᱠᱷᱟᱱ, ᱵᱚᱸᱜᱟ ᱴᱷᱮᱱ ᱠᱚ ᱨᱟᱜ ᱱᱮᱦᱚᱨ ᱮᱱ ᱠᱷᱟᱱ, ᱟᱫᱚ ᱩᱱ ᱵᱮᱲᱟ ᱞᱤᱴᱟᱹ ᱜᱚᱸᱥᱟᱭ ᱟᱵᱚ ᱠᱚ ᱥᱟᱢᱟᱝ ᱨᱮ ᱪᱮᱫ ᱞᱮᱠᱟᱭ ᱚᱯᱮᱞ ᱮᱱᱟ, ᱤᱱᱟᱹ ᱠᱷᱚᱱ ᱜᱤᱧ ᱞᱟᱹᱭᱟ᱾ ᱱᱚᱰᱮ ᱚᱞ ᱟᱠᱟᱫ ᱟᱭ, ᱟᱪᱠᱟ ᱜᱮ ᱱᱚᱯᱮᱞ ᱮᱱᱟᱭ, ᱟᱪᱠᱟ ᱜᱮ ᱥᱮᱴᱮᱨ ᱮᱱᱟᱭ, ᱵᱟᱝ ᱫᱚ ᱴᱩᱣᱟᱹᱨ ᱜᱤᱫᱽᱨᱟᱹ ᱠᱚᱲᱟ᱾ ᱛᱤᱨᱮ ᱥᱟᱯᱟᱵ ᱠᱟᱹᱯᱤ ᱛᱤᱨᱭᱳ, ᱵᱚᱦᱚᱜ ᱨᱮᱫᱚ ᱞᱚᱜᱚᱭ ᱠᱚᱞᱜᱟ, ᱵᱟᱝ ᱫᱚ ᱵᱚᱸᱜᱟ ᱧᱩᱛᱩᱢ ᱞᱤᱴᱟᱹ᱾ ᱟᱫᱚ ᱚᱱᱮ ᱚᱱᱠᱟ ᱛᱤᱨᱮ ᱥᱟᱯᱟᱵ ᱠᱟᱹᱯᱤ ᱟᱨ ᱛᱤᱨᱭᱳ ᱢᱮᱱᱟᱜᱼᱟ, ᱵᱚᱦᱚᱜ ᱨᱮᱫᱚ ᱠᱚᱞᱜᱟ ᱞᱚᱠᱚᱭ ᱢᱮᱱᱟᱜᱼᱟ᱾ ᱜᱤᱫᱽᱨᱟᱹ ᱠᱚᱲᱟ ᱨᱩᱯ ᱛᱮ ᱞᱤᱴᱟᱹ ᱜᱚᱸᱥᱟᱭ ᱦᱮᱡ ᱮᱱᱟ, ᱟᱵᱚᱣᱟᱜ ᱨᱮᱸᱜᱮᱡ ᱵᱟᱹᱲᱤᱡ ᱮ ᱧᱮᱞ ᱤᱫᱤ ᱠᱮᱜᱼᱟ᱾ ᱤᱱᱟᱹ ᱛᱟᱭᱚᱢ ᱞᱤᱴᱟᱹ ᱜᱚᱸᱥᱟᱭ ᱥᱟᱶᱛᱮ ᱢᱚᱬᱮ ᱠᱚ ᱦᱚᱸᱭ ᱫᱮᱭᱟ᱾ ᱟᱨ ᱱᱩᱠᱤᱱ ᱵᱟᱱᱟᱨ ᱵᱚᱸᱜᱟ ᱠᱚᱲᱟ ᱠᱤᱱ ᱪᱟᱞᱟᱣ ᱮᱱᱟ ᱦᱤᱦᱤᱲᱤ ᱯᱤᱯᱤᱲᱤ ᱛᱮ, ᱟᱨ ᱚᱸᱰᱮ ᱟᱭᱳ ᱴᱷᱮᱱ ᱠᱤᱱ ᱜᱤᱰᱤᱭᱮᱱᱟ᱾ ᱟᱭᱳ ᱴᱷᱮᱱ ᱠᱤᱱ ᱜᱤᱰᱤᱭᱮᱱ ᱛᱟᱭᱚᱢ ᱟᱨᱦᱚᱸ ᱟᱭᱳ ᱫᱚ ᱢᱟᱱᱟᱣ ᱠᱟᱛᱮ ᱟᱵᱚ ᱴᱷᱮᱱ ᱠᱤᱱ ᱟᱹᱜᱩ ᱨᱩᱣᱟᱹᱲ ᱠᱮᱫᱮᱭᱟ᱾ ᱚᱱᱟ ᱨᱮᱱᱟᱝ ᱠᱟᱛᱷᱟ ᱜᱮ ᱰᱟᱦᱟᱨ ᱥᱮᱨᱮᱧ ᱨᱮᱫᱚ ᱢᱮᱱᱟᱜᱼᱟ᱾ ᱟᱨ ᱟᱹᱠᱤᱱ ᱵᱚᱸᱜᱟ ᱟᱭᱳᱭ ᱦᱮᱡ ᱮᱱ ᱠᱷᱟᱱ ᱵᱚᱸᱜᱟ ᱟᱭᱳ ᱥᱟᱶᱛᱮ ᱥᱟᱱᱟᱢ ᱵᱚᱸᱜᱟ ᱵᱩᱨᱩ ᱠᱚ, ᱜᱟᱹᱭ ᱠᱚ ᱥᱟᱶᱛᱮ, ᱢᱚᱲᱫᱟ ᱠᱚ ᱥᱟᱶᱛᱮ ᱟᱵᱚ ᱠᱚ ᱛᱟᱞᱟ ᱨᱮᱠᱚ ᱥᱮᱴᱮᱨᱮᱱᱟ᱾ ᱟᱨ ᱥᱮᱴᱮᱨᱮᱱ ᱠᱷᱟᱱ ᱠᱚ ᱩᱱᱠᱩ ᱫᱟᱨᱟᱢ ᱫᱟᱜ ᱞᱟᱹᱜᱤᱫ ᱜᱮ ᱟᱵᱚ ᱵᱚ ᱥᱚᱨᱦᱟᱭᱮᱱᱟ᱾ ᱟᱨ ᱚᱱᱛᱮ ᱵᱚ ᱥᱚᱨᱦᱟᱭ ᱞᱟᱹᱠᱷᱟᱹᱭ ᱫᱟ, ᱠᱟᱹᱡ ᱮᱢ ᱠᱷᱟᱴᱚ ᱧᱚᱜᱟ᱾ ᱦᱳᱭ, ᱱᱚᱰᱮ ᱜᱤᱧ ᱢᱩᱪᱟᱹᱫᱮᱜᱼᱟ᱾ ᱱᱚᱰᱮ ᱤᱱᱟᱹ ᱛᱟᱭᱚᱢ ᱫᱚᱵᱚ ᱥᱚᱨᱦᱟᱭ ᱥᱮᱫ ᱮ ᱤᱫᱤ ᱠᱮᱜᱼᱟ᱾ ᱚᱱᱛᱮ ᱫᱚ ᱚᱠᱛᱚ ᱠᱚ ᱟᱹᱰᱤ ᱜᱮ ᱪᱟᱵᱟᱭᱮᱱᱟ᱾ ᱱᱤᱛ ᱥᱚᱨᱦᱟᱭᱮᱱ ᱛᱟᱭᱚᱢ ᱫᱚ ᱟᱨᱦᱚᱸ ᱠᱟᱛᱷᱟ ᱠᱚ ᱢᱮᱱᱟᱜ ᱜᱮᱭᱟ᱾ ᱮᱱᱟᱝ ᱤᱧ ᱢᱮᱱ ᱟᱠᱟᱫ ᱞᱮᱠᱟᱜᱮ, ᱱᱚᱣᱟ ᱦᱚᱲ ᱥᱮᱨᱮᱧ ᱫᱚ ᱚᱜᱚᱢ ᱫᱚᱨᱭᱟ ᱨᱮᱱᱟᱜ ᱫᱟᱜ ᱞᱮᱠᱟᱱᱟ᱾ ᱢᱟ ᱮᱱᱠᱷᱟᱱ ᱟᱯᱮ ᱠᱚ ᱥᱟᱢᱟᱝ ᱨᱮ ᱢᱤᱫ ᱞᱚᱴᱟ ᱜᱟᱱ ᱪᱮ ᱢᱤᱫ ᱥᱩᱯᱟᱹᱲᱤ ᱜᱟᱱᱤᱧ ᱟᱹᱲᱛᱤ ᱠᱮᱜᱼᱟ᱾ ᱵᱩᱜᱤᱛᱮ ᱱᱟᱯᱟᱭ ᱛᱮ ᱯᱮ ᱟᱛᱟᱝ ᱫᱟᱨᱟᱢ ᱠᱷᱟᱱ ᱤᱧ ᱱᱚᱣᱟ ᱥᱟᱯᱲᱟᱣ ᱨᱮᱱᱟᱜ ᱟᱨ ᱡᱟᱦᱟᱸ ᱜᱩᱨᱩ ᱜᱚᱢᱠᱮ ᱮᱠᱟᱰᱮᱢᱤ ᱥᱟᱯᱲᱟᱣ ᱟᱠᱟᱫᱼᱟᱭ ᱪᱮ ᱨᱟᱭᱴᱟᱨᱥ ᱮᱥᱳᱥᱤᱭᱮᱥᱚᱱ ᱟᱜ ᱠᱩᱨᱩᱢᱩᱴᱩ ᱟᱨ ᱛᱷᱩᱢ ᱛᱮ ᱛᱮᱦᱮᱧ ᱵᱚ ᱥᱟᱯᱲᱟᱣ ᱟᱠᱟᱫᱼᱟ, ᱱᱚᱣᱟ ᱡᱚᱛᱷᱟᱛ ᱦᱩᱭᱩᱜᱼᱟ ᱢᱮᱱᱛᱮ ᱤᱧ ᱟᱥᱚᱜ ᱠᱟᱱᱟ᱾ ᱢᱟ ᱮᱱᱠᱷᱟᱱ ᱟᱯᱮ ᱠᱚ ᱥᱟᱢᱟᱝ ᱴᱷᱮᱱ ᱠᱷᱚᱱ ᱵᱤᱫᱟᱹᱭ ᱦᱟᱛᱟᱣᱮᱜᱼᱟ, ᱤᱧ ᱜᱮ ᱞᱟᱹᱠᱷᱟᱹᱭ ᱵᱟᱥᱠᱮ᱾ ᱟᱸᱡᱚᱢ ᱠᱮᱫᱟ ᱵᱚᱱ ᱱᱤᱛᱚᱜ ᱢᱟᱱᱚᱛᱟᱱ ᱯᱨᱚᱯᱷᱮᱥᱚᱨ ᱞᱟᱹᱠᱷᱟᱹᱭ ᱵᱟᱥᱠᱮ ᱜᱚᱢᱠᱮ ᱦᱚᱲ ᱥᱮᱨᱮᱧ ᱤᱫᱤ ᱠᱟᱛᱮ ᱟᱭᱢᱟ ᱠᱟᱛᱷᱟᱭ ᱛᱷᱩᱛᱤᱭᱟᱫ ᱵᱚᱱᱟ᱾ ᱦᱚᱲ ᱥᱮᱨᱮᱧ ᱨᱮ ᱢᱮᱱᱟᱜᱼᱟ ᱚᱬᱦᱮ ᱵᱟᱠᱷᱮᱬ ᱥᱟᱶ ᱥᱟᱶᱛᱮ ᱛᱷᱩᱛᱤ ᱠᱚ, ᱡᱟᱦᱟᱸ ᱫᱚ ᱟᱵᱚᱣᱟᱜ ᱥᱟᱶᱛᱟ ᱨᱮᱱᱟᱜ, ᱥᱚᱢᱟᱡᱽ ᱨᱮᱱᱟᱜ ᱞᱟᱭᱼᱞᱟᱠᱪᱟᱨ ᱤᱫᱤ ᱠᱟᱛᱮ ᱟᱭᱢᱟ ᱫᱟᱢᱟᱱ ᱠᱟᱛᱷᱟ᱾ ᱛᱚ ᱱᱚᱰᱮ ᱤᱧ ᱯᱟᱦᱴᱟ ᱥᱮᱫ ᱠᱷᱚᱱ ᱥᱮ ᱱᱚᱰᱮ ᱥᱟᱯᱲᱟᱣ ᱟᱠᱟᱱ ᱠᱚ ᱯᱟᱦᱴᱟ ᱥᱮᱫ ᱠᱷᱚᱱ ᱞᱟᱹᱠᱷᱟᱹᱭ ᱵᱟᱥᱠᱮ ᱜᱚᱢᱠᱮ ᱟᱹᱰᱤ ᱟᱹᱰᱤ ᱟᱭᱢᱟ ᱜᱩᱱ ᱢᱟᱱᱟᱣ ᱡᱚᱦᱟᱨ ᱥᱟᱶᱛᱮ ᱥᱟᱨᱦᱟᱣ ᱤᱧ ᱪᱟᱞᱟᱭ ᱠᱟᱱᱟ᱾ ᱛᱚ ᱱᱚᱰᱮ ᱢᱤᱫᱴᱮᱱ ᱠᱟᱛᱷᱟ ᱠᱟᱹᱴᱤᱡ ᱤᱧ ᱞᱟᱹᱭ ᱥᱚᱫᱚᱨ ᱛᱟᱵᱚᱱᱟ᱾ ᱛᱚ ᱚᱠᱛᱚ ᱠᱟᱹᱴᱤᱡ ᱵᱚᱱ ᱩᱭᱦᱟᱹᱨ ᱵᱷᱟᱵᱽᱱᱟᱭ ᱢᱟ᱾ ᱟᱵᱚ ᱚᱠᱛᱚ ᱟᱹᱰᱤ ᱦᱩᱰᱤᱧ ᱜᱮᱭᱟ᱾ ᱞᱟᱦᱟ ᱨᱮᱜᱮ ᱢᱮᱱ ᱦᱩᱭ ᱠᱟᱱᱟ ᱡᱮ ᱜᱩᱨᱩ ᱜᱚᱢᱠᱮ ᱤᱫᱤ ᱠᱟᱛᱮ ᱜᱟᱞᱢᱟᱨᱟᱣ ᱛᱮᱱᱟᱜ ᱫᱚ ᱢᱩᱪᱟᱹᱫ ᱵᱟᱝ ᱢᱩᱪᱟᱹᱫᱚᱜᱼᱟ᱾ ᱢᱤᱫ ᱫᱤᱱ ᱛᱮᱫᱚ᱾ ᱚᱱᱟ ᱞᱮᱠᱟᱛᱮ ᱠᱟᱹᱴᱤᱡ ᱚᱠᱛᱚ ᱵᱚᱱ ᱩᱭᱦᱟᱹᱨ ᱵᱷᱟᱵᱽᱱᱟᱭ ᱢᱟ᱾ ᱢᱟ ᱮᱱᱠᱷᱟᱱ ᱡᱚᱦᱟᱨ᱾ ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱫᱚᱧ ᱱᱮᱣᱛᱟᱭᱟ ᱢᱟᱹᱱᱤᱡ ᱡᱚᱵᱟ ᱢᱩᱨᱢᱩ, ᱡᱟᱦᱟᱸᱭ ᱫᱚ ᱥᱟᱦᱤᱛᱭᱚ ᱮᱠᱟᱰᱮᱢᱤ ᱜᱤᱫᱽᱨᱟᱹ ᱥᱟᱶᱦᱮᱫ ᱥᱤᱨᱯᱟᱹ ᱦᱟᱢᱮᱴᱤᱭᱟᱹ ᱠᱟᱱᱟᱭ᱾ ᱟᱨ ᱟᱹᱰᱤ ᱜᱟᱱ ᱚᱱᱚᱬᱦᱮ ᱯᱚᱛᱚᱵ ᱠᱚᱭ ᱪᱷᱟᱯᱟ ᱠᱟᱜᱼᱟ᱾ ᱟᱨ ᱟᱹᱰᱤ ᱡᱟᱦᱟᱸ ᱵᱷᱟᱨᱚᱛ ᱡᱟᱠᱟᱛ ᱥᱟᱱᱛᱟᱲᱤ ᱚᱱᱚᱬᱦᱮ ᱜᱟᱶᱛᱟ ᱨᱮᱱ ᱟᱹᱰᱤ ᱢᱟᱨᱮ ᱥᱚᱦᱮᱫᱤᱭᱟᱹ ᱠᱟᱱᱟᱭ, ᱡᱟᱦᱟᱸᱭ ᱫᱚ ᱡᱚᱜᱚ ᱥᱩᱛᱨᱮᱛ ᱞᱮᱠᱟᱛᱮ ᱟᱭᱢᱟ ᱥᱮᱨᱢᱟ ᱫᱷᱟᱹᱵᱤᱡ ᱟᱡᱟᱜ ᱜᱚᱲᱚ ᱮᱢ ᱞᱮᱫᱟᱭ᱾ ᱟᱫᱚ ᱱᱤᱛᱚᱜ ᱟᱵᱚ ᱠᱚ ᱥᱟᱢᱟᱝ ᱨᱮ ᱵᱤᱫᱩ ᱪᱟᱸᱫᱟᱱ ᱡᱟᱦᱟᱸ ᱯᱚᱛᱚᱵ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ, ᱚᱱᱟ ᱤᱫᱤ ᱠᱟᱛᱮ ᱟᱵᱚ ᱥᱟᱢᱟᱝ ᱨᱮ ᱥᱚᱫᱚᱨᱟᱭ᱾ ᱥᱟᱱᱟᱢ ᱠᱷᱚᱱ ᱞᱟᱦᱟᱛᱮ ᱚᱱᱚᱞ ᱵᱚᱸᱜᱟ ᱵᱤᱫᱩ ᱪᱟᱸᱫᱟᱱ ᱛᱤᱠᱤᱱᱟᱜ ᱯᱟᱸᱡᱟ ᱯᱚᱨᱟᱭᱱᱤ ᱨᱮ ᱞᱟᱥᱟᱬᱦᱮᱫ ᱜᱚᱰ ᱡᱚᱦᱟᱨ᱾ ᱤᱱᱟᱹ ᱛᱟᱭᱚᱢ ᱚᱞ ᱜᱩᱨᱩ ᱜᱚᱢᱠᱮ ᱯᱟᱹᱨᱥᱤ ᱥᱤᱧ ᱪᱟᱸᱫᱳᱣᱟᱜ ᱡᱟᱸᱜᱟ ᱯᱚᱨᱟᱭᱱᱤ ᱨᱮ ᱞᱟᱥᱟᱬᱦᱮᱫ ᱜᱚᱰ ᱡᱚᱦᱟᱨ᱾ ᱛᱮᱦᱮᱧ ᱱᱚᱣᱟ ᱵᱷᱟᱨᱪᱩᱣᱟᱞ ᱣᱮᱵᱤᱱᱟᱨ ᱛᱟᱞᱟᱛᱮ ᱡᱟᱦᱟᱸ ᱯᱟᱹᱨᱥᱤ ᱥᱤᱧ ᱪᱟᱸᱫᱳ ᱜᱩᱨᱩ ᱜᱚᱢᱠᱮᱭᱟᱜ 116 ᱥᱮᱨᱢᱟ ᱯᱩᱨᱟᱹᱣ ᱡᱟᱱᱟᱢ ᱢᱟᱦᱟ ᱢᱟᱱᱟᱣ ᱞᱟᱹᱜᱤᱫ ᱵᱚᱱ ᱡᱟᱣᱨᱟ ᱟᱠᱟᱱᱟ, ᱡᱟᱦᱟᱸ ᱫᱚ ᱵᱟᱹᱭᱥᱟᱹᱠᱷ ᱠᱩᱱᱟᱹᱢᱤ ᱛᱟᱦᱮᱸ ᱠᱟᱱᱟ᱾ ᱤᱱᱟᱹ ᱦᱤᱞᱳᱜ ᱫᱚ ᱢᱟᱱᱟᱣᱮᱱ ᱜᱮᱭᱟ᱾ ᱟᱨ ᱩᱱᱤ ᱩᱭᱦᱟᱹᱨ ᱨᱮ ᱱᱚᱣᱟ ᱥᱟᱶᱦᱮᱫ ᱟᱠᱷᱲᱟ ᱥᱟᱯᱲᱟᱣ ᱟᱠᱟᱱᱟ᱾ ᱚᱱᱟᱨᱮ ᱢᱟᱨᱟᱝ ᱯᱮᱲᱟ ᱞᱮᱠᱟᱛᱮ ᱢᱟᱱᱚᱛᱟᱱ ᱨᱩᱯᱪᱟᱸᱫᱽ ᱦᱟᱸᱥᱫᱟ, ᱡᱟᱦᱟᱸᱭ ᱫᱚ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱤᱱᱤᱡ ᱟᱭᱟᱨ ᱯᱟᱨᱥᱮᱛ ᱮ ᱛᱟᱦᱮᱸ ᱠᱟᱱᱟ᱾ ᱚᱱᱟ ᱥᱟᱶᱛᱮ ᱢᱟᱱᱚᱛᱟᱱ ᱡᱟᱫᱩᱢᱟᱹᱱᱤ ᱵᱮᱥᱨᱟ, ᱡᱟᱦᱟᱸᱭ ᱫᱚ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱤᱱᱤᱡ ᱟᱭᱟᱨ ᱥᱩᱛᱨᱮᱛ ᱞᱮᱠᱟᱛᱮ ᱛᱟᱦᱮᱸ ᱠᱟᱱᱟ᱾ ᱚᱱᱟ ᱥᱟᱶᱛᱮ ᱛᱮᱦᱮᱧ ᱟᱵᱚ ᱥᱟᱶᱛᱮ ᱢᱮᱱᱟᱭᱟ ᱞᱚᱪᱷᱢᱚᱱ ᱜᱚᱢᱠᱮ, ᱡᱟᱦᱟᱸᱭ ᱫᱚ ᱟᱵᱚᱭᱤᱡ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱤᱱᱤᱡ ᱱᱤᱛ ᱱᱟᱝ ᱨᱤᱱᱤᱡ ᱯᱟᱨᱥᱮᱛ ᱠᱟᱱᱟᱭ᱾ ᱤᱱᱟᱹ ᱛᱟᱭᱚᱢ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱡᱟᱢᱥᱮᱫᱽᱯᱩᱨ ᱪᱟᱸᱜᱟ ᱨᱤᱱ ᱥᱟᱱᱟᱢ ᱥᱚᱦᱮᱫ ᱠᱚ, ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱨᱤᱱ ᱥᱟᱱᱟᱢ ᱥᱚᱦᱮᱫ ᱠᱚ, ᱢᱟᱪᱮᱛ ᱢᱟᱪᱮᱛᱟᱹᱱᱤ ᱠᱚ, ᱯᱟᱹᱴᱷᱩᱣᱟᱹ ᱠᱚ ᱟᱨ ᱟᱸᱡᱚᱢᱤᱭᱟᱹ, ᱧᱮᱧᱮᱞᱤᱭᱟᱹ, ᱥᱟᱶᱛᱟ ᱥᱩᱥᱟᱹᱨᱤᱭᱟᱹ, ᱥᱟᱶᱦᱮᱫ ᱫᱩᱞᱟᱹᱲᱤᱭᱟᱹ, ᱜᱚ ᱵᱟᱵᱟ, ᱵᱚᱭᱦᱟ ᱢᱤᱥᱤ, ᱜᱤᱫᱟᱹᱨ ᱠᱚ, ᱢᱟᱨᱟᱝ ᱠᱚᱫᱚ ᱤᱧᱟᱹᱜ ᱢᱟᱱᱚᱛ ᱜᱚᱰ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱛᱮᱦᱮᱧ ᱜᱩᱨᱩ ᱜᱚᱢᱠᱮᱭᱟᱜ ᱠᱷᱮᱞᱚᱸᱰ ᱯᱚᱛᱚᱵ ᱵᱤᱫᱩ ᱪᱟᱸᱫᱟᱱ ᱨᱮᱱᱟᱜ ᱥᱟᱨ ᱛᱮᱫ ᱠᱷᱟᱴᱚ ᱢᱟᱪᱷᱟᱛᱮ ᱟᱯᱮ ᱥᱟᱢᱟᱝ ᱨᱤᱧ ᱥᱚᱫᱚᱨᱮᱫᱼᱟ᱾ ᱥᱮᱨᱢᱟ ᱨᱮ ᱮᱱᱮᱡ ᱡᱚᱝ ᱠᱤᱱ ᱞᱟᱥᱟᱲᱦᱮᱫ ᱵᱤᱫᱩ ᱪᱟᱸᱫᱟᱱ ᱛᱤᱠᱤᱱ ᱡᱚᱦᱟᱨ᱾ ᱩᱱᱠᱤᱱ ᱦᱚᱲ ᱠᱚ ᱥᱟᱶᱦᱟ ᱥᱚᱡᱷᱮ ᱠᱟᱠᱚ ᱞᱟᱹᱜᱤᱫ, ᱦᱚᱲ ᱠᱚᱴᱷᱮᱱ ᱵᱟᱰᱟᱭ ᱦᱚᱪᱚᱜ ᱞᱟᱹᱜᱤᱫ ᱞᱤᱴᱟᱹ ᱵᱟᱵᱟᱣᱟᱜ ᱟᱸᱫᱮ ᱩᱫᱩᱜ ᱛᱮ ᱦᱚᱲ ᱠᱚ ᱛᱟᱞᱟᱨᱮ ᱮᱱᱮᱡ ᱥᱮᱨᱮᱧ ᱡᱚᱝ ᱛᱤᱥ ᱥᱮᱫᱟᱭ ᱨᱮᱪᱚ ᱱᱚᱣᱟ ᱚᱛᱮᱛ ᱨᱮ ᱢᱟᱹᱱᱢᱤ ᱞᱮᱠᱟ ᱠᱤᱱ ᱩᱯᱮᱞ ᱞᱮᱱᱟ᱾ ᱩᱱᱠᱤᱱᱟᱜ ᱠᱟᱛᱷᱟ ᱟᱹᱰᱤ ᱦᱚᱲ ᱵᱚᱱ ᱵᱟᱰᱟᱭ ᱟᱠᱟᱫ ᱜᱮᱭᱟ᱾ ᱩᱱᱠᱤᱱᱟᱜ ᱠᱟᱛᱷᱟ ᱟᱹᱰᱤ ᱥᱚᱲᱚᱢ, ᱟᱹᱰᱤ ᱞᱟᱥᱟᱬᱦᱮᱫ, ᱟᱨ ᱱᱩᱠᱤᱱᱟᱜ ᱠᱟᱛᱷᱟ ᱠᱚ ᱟᱸᱡᱚᱢ ᱞᱮᱠᱷᱟᱱᱮᱢ ᱢᱚᱱ ᱫᱷᱤ ᱢᱚᱱ ᱠᱚ ᱨᱟᱹᱥᱠᱟᱹ ᱜᱮ ᱟᱨ ᱞᱟᱥᱟᱬᱦᱮᱫ ᱜᱮ ᱟᱹᱭᱠᱟᱹᱣ ᱜᱚᱫᱚᱜᱼᱟ᱾ ᱩᱱᱠᱤᱱᱟᱜ ᱚᱱᱠᱟᱱ ᱠᱟᱛᱷᱟ ᱠᱚ ᱚᱱᱚᱞᱤᱭᱟᱹ ᱚᱞ ᱜᱩᱨᱩ ᱜᱚᱢᱠᱮ ᱚᱞ ᱟᱠᱟᱫ ᱠᱷᱮᱞᱚᱸᱰ ᱯᱚᱛᱚᱵ ᱚᱞ ᱪᱮ ᱨᱚᱲ ᱛᱟᱞᱟᱛᱮ ᱥᱟᱵ ᱨᱟᱠᱟᱵ ᱫᱚ ᱟᱹᱰᱤ ᱟᱞᱜᱟ ᱠᱟᱛᱷᱟ ᱫᱚ ᱵᱟᱝ ᱠᱟᱱᱟ᱾ ᱚᱦᱚᱣᱟᱱ ᱜᱮᱭᱟ᱾ ᱢᱮᱱᱠᱷᱟᱱ ᱱᱚᱣᱟ ᱨᱚᱲ ᱞᱟᱹᱜᱤᱫ ᱟᱯᱮ ᱫᱟᱣ ᱯᱮ ᱮᱢ ᱟᱠᱟᱣᱫᱤᱧ ᱛᱮ ᱟᱯᱮ ᱫᱤᱥᱚᱢ ᱦᱚᱲ ᱛᱟᱞᱟᱨᱮ ᱩᱱᱠᱤᱱ ᱡᱚᱦᱟᱨ ᱵᱤᱫᱩ ᱪᱟᱸᱫᱟᱱ ᱛᱤᱠᱤᱱᱟᱜ ᱠᱟᱛᱷᱟ ᱠᱷᱟᱴᱚ ᱢᱟᱪᱷᱟᱛᱮ ᱟᱯᱮ ᱥᱟᱢᱟᱝ ᱨᱮ ᱨᱚᱲ ᱠᱟᱛᱮᱧ ᱥᱚᱫᱚᱨ ᱠᱮᱫᱟ᱾ ᱡᱟᱦᱟᱸ ᱠᱚᱨᱮ ᱟᱛᱨᱮ ᱟᱠᱟᱱ ᱠᱷᱟᱱ ᱵᱩᱜᱤ ᱵᱟᱹᱲᱤᱡ ᱥᱟᱞᱟ ᱵᱟᱪᱷᱟ ᱠᱟᱛᱮ ᱯᱮ ᱤᱠᱟᱹ ᱠᱟᱹᱧᱟ᱾ ᱡᱚᱦᱟᱨ, ᱡᱚᱦᱟᱨ, ᱵᱤᱫᱩ ᱪᱟᱸᱫᱟᱱ᱾ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱤᱧ ᱵᱩᱥᱟᱹᱲᱚᱜ ᱢᱟ, ᱵᱩᱜᱤ ᱵᱟᱹᱲᱤᱡ ᱡᱚᱛᱚᱧ ᱧᱮᱞ ᱧᱟᱢ ᱢᱟ᱾ ᱵᱟᱹᱲᱤᱡᱟᱜ ᱫᱚᱧ ᱮᱨᱮᱲ ᱜᱤᱰᱤ ᱢᱟ, ᱵᱩᱜᱤᱭᱟᱜ ᱤᱧ ᱯᱟᱸᱡᱟ ᱧᱟᱢ ᱢᱟ, ᱫᱮᱥᱮ ᱤᱧ ᱦᱚᱸ ᱫᱤᱥᱟᱹ ᱤᱢᱟᱹᱧ ᱵᱤᱱ᱾ ᱱᱚᱣᱟ ᱠᱷᱮᱞᱚᱸᱰ ᱯᱚᱛᱚᱵ ᱛᱟᱞᱟᱛᱮ ᱵᱤᱫᱩ ᱪᱟᱸᱫᱟᱱ ᱩᱯᱮᱞᱮᱱ ᱨᱮᱭᱟᱜ ᱠᱟᱛᱷᱟ᱾ ᱢᱟᱹᱱᱢᱤ ᱠᱚ ᱪᱟᱹᱭ ᱫᱤᱥᱚᱢ ᱠᱚ ᱪᱟᱨᱪᱟᱣ ᱦᱮᱡ ᱮᱱ ᱡᱚᱦᱚᱜ, ᱪᱟᱹᱭ ᱫᱤᱥᱚᱢ ᱢᱟᱹᱡᱷᱤ ᱪᱟᱹᱭ ᱱᱟᱜᱟᱨ ᱮ ᱵᱮᱨᱮᱫ ᱠᱮᱫᱟ᱾ ᱚᱱᱟ ᱥᱩᱨ ᱨᱮ ᱟᱨ ᱢᱤᱫ ᱢᱟᱹᱡᱷᱤ ᱦᱚᱸ ᱢᱟᱱᱜᱟᱲ ᱮ ᱵᱮᱨᱮᱫ ᱠᱮᱫᱟ᱾ ᱩᱱᱠᱩ ᱫᱚ ᱪᱟᱹᱭ ᱫᱤᱥᱚᱢ ᱦᱚᱲ ᱞᱟᱜᱟ ᱠᱚ ᱨᱮᱭᱟᱜ ᱠᱚ ᱯᱚᱨᱛᱚᱱ ᱠᱮᱫᱟ᱾ ᱟᱫᱚ ᱪᱟᱹᱭ ᱜᱟᱲ ᱦᱚᱲ ᱥᱟᱶ ᱫᱚᱠᱚ ᱨᱮᱨᱟᱲ ᱮᱱᱟ᱾ ᱩᱱ ᱡᱚᱦᱚᱜ ᱵᱤᱫᱩ ᱪᱟᱸᱫᱟᱱ ᱛᱤᱠᱤᱱ ᱫᱚ ᱥᱮᱨᱢᱟ ᱨᱮᱠᱤᱱ ᱛᱟᱦᱮᱸ ᱠᱟᱱᱟ᱾ ᱞᱤᱴᱟᱹ ᱜᱚᱸᱥᱟᱭ ᱪᱟᱹᱭ ᱜᱟᱲ ᱟᱨ ᱢᱟᱱ ᱜᱟᱲ ᱦᱚᱲᱟᱜ ᱮᱯᱨᱟᱲ ᱧᱮᱞ ᱠᱟᱛᱮ ᱩᱱᱠᱩ ᱥᱟᱶᱟ ᱥᱚᱡᱷᱮ ᱠᱟᱠᱚ ᱞᱟᱹᱜᱤᱫ ᱵᱤᱫᱩ ᱪᱟᱸᱫᱟᱱ ᱛᱤᱠᱤᱱ ᱚᱛ ᱛᱮ ᱟᱬᱜᱚᱱᱮ ᱟᱸᱫᱮᱭᱟᱫ ᱠᱤᱱᱟ᱾ ᱮᱱᱠᱷᱟᱱ ᱜᱮ ᱵᱤᱫᱩ ᱟᱨ ᱪᱟᱸᱫᱟᱱ ᱛᱤᱠᱤᱱ ᱫᱚ ᱚᱛ ᱛᱮᱠᱤᱱ ᱧᱩᱨ ᱜᱚᱫ ᱮᱱᱟ᱾ ᱵᱤᱫᱩ ᱫᱚ ᱵᱤᱫᱩ ᱞᱮᱠᱟᱜᱮ ᱢᱤᱫ ᱠᱚᱲᱟ ᱦᱚᱲ ᱠᱟᱛᱮ ᱩᱯᱮᱞ ᱜᱚᱫ ᱮᱱᱟ᱾ ᱟᱫᱚ ᱢᱤᱫ ᱴᱷᱮᱱ ᱢᱤᱫᱴᱟᱝ ᱴᱩᱣᱟᱹᱨ ᱢᱟᱹᱱᱢᱤ ᱜᱤᱫᱽᱨᱟᱹ ᱠᱚᱞᱭᱟᱱᱮ ᱧᱟᱢ ᱠᱮᱫᱮᱭᱟ᱾ ᱩᱱᱤ ᱧᱮᱞᱛᱮ ᱵᱤᱫᱩᱭ ᱫᱟᱭᱟᱭᱮᱱᱟ᱾ ᱵᱚᱭᱦᱟ ᱞᱮᱠᱟ ᱟᱹᱰᱤ ᱫᱩᱞᱟᱹᱲ ᱠᱮᱫᱮᱭᱟᱭ᱾ ᱠᱚᱞᱭᱟᱱ ᱦᱚᱸ ᱟᱫᱚ ᱵᱤᱫᱩ ᱫᱚᱭ ᱫᱟᱫᱟ ᱟᱫᱮᱭᱟ᱾ ᱟᱫᱚ ᱠᱤᱱ ᱛᱟᱦᱮᱸᱭᱮᱱᱟ᱾ ᱚᱱᱟ ᱛᱟᱠ ᱨᱮ ᱪᱟᱸᱫᱟᱱ ᱦᱚᱸ ᱩᱯᱮᱞᱚᱜ ᱵᱮᱜ ᱮ ᱧᱟᱢ ᱠᱮᱜᱼᱟ᱾ ᱮᱱᱮ ᱜᱮ ᱪᱟᱹᱭ ᱜᱟᱲ ᱢᱟᱹᱡᱷᱤ ᱦᱚᱯᱚᱱ ᱮᱨᱟ ᱜᱟᱰᱟ ᱨᱮ ᱟᱹᱛᱩ ᱟᱫ ᱟᱠᱟᱱᱟ᱾ ᱢᱟᱹᱡᱷᱤ ᱟᱨ ᱢᱟᱹᱡᱷᱤ ᱮᱨᱟ ᱛᱤᱠᱤᱱ ᱨᱤᱱᱤᱡ ᱫᱚ ᱤᱱᱤ ᱦᱚᱯᱚᱱ ᱮᱨᱟ ᱥᱩᱢᱩᱝ ᱜᱮ ᱛᱟᱦᱮᱸ ᱠᱟᱱᱟᱭ᱾ ᱚᱱᱟᱛᱮ ᱩᱱᱠᱤᱱ ᱟᱹᱰᱤ ᱫᱚᱲ ᱠᱤᱱ ᱵᱷᱟᱵᱽᱱᱟᱭᱮᱱᱟ᱾ ᱵᱚᱸᱜᱟ ᱵᱩᱨᱩ ᱠᱚᱴᱷᱮᱱ ᱦᱚᱸ ᱵᱩᱜᱤ ᱛᱚᱨᱟ ᱠᱤᱱ ᱜᱚᱰ ᱮᱱᱟ᱾ ᱩᱱᱤ ᱧᱟᱧᱟᱢ ᱞᱟᱹᱜᱤᱫ ᱜᱚᱴᱟ ᱯᱟᱲᱟ ᱦᱚᱲ ᱠᱤᱱ ᱵᱷᱮᱡᱟ ᱠᱮᱫ ᱠᱚᱣᱟ᱾ ᱚᱱᱟ ᱛᱟᱠ ᱨᱮ ᱪᱟᱸᱫᱟᱱ ᱫᱚ ᱩᱱᱤ ᱦᱚᱯᱚᱱ ᱮᱨᱟ ᱪᱤᱱ ᱛᱮ ᱩᱯᱮᱞ ᱠᱟᱛᱮ ᱪᱟᱸᱫᱟᱱ ᱫᱟᱨᱮ ᱵᱩᱴᱟᱹ ᱨᱮ ᱜᱤᱛᱤᱡ ᱟᱠᱟᱱᱟᱭ᱾ ᱦᱚᱲ ᱠᱚ ᱥᱮᱱ ᱧᱟᱢ ᱠᱮᱫᱮᱭᱟ᱾ ᱟᱫᱚ ᱪᱟᱹᱭ ᱜᱟᱲ ᱛᱮᱠᱚ ᱟᱹᱜᱩ ᱠᱮᱫᱮᱭᱟ᱾ ᱢᱟᱹᱡᱷᱤ ᱟᱨ ᱢᱟᱹᱡᱷᱤ ᱮᱨᱟ ᱦᱚᱯᱚᱱ ᱮᱨᱟ ᱧᱟᱢ ᱠᱟᱛᱮ ᱟᱹᱰᱤ ᱠᱤᱱ ᱨᱟᱹᱥᱠᱟᱹᱭᱮᱱᱟ᱾ ᱟᱨ ᱪᱟᱸᱫᱟᱱ ᱫᱟᱨᱮ ᱵᱩᱴᱟᱹ ᱨᱮ ᱠᱚ ᱧᱟᱢ ᱞᱮᱫᱮᱭᱟ ᱢᱮᱱᱛᱮ ᱪᱟᱸᱫᱟᱱ ᱫᱚ ᱧᱩᱛᱩᱢ ᱟᱹᱨᱩ ᱠᱮᱫᱮᱭᱟ᱾ ᱟᱫᱚ ᱟᱹᱰᱤ ᱫᱩᱞᱟᱹᱲ ᱛᱮᱠᱚ ᱦᱟᱨᱟ ᱠᱮᱫᱮᱭᱟ᱾ ᱵᱤᱫᱩ ᱪᱟᱸᱫᱟᱱ ᱠᱤᱱ ᱫᱚ ᱟᱫᱚ ᱠᱤᱱ ᱢᱟᱹᱱᱢᱤᱭᱮᱱᱟ᱾ ᱵᱚᱸᱜᱟ ᱵᱤᱨᱟᱹᱫ ᱨᱮᱭᱟᱜ ᱛᱚᱝ ᱫᱚ ᱛᱟᱹᱠᱤᱱ ᱚᱴᱟᱝ ᱮᱱᱟ᱾ ᱢᱟᱹᱱᱢᱤ ᱵᱤᱨᱟᱹᱫ ᱨᱮᱭᱟᱜ ᱛᱚᱝ ᱜᱮ ᱦᱮᱡ ᱟᱫ ᱠᱤᱱᱟ᱾ ᱚᱱᱠᱟ ᱛᱮᱠᱤᱱ ᱛᱟᱦᱮᱸᱭᱮᱱᱟ, ᱦᱟᱨᱟ ᱠᱚᱲᱟ ᱦᱟᱨᱟ ᱠᱩᱲᱤ ᱠᱤᱱ ᱦᱩᱭᱮᱱᱟ᱾ ᱱᱮᱦᱚᱨ ᱵᱤᱱᱛᱤ ᱞᱮᱠᱟᱛᱮ ᱵᱚᱱ ᱵᱟᱰᱟᱭ ᱜᱮᱭᱟ ᱡᱚᱦᱟᱨ ᱡᱚᱦᱟᱨ ᱥᱮᱨᱢᱟ ᱵᱚᱸᱜᱟ, ᱡᱚᱦᱟᱨ ᱡᱚᱦᱟᱨ ᱡᱟᱦᱮᱨ ᱵᱚᱸᱜᱟ, ᱱᱮᱦᱚᱨ ᱛᱤᱧ ᱫᱮ ᱱᱟᱛᱟᱝ ᱫᱟᱨᱟᱢ ᱯᱮ᱾ ᱥᱮᱨᱢᱟ ᱥᱟᱺᱜᱤᱧ ᱨᱮ ᱮᱱᱮᱡ ᱡᱚᱝ ᱠᱤᱱ ᱡᱚᱦᱟᱨ ᱵᱤᱫᱩ ᱪᱟᱸᱫᱟᱱ ᱛᱤᱠᱤᱱ ᱟᱪᱠᱟ ᱜᱮ ᱟᱦᱞᱟ ᱠᱤᱱ ᱜᱤᱰᱤᱭᱟ᱾ ᱩᱱᱠᱤᱱᱟᱜ ᱟᱦᱞᱟ ᱟᱹᱭᱠᱟᱹᱣ ᱛᱮ ᱩᱱᱠᱤᱱ ᱴᱷᱮᱱ ᱜᱚᱰᱚᱜ ᱞᱟᱹᱜᱤᱫ ᱛᱮ ᱩᱱᱠᱤᱱ ᱥᱮᱫ ᱤᱧ ᱠᱚᱭᱚᱜ ᱟᱠᱟᱫᱟ᱾ ᱩᱱᱠᱤᱱ ᱢᱟᱨᱥᱟᱞ ᱞᱟᱥᱟᱬᱦᱮᱫ ᱠᱤᱱ ᱡᱚᱦᱟᱨ ᱵᱤᱫᱩ ᱪᱟᱸᱫᱟᱱ ᱛᱤᱠᱤᱱ ᱢᱟᱨᱥᱟᱞ ᱜᱮᱠᱤᱱ ᱟᱬᱜᱚ ᱦᱤᱡᱩᱜ ᱢᱟ᱾ ᱜᱚᱰ ᱛᱤᱧ ᱠᱤᱱ ᱟᱛᱟᱝ ᱠᱟᱜ ᱢᱟ, ᱫᱷᱤ ᱫᱟᱲᱮ ᱠᱤᱱ ᱪᱟᱞᱟᱹᱧ ᱢᱟ, ᱡᱤᱣᱤ ᱤᱧᱟᱜ ᱞᱟᱥᱟᱬᱦᱮᱫᱚᱜ ᱢᱟ᱾ ᱥᱟᱶᱛᱟ ᱟᱹᱨᱤ ᱞᱮᱠᱟᱛᱮᱢ ᱧᱮᱞ ᱞᱮᱠᱷᱟᱱ ᱧᱮᱞ ᱧᱟᱢᱚᱜ ᱠᱟᱱᱟ, ᱩᱱ ᱚᱠᱛᱚ ᱨᱮ ᱟᱵᱚᱣᱟᱜ ᱥᱟᱶᱛᱟ ᱠᱮᱴᱮᱡ ᱱᱤᱯᱷᱩᱴ ᱟᱨᱦᱚᱸ ᱫᱚᱦᱚ ᱞᱟᱹᱜᱤᱫ ᱯᱟᱨᱜᱟᱱᱟ ᱠᱚ, ᱯᱟᱨᱟᱱᱤᱠ ᱠᱚ, ᱢᱟᱹᱡᱷᱤ ᱢᱟᱯᱟᱡᱷᱤ ᱠᱚ, ᱡᱚᱜᱽ ᱢᱟᱹᱡᱷᱤ ᱠᱚ, ᱜᱚᱰᱮᱛ ᱠᱚ, ᱟᱹᱛᱩ ᱦᱚᱲ ᱠᱚ ᱥᱟᱶ ᱪᱮ ᱫᱤᱥᱚᱢ ᱦᱚᱲ ᱠᱚ ᱥᱟᱶ ᱡᱩᱢᱤᱫ ᱛᱟᱦᱮᱱ ᱞᱮᱠ ᱠᱟᱱᱟ᱾ ᱪᱮᱫ ᱞᱮᱠᱟ ᱚᱠᱚᱭ ᱥᱟᱶ ᱪᱮ ᱚᱠᱟ ᱞᱮᱠᱟᱱ ᱮᱯᱮᱨᱦᱮᱸᱰᱮᱡ ᱪᱮ ᱱᱮᱭᱟᱣ ᱨᱚᱯᱚᱲ ᱠᱚᱨᱮ ᱚᱠᱟ ᱞᱮᱠᱟ ᱱᱟᱭ ᱵᱤᱪᱟᱹᱨ ᱪᱮ ᱵᱮᱪᱟᱨ ᱵᱮᱵᱷᱟᱨ ᱦᱩᱭᱩᱜᱼᱟ, ᱚᱱᱟ ᱠᱚ ᱯᱩᱥᱴᱟᱹᱣ ᱥᱟᱺᱦᱤᱡ ᱮ ᱥᱚᱫᱚᱨ ᱟᱠᱟᱣᱟᱫ ᱵᱚᱱᱟ ᱯᱟᱨᱛᱩᱞ ᱥᱟᱞᱟᱜ ᱛᱮ᱾ ᱱᱚᱣᱟ ᱨᱮ ᱥᱟᱶᱛᱟ ᱫᱩᱞᱟᱹᱲ ᱟᱨ ᱟᱹᱫᱤᱢ ᱞᱮᱜᱟᱪᱟᱨ ᱨᱚᱯᱷᱟ ᱥᱟᱢᱵᱲᱟᱣ ᱞᱟᱹᱜᱤᱫ ᱵᱤᱫᱩ ᱨᱩᱯ ᱛᱮ ᱜᱩᱨᱩ ᱜᱚᱢᱠᱮ ᱫᱚᱭ ᱥᱟᱢᱟᱝ ᱮᱱᱟ ᱫᱤᱥᱚᱢ ᱫᱷᱟᱹᱨᱛᱤ ᱛᱟᱞᱟᱨᱮ᱾ ᱱᱚᱣᱟ ᱨᱮ ᱡᱩᱢᱤᱫ ᱦᱚᱲᱛᱮ ᱨᱟᱹᱥᱠᱟᱹ ᱢᱮᱱᱟᱜ ᱠᱚᱣᱟ᱾ ᱪᱟᱹᱭ ᱜᱟᱲ ᱟᱠᱷᱲᱟ ᱨᱮ ᱠᱩᱲᱤ ᱠᱚ ᱞᱟᱜᱽᱲᱮ ᱠᱚ ᱮᱱᱮᱡ ᱡᱚᱝ ᱠᱟᱱᱟ᱾ ᱩᱱ ᱡᱚᱦᱚᱜ ᱩᱞᱟᱹᱥᱤ ᱨᱩ ᱟᱸᱡᱚᱢᱮᱱᱟ᱾ ᱠᱚᱲᱟ ᱠᱚ ᱛᱩᱢᱫᱟᱜ ᱴᱟᱢᱟᱠ ᱟᱱᱛᱮ ᱠᱩᱲᱤ ᱠᱚ ᱥᱟᱯᱟᱵ ᱢᱤᱫ ᱠᱟᱛᱮ ᱡᱷᱤᱞᱟᱹᱣ ᱟᱛᱮ ᱠᱚ ᱥᱮᱨᱮᱧᱮᱫ ᱠᱟᱱᱟ᱾ ᱱᱚᱣᱟ ᱱᱟᱜᱟᱨ ᱟᱹᱥᱤ ᱱᱟᱜᱟᱨ, ᱱᱚᱣᱟ ᱱᱟᱜᱟᱨ ᱟᱹᱰᱤ ᱨᱚᱢᱚᱡᱟ᱾ ᱛᱩᱢᱫᱟᱜ ᱦᱩᱸᱫᱽᱲᱟᱹᱣ, ᱫᱷᱟᱢᱥᱟ ᱫᱩᱦᱞᱟᱹᱣ, ᱵᱟᱱᱟᱢ ᱨᱟᱹᱦᱞᱟᱹᱣ, ᱱᱚᱣᱟ ᱱᱟᱜᱟᱨ ᱟᱹᱰᱤ ᱨᱚᱢᱚᱡᱟ᱾ ᱩᱱ ᱡᱚᱦᱚᱜ ᱜᱮ ᱵᱤᱫᱩᱭ ᱥᱮᱴᱮᱨ ᱜᱚᱫ ᱮᱱᱟ᱾ ᱛᱤᱨᱮ ᱵᱟᱱᱟᱢ ᱟᱜᱼᱥᱟᱨ ᱥᱟᱵ ᱟᱠᱟᱣᱟᱱᱟᱭ ᱟᱨ ᱩᱭᱩ ᱞᱩᱜᱽᱲᱤ ᱢᱩᱪᱟᱹᱫ ᱠᱚᱨᱮ ᱪᱮᱫ ᱠᱚᱪᱚᱭ ᱜᱷᱮᱸᱴ ᱟᱠᱟᱣᱟᱱᱟ᱾ ᱞᱟᱹᱭ ᱟᱠᱚ ᱠᱟᱱᱟᱭ ᱵᱟᱦᱟ ᱜᱟᱲ ᱠᱷᱚᱱᱮ ᱦᱮᱡ ᱟᱠᱟᱱᱟ, ᱢᱮᱱᱠᱷᱟᱱ ᱚᱠᱚᱭ ᱦᱚᱸ ᱵᱟᱠᱚ ᱯᱟᱹᱛᱭᱟᱹᱣᱟᱭ ᱠᱟᱱᱟ᱾ ᱥᱟᱱᱟᱢ ᱦᱚᱲ ᱠᱚᱝᱠᱟ ᱜᱮᱠᱚ ᱢᱚᱱᱮ ᱠᱮᱫᱮᱭᱟ᱾ ᱟᱫᱚ ᱟᱡ ᱟᱡ ᱛᱮᱜᱮ ᱢᱮᱱ ᱡᱚᱝ ᱠᱟᱱᱟᱭ᱾ ᱪᱮᱬᱮ ᱪᱤᱯᱨᱩ ᱠᱚ, ᱡᱤᱣᱤ ᱡᱤᱱᱛᱩ ᱠᱚ, ᱤᱧᱟᱜ ᱫᱩᱠ ᱥᱟᱹᱥᱛᱤ ᱯᱮ ᱵᱟᱰᱟᱭ ᱜᱮᱭᱟ᱾ ᱤᱧ ᱨᱤᱱ ᱚᱠᱚᱭ ᱦᱚᱸ ᱵᱟᱹᱱᱩᱜ ᱠᱚᱣᱟ, ᱵᱚᱠᱚᱧ ᱠᱚᱞᱭᱟᱱ ᱥᱩᱢᱩᱝ ᱢᱮᱱᱟᱭᱟ᱾ ᱤᱠᱷᱟᱹᱱ ᱩᱱᱤ ᱦᱚᱸ ᱟᱫᱚ ᱚᱠᱟᱨᱮ ᱪᱚᱝ ᱟᱫ ᱵᱟᱹᱜᱤᱭᱟᱫᱮᱭᱟᱹᱧ᱾ ᱱᱤᱛᱚᱜ ᱤᱧ ᱫᱩᱧ ᱛᱟᱞᱟ ᱴᱟᱺᱰᱤ ᱟᱠᱟᱱᱟ᱾ ᱱᱚᱣᱟ ᱠᱚᱛᱮ ᱵᱟᱲᱟᱭ ᱧᱟᱢᱚᱜ ᱠᱟᱱᱟ, ᱟᱵᱚ ᱢᱟᱹᱱᱢᱤ ᱫᱚ ᱪᱮᱬᱮ ᱪᱤᱯᱨᱩ ᱥᱮ ᱡᱤᱣᱤ ᱡᱤᱱᱛᱩ ᱛᱩᱞᱩᱡ ᱛᱤᱱᱟᱹᱜ ᱱᱟᱯᱟᱭ ᱥᱟᱹᱜᱟᱹᱭ ᱛᱟᱵᱚᱱ ᱛᱟᱦᱮᱸ ᱠᱟᱱᱟ᱾ ᱞᱟᱠᱪᱟᱨ ᱟᱹᱨᱤ ᱞᱮᱠᱟᱛᱮᱢ ᱧᱮᱞ ᱞᱮᱠᱷᱟᱱ ᱧᱮᱞ ᱧᱟᱢᱚᱜ ᱠᱟᱱᱟ ᱯᱟᱨᱟᱵᱽ ᱯᱩᱱᱟᱹᱭ, ᱮᱱᱮᱡ ᱥᱮᱨᱮᱧ, ᱠᱟᱛᱷᱟ ᱛᱤᱱᱟᱹᱜ ᱱᱟᱯᱟᱭ ᱠᱚ ᱡᱚᱜᱟᱣ ᱟᱹᱜᱩ ᱟᱠᱟᱫᱼᱟ᱾ ᱪᱟᱹᱭ ᱜᱟᱲ ᱨᱮ ᱢᱟᱜᱽ ᱠᱚ ᱵᱚᱸᱜᱟ ᱠᱮᱜᱼᱟ, ᱠᱩᱲᱤ ᱠᱚ ᱥᱮᱨᱮᱧ ᱥᱮᱨᱮᱧ ᱛᱮᱠᱚ ᱥᱮᱱᱚᱜ ᱠᱟᱱᱟ᱾ ᱛᱩᱢᱫᱟᱜ ᱴᱟᱢᱟᱠ ᱥᱟᱰᱮᱭᱟ, ᱨᱤᱦᱤᱲ ᱵᱤᱫᱤᱲ ᱥᱟᱰᱮᱭᱟ, ᱞᱤᱯᱤᱨ ᱡᱤᱲᱤᱨ ᱮᱱᱮᱡ ᱟᱜᱮ ᱥᱟᱱᱟᱧ᱾ ᱨᱩ ᱫᱚ ᱛᱟᱨᱠᱚᱜᱼᱟ, ᱦᱚᱲᱢᱚ ᱦᱤᱞᱟᱹᱜᱼᱟ, ᱡᱟᱸᱜᱟ ᱪᱤᱞᱠᱟᱹᱣᱜᱼᱟ, ᱞᱤᱯᱤᱨ ᱡᱟᱹᱰᱤᱨ ᱮᱱᱮᱡ ᱟᱜᱮ ᱥᱟᱱᱟᱧ᱾ ᱩᱱ ᱡᱚᱦᱚᱜ ᱜᱮ ᱥᱟᱺᱜᱤᱧ ᱠᱷᱚᱱ ᱵᱤᱫᱩᱣᱟᱜ ᱥᱮᱨᱮᱧ ᱟᱸᱡᱚᱢᱮᱱᱟ, ᱵᱚᱛᱚᱨ ᱦᱚᱸ ᱵᱟᱝᱟ, ᱵᱷᱟᱵᱽᱱᱟ ᱦᱚᱸ ᱵᱟᱝᱟ, ᱮᱱᱮᱡ ᱥᱮᱨᱮᱧ ᱛᱮ ᱦᱚᱲ ᱠᱚ ᱵᱷᱩᱞᱟᱹᱣ ᱟᱠᱟᱱᱟ᱾ ᱛᱟᱨᱟ ᱥᱟᱥᱮᱛ ᱛᱟᱨᱟ ᱠᱩᱪᱤᱛ ᱱᱚᱝᱠᱟᱱ ᱚᱠᱛᱚ ᱨᱮ ᱦᱚᱲ ᱠᱚ ᱢᱚᱱᱮᱭᱟ, ᱦᱚᱲ ᱠᱚ ᱢᱚᱱᱮᱭᱟ, ᱦᱟᱭ ᱨᱮ ᱱᱟᱹᱰᱤ ᱱᱟᱯᱟᱭᱟ᱾ ᱩᱱ ᱫᱚ ᱵᱚᱠᱚᱧ ᱠᱚᱞᱭᱟᱱ ᱧᱟᱢ ᱧᱟᱢ ᱛᱮ ᱵᱤᱫᱩ ᱫᱚ ᱢᱟᱹᱡᱷᱤ ᱠᱷᱚᱡᱟ ᱨᱮ ᱠᱟᱱ ᱛᱟᱦᱮᱸᱱ᱾ ᱟᱫᱚ ᱟᱨ ᱢᱤᱫᱴᱟᱝ ᱠᱚ ᱥᱮᱨᱮᱧ ᱦᱚᱪᱚ ᱠᱮᱫᱮᱭᱟ, ᱟᱫᱚᱭ ᱥᱮᱨᱮᱧ ᱜᱚᱫ ᱠᱮᱫᱟᱭ᱾ ᱱᱩᱢᱤ ᱥᱩᱥᱟᱹᱨ, ᱱᱩᱢᱤ ᱱᱟᱯᱟᱭ ᱡᱟᱹᱛᱤ ᱨᱮ, ᱤᱧ ᱫᱩᱧ ᱡᱟᱱᱟᱢ ᱞᱮᱱ, ᱤᱧ ᱫᱩᱧ ᱡᱟᱱᱟᱢ ᱞᱮᱱ ᱦᱟᱭ ᱨᱮ ᱥᱟᱹᱨᱤ ᱱᱟᱪᱟᱨᱤ᱾ ᱫᱤᱥᱚᱢ ᱯᱟᱲᱟ ᱨᱮ, ᱦᱚᱲ ᱠᱚ ᱛᱟᱞᱟ ᱨᱮ, ᱤᱧ ᱞᱟᱹᱜᱤᱫ ᱴᱷᱟᱶ ᱫᱚ ᱦᱟᱭ ᱨᱮ ᱵᱟᱹᱱᱩᱜ ᱟᱱ ᱛᱤᱧᱟ᱾ ᱥᱟᱹᱨᱤᱜᱮ ᱟᱵᱚᱣᱟᱜ ᱞᱟᱭᱼᱞᱟᱠᱪᱟᱨ ᱩᱱᱟᱹᱜ ᱱᱟᱯᱟᱭᱟ, ᱩᱱᱟᱹᱜ ᱱᱤᱨᱚᱲᱟ, ᱩᱱᱟᱹᱜ ᱞᱟᱯᱷᱟᱝᱟ, ᱮᱴᱟᱜ ᱥᱟᱶᱛᱟ ᱠᱚᱨᱮ ᱠᱷᱚᱱ ᱫᱚ ᱱᱚᱰᱮ ᱡᱷᱟᱞᱠᱟᱣ ᱥᱚᱫᱚᱨ ᱟᱠᱟᱫᱼᱟ ᱜᱩᱨᱩ ᱵᱟᱵᱟ ᱫᱚ᱾ ᱪᱟᱹᱭ ᱜᱟᱲ ᱨᱮ ᱢᱟᱜᱽ ᱵᱚᱸᱜᱟ ᱛᱟᱭᱚᱢ ᱠᱷᱟᱱ ᱜᱮ ᱠᱩᱲᱤ ᱠᱚᱲᱟ ᱟᱠᱷᱲᱟ ᱨᱮ ᱰᱟᱦᱟᱨ ᱮᱱᱮᱡ ᱠᱚ ᱮᱦᱚᱵ ᱠᱮᱫᱟ᱾ ᱩᱱ ᱡᱚᱦᱚᱜ ᱠᱚ ᱥᱮᱨᱮᱧᱮᱜᱼᱟ, ᱥᱟᱨᱡᱚᱢ ᱵᱟᱦᱟ ᱦᱚᱸ ᱢᱟᱛᱠᱚᱢ ᱜᱮᱞᱮ, ᱢᱩᱞᱩᱜ ᱵᱚᱸᱜᱟ ᱦᱚᱸ ᱵᱟᱦᱟ ᱵᱚᱸᱜᱟ, ᱱᱟᱣᱟ ᱵᱟᱦᱟ ᱦᱚᱸ ᱱᱟᱣᱟ ᱜᱮᱞᱮ᱾ ᱦᱤᱥᱤᱫ ᱦᱚᱭ ᱦᱚᱸ ᱥᱚᱸᱫᱷᱟᱲ ᱦᱚᱭ, ᱡᱤᱣᱤ ᱱᱟᱣᱟ ᱦᱚᱸ ᱦᱚᱲᱢᱚ ᱱᱟᱣᱟᱭ, ᱟᱹᱛᱩ ᱫᱤᱥᱚᱢ ᱦᱮᱥᱮᱡ ᱥᱮᱠᱮᱡ, ᱡᱤᱣᱤ ᱦᱚᱲᱢᱚ ᱦᱚᱸ ᱞᱮᱠᱮᱡ ᱞᱮᱠᱮᱡ᱾ ᱤᱱᱟᱹ ᱛᱟᱭᱚᱢ ᱠᱷᱟᱱ ᱜᱮ ᱪᱟᱹᱭ ᱜᱟᱲ ᱨᱮ ᱵᱟᱦᱟ ᱠᱚ ᱵᱚᱸᱜᱟ ᱠᱮᱫ ᱮᱱᱟ᱾ ᱨᱟᱡᱽᱟᱹᱨᱤ ᱞᱮᱠᱟᱛᱮ ᱢᱮᱱ ᱞᱮᱠᱷᱟᱱ ᱧᱮᱞ ᱧᱟᱢᱚᱜ ᱠᱟᱱᱟ, ᱱᱚᱣᱟ ᱯᱚᱛᱚᱵ ᱛᱟᱞᱟᱛᱮ ᱟᱵᱚᱣᱟᱜ ᱜᱟᱲ ᱠᱚ ᱟᱹᱰᱤ ᱜᱟᱱ ᱛᱟᱦᱮᱸ ᱠᱟᱱᱟ, ᱡᱟᱦᱟᱸ ᱨᱮᱫᱚ ᱨᱟᱡᱽ ᱟᱹᱭᱫᱟᱹᱨᱤ ᱞᱮᱠᱟᱛᱮ ᱚᱱᱟ ᱜᱟᱲ ᱨᱤᱱ ᱫᱚ ᱢᱩᱛᱩᱞ ᱠᱷᱩᱱᱴᱤ ᱢᱟᱹᱡᱷᱤ ᱠᱚᱠᱚ ᱛᱟᱦᱮᱸ ᱠᱟᱱᱟ᱾ ᱟᱨ ᱟᱠᱚ ᱟᱠᱚᱣᱟᱜ ᱜᱟᱲ ᱨᱚᱯᱷᱟ ᱫᱩᱜ ᱵᱟᱧᱪᱟᱣ ᱞᱟᱹᱜᱤᱫ ᱟᱜᱼᱥᱟᱨ, ᱠᱷᱟᱸᱰᱟ ᱠᱟᱹᱯᱤ, ᱛᱟᱨᱣᱟᱲᱮ ᱥᱟᱵ ᱠᱟᱛᱮ ᱵᱟᱹᱭᱨᱤ ᱠᱚᱠᱚ ᱴᱮᱠᱟᱣ ᱫᱟᱨᱟᱢ ᱞᱮᱫ ᱠᱚᱜᱮᱭᱟ᱾ ᱫᱟᱲᱮ ᱟᱨ ᱡᱤᱣᱤ ᱛᱟᱦᱮᱱ ᱵᱷᱳᱨ ᱯᱷᱩᱨᱜᱟᱹᱞ ᱟᱨ ᱪᱮᱴᱠᱟᱨ ᱟᱲᱟᱝ ᱠᱚ ᱜᱟᱨᱡᱟᱣ ᱟᱸᱫᱳᱲ ᱞᱮᱫᱼᱟ, ᱚᱱᱮ ᱢᱟᱱᱣᱟ ᱠᱚ ᱮᱵᱷᱮᱱ ᱠᱚ ᱞᱟᱹᱜᱤᱫ᱾ ᱟᱨ ᱟᱹᱛᱩ ᱟᱹᱛᱩ ᱠᱚ ᱥᱟᱲᱟ ᱥᱚᱯᱚᱫ ᱞᱮᱫᱼᱟ᱾ ᱱᱚᱣᱟ ᱛᱮ ᱵᱟᱰᱟᱭ ᱧᱟᱢᱚᱜ ᱠᱟᱱᱟ, ᱢᱟᱱ ᱜᱟᱲ ᱦᱚᱲ ᱧᱮᱧᱮᱫ ᱠᱚ ᱦᱤᱡᱩᱜ ᱠᱟᱱᱟ, ᱥᱚᱸᱜᱷᱟ ᱛᱟᱨᱟ ᱠᱚ ᱥᱮᱴᱮᱨᱚᱜ ᱠᱟᱱᱟ᱾ ᱠᱚᱲᱟ ᱠᱚ ᱟᱜ ᱥᱟᱨ ᱟᱛᱮ ᱞᱚᱜᱚᱱ ᱚᱰᱚᱠᱚᱜ ᱯᱮ, ᱢᱟᱱᱜᱟᱲ ᱦᱚᱲ ᱵᱚᱱ ᱞᱟᱜᱟ ᱫᱟᱨᱟᱢ ᱠᱚᱣᱟ᱾ ᱪᱤᱨᱜᱟᱹᱞ, ᱪᱤᱨᱜᱟᱹᱞ, ᱟᱹᱛᱩ ᱦᱚᱲ ᱠᱚ ᱪᱤᱨᱜᱟᱹᱞ᱾ ᱜᱟᱲ ᱠᱚ ᱢᱩᱫᱽ ᱨᱮᱫᱚ ᱪᱟᱹᱭ ᱜᱟᱲ, ᱢᱟᱱ ᱜᱟᱲ, ᱵᱟᱦᱟ ᱜᱟᱲ ᱨᱮᱱᱟᱜ ᱠᱟᱛᱷᱟ ᱠᱚ ᱱᱚᱣᱟ ᱨᱮᱫᱚ ᱚᱞ ᱢᱮᱱᱟᱜᱼᱟ᱾ ᱩᱱ ᱡᱚᱦᱚᱜ ᱵᱤᱫᱩ ᱵᱟᱹᱭ ᱵᱟᱹᱭ ᱛᱮ ᱵᱮᱨᱮᱫ ᱧᱚᱜ ᱠᱟᱛᱮ ᱪᱟᱸᱫᱟᱱᱮ ᱢᱮᱛᱟᱭ ᱠᱟᱱᱟ, "ᱢᱟᱹᱭ, ᱟᱞᱚ ᱯᱮ ᱵᱚᱛᱚᱨᱚᱜᱼᱟ᱾" ᱚᱱᱠᱟ ᱜᱮ ᱟᱹᱰᱤ ᱜᱟᱱ ᱠᱤᱱ ᱨᱚᱯᱚᱲ ᱧᱟᱯᱟᱢ ᱮᱱᱟ᱾ ᱠᱟᱹᱣᱰᱤ ᱟᱹᱨᱤ ᱞᱮᱠᱟᱛᱮ ᱧᱮᱞ ᱞᱮᱠᱷᱟᱱ ᱜᱩᱨᱩ ᱜᱚᱢᱠᱮ ᱱᱚᱣᱟ ᱯᱚᱛᱚᱵ ᱛᱟᱞᱟᱛᱮ ᱪᱟᱥ ᱟᱵᱟᱫ, ᱡᱟᱨᱟ ᱠᱚᱨᱮ, ᱦᱤᱲᱤ ᱜᱩᱸᱫᱽᱞᱤ ᱪᱟᱥ ᱠᱚᱨᱮᱱᱟᱜ ᱠᱟᱛᱷᱟᱭ ᱵᱟᱰᱟᱭ ᱦᱚᱪᱚ ᱟᱠᱟᱫ ᱵᱚᱱᱟ᱾ ᱪᱟᱹᱥᱤ ᱦᱚᱲ ᱪᱟᱥ ᱫᱷᱚᱱ ᱛᱮᱜᱮ ᱚᱲᱟᱜ ᱫᱩᱣᱟᱹᱨ ᱛᱚᱵᱮᱫ ᱠᱚᱜ ᱛᱟᱦᱮᱱ᱾ ᱠᱤᱥᱟᱹᱬ ᱟᱱᱮᱡ ᱫᱷᱟᱱᱮᱡ, ᱚᱱᱟᱛᱮ ᱵᱤᱫᱩ ᱦᱚᱸ ᱪᱟᱹᱭ ᱜᱟᱲ ᱠᱚᱨᱮ ᱡᱟᱨᱟ ᱠᱚᱭ ᱦᱚ ᱞᱮᱫ ᱛᱟᱦᱮᱱ᱾ ᱱᱚᱣᱟ ᱠᱟᱛᱷᱟ ᱛᱮ ᱵᱟᱰᱟᱭ ᱫᱟᱲᱮᱭᱟᱜᱼᱟ ᱵᱚᱱ᱾ ᱵᱟᱱᱟᱢ ᱨᱩ ᱟᱛᱮ ᱡᱟᱨᱟᱭ ᱦᱚ ᱚᱰᱚᱠ ᱮᱱᱟ, ᱩᱱᱨᱮ ᱥᱮᱨᱮᱧᱮᱫ ᱠᱟᱱᱟᱭ ᱵᱤᱫᱩ ᱫᱚ᱾ ᱟᱭᱨᱮ ᱫᱤᱥᱚᱢ ᱮᱨᱮᱲ ᱮᱱᱟ, ᱠᱟᱭᱸᱰᱮ ᱫᱤᱥᱚᱢ ᱥᱟᱨᱮᱲ ᱮᱱᱟ, ᱢᱟᱹᱱᱢᱤ ᱦᱚᱯᱚᱱ ᱠᱚ ᱪᱟᱹᱭ ᱫᱤᱥᱚᱢ ᱠᱚ ᱫᱤᱥᱚᱢ ᱥᱟᱹᱜᱩᱱ ᱠᱮᱫ᱾ ᱫᱟᱲᱮ ᱛᱮ ᱫᱷᱟᱱᱮᱡ ᱛᱮ, ᱦᱟᱹᱥᱤ ᱛᱮ ᱨᱟᱹᱥᱠᱟᱹ ᱛᱮ, ᱪᱟᱹᱭ ᱱᱟᱜᱟᱨ ᱠᱚ ᱦᱮᱥᱮᱡ ᱥᱮᱠᱮᱡ ᱜᱮ᱾ ᱥᱟᱹᱨᱤᱜᱮ ᱫᱟᱨᱮ ᱩᱢᱩᱞ ᱞᱮᱠᱟ ᱥᱩᱠ ᱫᱩᱠ ᱫᱚ ᱟᱹᱪᱩᱨᱮ ᱵᱤᱦᱩᱨᱮ ᱞᱮᱛᱟᱲ ᱠᱚᱜ ᱜᱮᱭᱟ᱾ ᱚᱱᱠᱟᱜᱮ ᱨᱮᱸᱜᱮᱡ ᱠᱤᱥᱟᱹᱬ ᱦᱚᱸ ᱪᱤᱨᱚᱫᱤᱱ ᱫᱚ ᱵᱟᱭ ᱛᱟᱦᱮᱱᱟ᱾ ᱚᱱᱟ ᱵᱤᱫᱩᱣᱟᱜ ᱥᱮᱨᱮᱧ ᱛᱮᱵᱚᱱ ᱵᱟᱲᱟᱭ ᱧᱟᱢᱟ᱾ ᱧᱤᱫᱟᱹ ᱞᱮᱱᱟ ᱥᱤᱧ ᱮᱱᱟ, ᱥᱤᱧ ᱦᱚᱸ ᱱᱟᱜ ᱵᱟᱭ ᱛᱟᱦᱮᱱᱟ ᱱᱚᱣᱟ ᱚᱛᱮᱛ ᱨᱮ᱾ ᱚᱠᱟ ᱦᱚᱸ ᱢᱤᱫ ᱨᱤᱦᱤᱴ ᱫᱚ ᱵᱟᱹᱱᱩᱜ ᱟᱱᱟᱝ, ᱵᱷᱟᱜᱟᱣ ᱥᱮᱱᱚᱜᱼᱟ, ᱱᱟᱣᱟ ᱦᱤᱡᱩᱜ ᱠᱟᱱᱟ, ᱡᱚᱛᱚᱣᱟᱜ ᱜᱮ ᱱᱚᱝᱠᱟ ᱞᱮᱛᱟᱲ ᱟᱠᱟᱱᱟ᱾ ᱫᱷᱚᱨᱚᱢ ᱞᱮᱠᱟᱛᱮᱢ ᱧᱮᱞ ᱞᱮᱠᱷᱟᱱ ᱧᱮᱞ ᱧᱟᱢᱚᱜ ᱠᱟᱱᱟ, ᱱᱚᱣᱟ ᱠᱟᱛᱷᱟ ᱛᱮ ᱵᱟᱲᱟᱭ ᱫᱟᱲᱮᱭᱟᱜᱼᱟ ᱵᱚᱱ᱾ ᱵᱤᱫᱩᱭ ᱢᱮᱱᱮᱫ ᱠᱟᱱᱟ, ᱤᱧ ᱢᱤᱱᱟᱹᱧᱟ, ᱯᱟᱹᱛᱭᱟᱹᱣ ᱟᱹᱧ ᱠᱷᱟᱱ ᱯᱮ, ᱞᱤᱴᱟᱹ ᱟᱜ ᱫᱟᱲᱮ ᱛᱮ ᱢᱟᱱ ᱜᱟᱲ ᱦᱚᱲᱤᱧ ᱟᱸᱫᱟᱜ ᱴᱷᱤᱠ ᱜᱚᱫ ᱠᱚᱣᱟ, ᱧᱤᱨ ᱦᱚᱨ ᱵᱟᱠᱚ ᱧᱟᱢ ᱫᱟᱲᱮᱭᱟᱜᱼᱟ᱾ ᱟᱨ ᱚᱱᱠᱟ ᱜᱮ ᱦᱩᱭᱮᱱᱟ᱾ ᱵᱤᱫᱩ ᱥᱟᱨ ᱮ ᱛᱮᱨᱟᱝ ᱠᱮᱫ ᱠᱷᱟᱱ ᱢᱟᱱ ᱜᱟᱲ ᱦᱚᱲ ᱠᱚ ᱪᱷᱤᱛᱤ ᱵᱤᱛᱤ ᱪᱟᱵᱟᱭᱮᱱᱟ ᱟᱨ ᱠᱚ ᱫᱟᱹᱲ ᱪᱟᱵᱟ ᱠᱮᱫᱟ᱾ ᱪᱟᱸᱫᱟᱱ ᱦᱚᱸᱭ ᱢᱮᱱ ᱩᱛᱟᱹᱨ ᱠᱮᱫᱟ, ᱵᱚᱸᱜᱟ ᱥᱚᱢᱟᱱ ᱦᱚᱲ, ᱵᱚᱸᱜᱟ ᱫᱟᱲᱮ ᱛᱮᱜᱮ ᱯᱟᱞᱮᱱ ᱚᱱᱠᱟ ᱜᱮ ᱜᱟᱱ ᱫᱟᱲᱮᱭᱟᱫᱟ᱾ ᱚᱱᱠᱟ ᱜᱮ ᱵᱤᱫᱩ ᱪᱟᱸᱫᱟᱱᱮ ᱢᱮᱛᱟᱭ ᱠᱟᱱᱟ, ᱟᱢᱟᱜ ᱫᱟᱭᱟ ᱛᱮᱜᱤᱧ ᱡᱤᱣᱤᱫ ᱮᱱᱟ, ᱟᱢᱟᱜ ᱫᱟᱭᱟ ᱛᱮᱜᱮ ᱱᱚᱰᱮ ᱨᱟᱹᱥᱠᱟᱹ ᱨᱮ ᱢᱤᱱᱟᱹᱧᱟ, ᱚᱱᱟᱜᱤᱧ ᱩᱭᱦᱟᱹᱨᱮᱫᱟ, ᱟᱢ ᱫᱚ ᱫᱩ ᱨᱮᱦᱚᱸ ᱵᱚᱸᱜᱟ ᱜᱮ᱾ ᱦᱚᱲ ᱞᱮᱠᱟᱢ ᱡᱟᱱᱟᱢ ᱟᱠᱟᱱᱟ᱾ ᱮᱱᱠᱷᱟᱱ ᱪᱟᱸᱫᱟᱱᱮ ᱨᱚᱲ ᱨᱩᱣᱟᱹᱲ ᱜᱚᱫ ᱠᱮᱜᱼᱟ, ᱯᱮᱲᱟ, ᱤᱧᱟᱜ ᱢᱮᱫ ᱛᱮᱫᱚ ᱮᱱᱛᱮ ᱟᱢ ᱦᱚᱸ ᱵᱚᱸᱜᱟ ᱞᱮᱠᱟ ᱜᱤᱧ ᱧᱮᱞ ᱢᱮᱭᱟ᱾ ᱚᱱᱟ ᱛᱮᱜᱮ ᱢᱚᱱᱮ ᱢᱚᱱᱮ ᱛᱮ ᱟᱹᱰᱤ ᱜᱤᱧ ᱥᱤᱵᱤᱞᱟᱢᱟ ᱟᱨ ᱚᱱᱟ ᱥᱤᱵᱤᱞ ᱫᱚᱲ ᱛᱮ ᱱᱚᱝᱠᱟᱧ ᱫᱟᱭᱟ ᱵᱮᱵᱷᱟᱨ ᱟᱠᱟᱫ ᱢᱮᱭᱟ᱾ ᱢᱟᱹᱱᱢᱤ ᱨᱩᱯ ᱛᱮ ᱵᱚᱸᱜᱟ ᱠᱤᱱᱟᱜ ᱫᱩᱞᱟᱹᱲ ᱱᱚᱰᱮ ᱠᱷᱚᱱ ᱜᱮ ᱯᱚᱦᱟ ᱥᱟᱜᱮᱱ ᱨᱟᱠᱟᱵ ᱮᱱᱟ᱾ ᱱᱚᱣᱟ ᱥᱮᱨᱮᱧ ᱛᱟᱞᱟᱛᱮ ᱟᱹᱰᱤ ᱱᱟᱯᱟᱭ ᱥᱟᱺᱦᱤᱡ ᱵᱚᱱ ᱵᱟᱲᱟᱭ ᱧᱟᱢ ᱫᱟᱲᱮᱭᱟᱜᱼᱟ᱾ ᱫᱟᱬᱟ ᱠᱤᱫᱟᱹᱧ ᱫᱤᱥᱚᱢ ᱫᱤᱥᱚᱢ, ᱪᱟᱠᱷᱟ ᱠᱤᱫᱟᱹᱧ ᱠᱟᱥᱟ ᱦᱮᱲᱮᱢ, ᱜᱚᱥᱚ ᱡᱤᱣᱤ ᱪᱮᱫ ᱛᱮᱦᱚᱸ ᱵᱟᱭ ᱥᱟᱜᱮᱱ ᱞᱮᱱ ᱛᱤᱧᱟ᱾ ᱪᱟᱞᱟᱣ ᱮᱱᱟᱹᱧ ᱵᱩᱨᱩ ᱪᱮᱛᱟᱱ, ᱚᱲᱟᱜ ᱮᱱᱟᱹᱧ ᱵᱟᱦᱟ ᱜᱟᱡᱟᱲ, ᱜᱚᱥᱚ ᱡᱤᱣᱤ ᱪᱮᱫ ᱛᱮᱦᱚᱸ ᱵᱟᱭ ᱟᱹᱨᱩ ᱞᱮᱱ ᱛᱤᱧᱟ᱾ ᱧᱟᱯᱟᱢ ᱮᱱᱟᱹᱧ ᱜᱟᱛᱮᱧ ᱛᱩᱞᱩᱡ, ᱟᱸᱡᱚᱢ ᱟᱹᱱᱟᱹᱧ ᱥᱤᱵᱤᱞ ᱜᱮ ᱨᱚᱲ, ᱜᱚᱥᱚ ᱡᱤᱣᱤ ᱥᱚᱸᱜᱮ ᱥᱟᱜᱮᱱ ᱨᱩᱣᱟᱹᱲ ᱮᱱ ᱛᱤᱧᱟ᱾ ᱟᱛᱟᱝ ᱠᱟᱜ ᱟᱹᱧ ᱜᱟᱛᱮᱧ ᱦᱤᱨᱞᱟᱹ, ᱨᱮᱵᱮᱫ ᱠᱟᱜ ᱟᱹᱧ ᱥᱤᱵᱤᱞ ᱦᱟᱞᱟ, ᱜᱚᱥᱚ ᱡᱤᱣᱤ ᱮᱱ ᱮᱱᱟᱝ ᱢᱩᱠᱮ ᱧᱟᱢ ᱠᱮᱫᱤᱧᱟ᱾ ᱵᱩᱨᱩ ᱪᱚᱴ ᱨᱮ ᱵᱟᱦᱟ ᱜᱟᱲ ᱨᱮ ᱵᱤᱫᱩᱭ ᱫᱩᱲᱩᱵ ᱟᱠᱟᱱᱟ᱾ ᱩᱱ ᱡᱚᱦᱚᱜ ᱢᱟᱱᱜᱟᱲ ᱢᱟᱹᱡᱷᱤ, ᱜᱚᱰᱮᱛ, ᱥᱤᱢᱟᱹᱞ, ᱥᱩᱠᱫᱟᱹ ᱛᱮᱠᱚ ᱥᱤᱞᱤᱯ ᱯᱟᱱᱛᱮ ᱯᱟᱱᱛᱮ ᱛᱮ ᱛᱟᱹᱨᱩᱵ ᱠᱚ ᱥᱮᱱ ᱧᱟᱢ ᱟᱱᱟ᱾ ᱛᱟᱹᱨᱩᱵ ᱮ ᱫᱚᱱ ᱩᱰᱩᱠ ᱮᱱᱟ, ᱡᱚᱛᱚ ᱦᱚᱲᱮ ᱚᱛᱟ ᱟᱹᱪᱩᱨᱮᱫ ᱠᱚᱣᱟ᱾ ᱟᱫᱚ ᱠᱚ ᱛᱟᱯᱟᱢ ᱠᱟᱱᱟ ᱟᱨ ᱠᱚ ᱦᱚᱦᱚ ᱯᱟᱯᱟᱜ ᱠᱟᱱᱟ, "ᱵᱟᱵᱟ ᱪᱟᱵᱟ, ᱵᱟᱵᱟ ᱪᱟᱵᱟ᱾" ᱩᱱᱨᱮ ᱵᱤᱫᱩ ᱚᱸᱰᱮ ᱫᱟᱹᱲ ᱦᱮᱡ ᱠᱟᱛᱮ ᱡᱟᱦᱟᱸ ᱜᱚᱢᱠᱮ, ᱠᱩᱞ ᱜᱚᱢᱠᱮ ᱱᱤᱱᱟᱹᱜ ᱜᱮ ᱞᱮᱫᱟᱭ, ᱠᱩᱞᱮ ᱧᱤᱨ ᱮᱱᱟ᱾ ᱡᱚᱛᱚ ᱦᱚᱲ ᱵᱤᱫᱩ ᱥᱮᱱ ᱠᱚ ᱠᱚᱭᱚᱜ ᱛᱷᱤᱨ ᱠᱮᱜᱼᱟ᱾ ᱵᱤᱫᱩᱭ ᱢᱮᱛᱟ ᱠᱚ ᱠᱟᱱᱟ, "ᱟᱞᱚᱯᱮ ᱵᱚᱛᱚᱨᱚᱜᱼᱟ, ᱤᱧᱤᱧ ᱛᱷᱩᱢ ᱟᱯᱮ ᱠᱟᱱᱟ, ᱟᱫᱚ ᱪᱤᱞᱤ ᱦᱚᱸ ᱵᱟᱯᱮ ᱧᱟᱢ ᱠᱚᱣᱟ᱾" ᱱᱚᱣᱟᱛᱮ ᱵᱟᱰᱟᱭ ᱧᱟᱢᱚᱜ ᱠᱟᱱᱟ, ᱱᱚᱣᱟ ᱠᱚᱫᱚ ᱫᱷᱚᱨᱚᱢ ᱫᱟᱲᱮ ᱵᱟᱝᱠᱷᱟᱱ ᱫᱚ ᱪᱮᱫ ᱠᱟᱱᱟ? ᱚᱱᱟᱛᱮ ᱦᱚᱲ ᱪᱮ ᱢᱟᱹᱱᱢᱤ ᱵᱟᱹᱭ ᱵᱟᱹᱭ ᱛᱮᱠᱚ ᱩᱨᱩᱢ ᱠᱮᱫ ᱠᱤᱱᱟ, ᱵᱟᱝᱢᱟ ᱱᱩᱠᱤᱱ ᱫᱚ ᱯᱟᱞᱮ ᱵᱚᱸᱜᱟ ᱫᱟᱲᱮ ᱫᱚ ᱢᱮᱱᱟᱜ ᱜᱮᱭᱟ ᱢᱮᱱᱛᱮ᱾ ᱨᱟᱡᱽᱢᱟᱞ ᱢᱟᱹᱡᱷᱤ ᱢᱮᱱ ᱩᱛᱟᱹᱨ ᱠᱮᱫᱟᱭ, ᱡᱟᱦᱟᱸᱭ ᱫᱚ ᱢᱟᱱᱜᱟᱲ ᱨᱤᱱᱤᱡ ᱢᱟᱹᱡᱷᱤ ᱠᱟᱱᱟᱭ, "ᱤᱠᱟᱹ ᱠᱟᱞᱮ ᱢᱮ, ᱟᱢ ᱫᱚ ᱱᱚᱝᱠᱟᱱ ᱦᱚᱲ ᱠᱟᱱᱟᱢ ᱢᱮᱱᱛᱮ ᱫᱚ ᱵᱟᱞᱮ ᱵᱟᱰᱟᱭ ᱞᱮᱫ ᱢᱮᱭᱟ᱾" ᱨᱟᱡᱽᱢᱟᱞ ᱢᱟᱹᱡᱷᱤ ᱢᱮᱱᱮᱫ ᱠᱟᱱᱟᱭ, "ᱱᱩᱭ ᱫᱚ ᱵᱚᱸᱜᱟ ᱥᱟᱶᱟᱱ ᱦᱚᱲ ᱜᱮ, ᱱᱩᱭ ᱜᱮ ᱱᱚᱰᱮ ᱫᱚ ᱢᱮᱱᱟᱭᱟ, ᱪᱟᱹᱭ ᱜᱟᱲᱮ ᱦᱤᱡᱩᱜ ᱥᱮᱱᱚᱜ ᱠᱟᱱᱟ᱾ ᱚᱱᱟᱛᱮ ᱪᱟᱹᱭ ᱜᱟᱲ ᱦᱚᱲ ᱫᱤᱞ ᱫᱟᱲᱮ ᱠᱚ ᱧᱟᱢ ᱟᱠᱟᱫᱼᱟ᱾ ᱱᱩᱭᱟᱜ ᱰᱚᱜᱚᱨ ᱠᱚ ᱵᱚ ᱤᱫᱤᱭᱟ ᱟᱨ ᱟᱵᱚ ᱥᱮᱫ ᱵᱚ ᱯᱟᱨᱚᱢ ᱨᱮᱭᱟᱜ ᱵᱚ ᱵᱩᱫᱷᱤᱭᱟ, ᱮᱱᱠᱷᱟᱱ ᱪᱟᱹᱭ ᱜᱟᱲ ᱦᱚᱲ ᱵᱚ ᱫᱟᱲᱮᱭᱟᱠᱚᱣᱟ᱾ ᱟᱨᱦᱚᱸ ᱵᱚᱱ ᱧᱮᱞᱟ, ᱚᱱᱠᱟᱜᱮ ᱟᱹᱰᱤ ᱜᱟᱱ ᱠᱟᱛᱷᱟ ᱢᱮᱱᱟᱜᱼᱟ᱾ ᱪᱟᱹᱭ ᱜᱟᱲ ᱨᱮ ᱢᱟᱹᱡᱷᱤ ᱠᱚ ᱠᱩᱞᱦᱤ ᱫᱩᱣᱟᱹᱨ ᱨᱮ ᱪᱟᱸᱫᱟᱱ ᱟᱨ ᱠᱩᱲᱤ ᱠᱚ ᱵᱷᱤᱛ ᱠᱚ ᱯᱚᱛᱟᱣ ᱠᱟᱱᱟ, ᱩᱱ ᱡᱚᱦᱚᱜ ᱩᱯᱟᱹᱞ ᱮ ᱥᱮᱨᱮᱧ ᱜᱚᱫ ᱠᱮᱜᱼᱟ᱾ ᱛᱮᱛᱟᱝ ᱡᱟᱞᱟᱛᱮ ᱨᱤᱢᱤᱞ ᱧᱮᱞ ᱠᱟᱛᱮ ᱢᱤᱦᱩ ᱯᱤᱭᱳ ᱫᱤᱱᱮᱢ ᱨᱟᱜᱟ᱾ ᱨᱟᱜ ᱨᱟᱜ ᱱᱟᱹᱲᱤ ᱨᱟᱜ ᱞᱟᱸᱜᱟ ᱫᱷᱟᱹᱵᱤᱡ, ᱮᱱ ᱨᱮᱦᱚᱸ ᱯᱤᱭᱳ ᱵᱟᱪᱮ ᱫᱟᱜᱟ᱾ ᱱᱚᱣᱟ ᱥᱮᱨᱮᱧ ᱟᱸᱡᱚᱢ ᱠᱟᱛᱮ ᱪᱟᱸᱫᱟᱱᱟᱜ ᱵᱤᱪᱷᱚᱠ ᱡᱤᱣᱤ ᱨᱟᱜ ᱜᱚᱫ ᱠᱮᱫ ᱛᱟᱭᱟ᱾ ᱟᱫᱚ ᱚᱸᱰᱮ ᱠᱷᱚᱱ ᱵᱮᱨᱮᱫ ᱥᱮᱱ ᱮᱱᱟ᱾ ᱤᱱᱟᱹ ᱛᱟᱭᱚᱢ ᱠᱷᱟᱱ ᱜᱮ ᱚᱸᱰᱮ ᱢᱤᱦᱩᱭ ᱥᱮᱴᱮᱨ ᱮᱱᱟ᱾ ᱟᱹᱰᱤ ᱜᱮᱫᱟᱭ ᱜᱮ ᱢᱚᱨᱟ ᱟᱠᱟᱱᱟᱭ᱾ ᱩᱱᱤ ᱧᱮᱞᱛᱮ ᱟᱨᱦᱚᱸ ᱩᱯᱟᱹᱞ ᱫᱚᱭ ᱥᱮᱨᱮᱧ ᱜᱚᱫ ᱠᱮᱫᱟ, ᱱᱚᱣᱟ ᱡᱤᱣᱤᱫ ᱡᱤᱵᱚᱱ ᱟᱯᱚᱱ ᱟᱠᱟᱱ ᱡᱤᱵᱚᱱ ᱟᱯᱱᱟᱹᱛ ᱨᱮᱭᱟᱜ ᱫᱚ ᱵᱟᱝ ᱠᱟᱱ ᱜᱮᱭᱟ᱾ ᱦᱤᱡᱩᱜ ᱡᱚᱦᱚᱜ ᱚᱠᱟᱢ ᱟᱹᱜᱩ ᱟᱠᱟᱣᱟᱱᱟ, ᱚᱠᱛᱚ ᱡᱟᱹᱱᱤᱡ ᱚᱱᱟ ᱵᱷᱩᱸᱡᱟᱹᱣ ᱜᱮᱭᱟ᱾ ᱵᱤᱫᱩ ᱧᱮᱞ ᱠᱟᱛᱮ ᱪᱟᱸᱫᱟᱱᱟᱜ ᱢᱚᱱᱮ ᱨᱮ ᱨᱟᱹᱥᱠᱟᱹ ᱞᱟᱞᱮ ᱪᱟᱯᱮᱭᱮᱱᱟ ᱟᱨ ᱵᱟᱹᱴᱤ ᱧᱩᱨ ᱠᱟᱛᱮ ᱥᱟᱵ ᱨᱟᱠᱟᱵ ᱡᱚᱦᱚᱜ ᱮ ᱡᱚᱦᱟᱨ ᱟᱫᱮᱭᱟ᱾ ᱵᱤᱫᱩ ᱛᱮᱞᱟ ᱠᱮᱫᱟᱭ, ᱡᱚᱦᱟᱨ ᱛᱟᱭ᱾ ᱞᱟᱸᱫᱟ ᱞᱟᱯᱟᱸᱫᱟ ᱛᱮ ᱠᱩᱲᱤ ᱠᱚᱫᱚ ᱵᱤᱫᱩ ᱥᱮᱨᱮᱧ ᱞᱟᱹᱜᱤᱫ ᱠᱚ ᱢᱮᱛᱟᱫᱮᱭᱟ᱾ ᱟᱫᱚᱭ ᱢᱮᱱᱮᱫ ᱠᱟᱱᱟ, ᱪᱮᱫ ᱤᱧ ᱥᱮᱨᱮᱧᱟ? ᱪᱟᱸᱫᱟᱱ ᱫᱚ ᱵᱷᱤᱛ ᱨᱮ ᱡᱟᱯᱟᱜ ᱠᱟᱛᱮ ᱦᱮᱸᱫᱮᱭᱟᱜ ᱨᱮ ᱯᱩᱸᱰᱟᱜ ᱛᱮ ᱞᱩ, ᱟᱜ, ᱞᱩ ᱢᱮᱱᱛᱮ ᱵᱚᱠᱟᱜ ᱮ ᱚᱞ ᱟᱠᱟᱱᱟ᱾ ᱪᱟᱸᱫᱟᱱᱟᱜ ᱠᱚᱭᱚᱜ ᱧᱚᱜ ᱠᱟᱛᱮ ᱵᱤᱫᱩ ᱥᱮᱨᱮᱧ ᱮ ᱮᱦᱚᱵ ᱠᱮᱜᱼᱟ᱾ ᱵᱤᱞᱤ ᱦᱮᱨᱢᱮᱫ ᱛᱮ ᱛᱤ ᱵᱚᱠᱟ ᱛᱮ ᱤᱧ ᱚᱰᱚᱠ ᱮᱱᱟ ᱞᱩᱞᱩ᱾ ᱵᱟᱝ ᱫᱚ ᱥᱩᱨᱤᱧ ᱥᱮᱱᱚᱜ, ᱵᱟᱝ ᱫᱚ ᱡᱷᱟᱹᱞᱤᱧ ᱥᱮᱱᱚᱜ, ᱥᱩᱨᱤᱧ ᱥᱮᱱᱚᱜ ᱨᱮᱢᱟ ᱦᱚᱨ ᱠᱚ, ᱦᱚᱨᱤᱧ ᱦᱩᱪᱞᱩ᱾ ᱟᱨᱦᱚᱸ ᱦᱮᱸᱫᱮ ᱫᱷᱤᱨᱤ ᱯᱩᱸᱰᱟᱜ ᱛᱮ ᱮᱲᱚᱜ ᱩᱫᱩᱞᱟᱛᱮ ᱢᱮᱱᱛᱮ ᱚᱞ ᱟᱭ ᱠᱟᱱᱟᱭ᱾ ᱵᱤᱫᱩ ᱥᱮᱨᱮᱧ ᱜᱚᱫ ᱠᱮᱜᱼᱟᱭ ᱡᱳᱨ ᱛᱮ᱾ ᱫᱩᱲᱩᱵ ᱢᱚᱸᱡᱮᱞ ᱠᱟᱛᱮ, ᱛᱷᱤᱨ ᱪᱟᱯᱚ ᱠᱟᱛᱮ, ᱵᱚᱠᱟᱜ ᱤᱧ ᱥᱟᱵ ᱠᱮᱫᱟ ᱫᱟᱜ ᱞᱚᱞᱚ᱾ ᱫᱟᱜ ᱤᱧ ᱞᱩᱞᱩ ᱠᱟᱱᱟ, ᱵᱟᱱᱟᱢ ᱥᱟᱰᱮᱭᱮᱱᱟ, ᱛᱤᱨᱮ ᱵᱚᱠᱟᱜ ᱦᱟᱭ ᱞᱩᱲᱩ ᱛᱷᱩᱲᱩ᱾ ᱪᱟᱹᱭ ᱜᱟᱲ ᱯᱟᱦᱴᱟ ᱨᱮ, ᱜᱟᱰᱟ ᱨᱮ ᱵᱤᱫᱩ ᱪᱟᱸᱫᱟᱱᱮ ᱧᱟᱧᱟᱢ ᱠᱟᱱᱟ᱾ ᱩᱱ ᱡᱚᱦᱚᱜ ᱫᱷᱤᱨᱤ ᱦᱩᱴᱩᱵ ᱨᱮ ᱚᱞ ᱮ ᱧᱮᱞ ᱧᱟᱢ ᱜᱚᱫ ᱠᱮᱫᱟ᱾ ᱚᱞ ᱩᱫᱩᱜ ᱤᱫᱤ ᱠᱟᱛᱮ, ᱵᱤᱫᱩ, ᱤᱧ ᱟᱢ ᱧᱟᱯᱟᱢ ᱟᱞᱟᱝ ᱱᱚᱰᱮ ᱛᱤᱠᱤᱱ ᱛᱟᱨᱟᱥᱤᱧ, ᱪᱟᱸᱫᱟᱱ᱾ ᱵᱤᱫᱩ ᱚᱱᱟ ᱧᱮᱞᱛᱮ ᱢᱮᱱ ᱜᱚᱫ ᱠᱮᱫᱟᱭ, ᱛᱷᱩᱢᱟᱱ ᱢᱮ ᱪᱟᱸᱫᱟᱱ, ᱛᱷᱩᱢᱟᱱ ᱢᱮ᱾ ᱟᱢ ᱫᱚ ᱱᱚᱝᱠᱟ ᱦᱚᱸᱢ ᱵᱟᱰᱟᱭᱟ? ᱵᱟᱝᱟ, ᱠᱩᱲᱤ ᱠᱚ ᱜᱮᱯᱮ ᱫᱷᱤᱭᱟᱱᱟ, ᱠᱩᱲᱤ ᱠᱚ ᱜᱮᱯᱮ ᱥᱮᱭᱟᱱᱟ᱾ ᱱᱚᱜᱼᱚᱭ ᱱᱚᱝᱠᱟᱱᱤᱡ ᱫᱚ ᱵᱚᱸᱜᱟ ᱵᱟᱝᱠᱷᱟᱱ ᱪᱤᱞᱤᱢ ᱢᱮᱛᱟᱭᱟ? ᱤᱱᱟᱹᱜ ᱛᱮᱜᱮ ᱚᱸᱰᱮ ᱪᱟᱸᱫᱟᱱᱮ ᱦᱮᱡ ᱮᱱᱟ᱾ ᱥᱟᱯᱟᱵ ᱠᱟᱛᱮ ᱵᱤᱫᱩᱭ ᱢᱮᱱ ᱜᱚᱫ ᱠᱮᱫᱟ, ᱪᱟᱸᱫᱟᱱ, ᱥᱟᱹᱨᱤᱜᱮ ᱟᱢ ᱫᱚ ᱵᱚᱸᱜᱟ ᱜᱮ᱾ ᱪᱟᱸᱫᱟᱱ ᱦᱚᱸᱭ ᱨᱚᱲ ᱨᱩᱣᱟᱹᱲ ᱠᱮᱫᱟ, ᱦᱳᱭ ᱜᱮ ᱵᱤᱫᱩ, ᱵᱚᱸᱜᱟ ᱨᱤᱱᱤᱡ ᱫᱚ ᱵᱚᱸᱜᱟ ᱜᱮ᱾ ᱵᱟᱱᱟ ᱦᱚᱲ ᱱᱤᱛ ᱮᱱᱟᱝ ᱠᱤᱱ ᱯᱟᱹᱛᱭᱟᱹᱣ ᱦᱮᱡ ᱟᱹᱠᱤᱱ ᱠᱟᱱᱟ, ᱵᱟᱝᱢᱟ ᱵᱚᱸᱜᱟ ᱜᱮ ᱦᱚᱲ ᱪᱤᱱ ᱛᱮᱠᱤᱱ ᱩᱯᱮᱞ ᱟᱠᱟᱱᱟ᱾ ᱦᱟᱦᱟᱲᱟ ᱥᱟᱛᱞᱟᱜ ᱨᱚᱯᱚᱲ ᱡᱚᱝ ᱠᱟᱱᱟ ᱠᱤᱱ, ᱟᱞᱟᱝᱟᱜ ᱡᱤᱣᱤ ᱫᱚ ᱥᱟᱹᱨᱤ ᱜᱮ ᱛᱚᱯᱚᱞ ᱜᱮ ᱢᱮᱱᱟᱜᱼᱟ᱾ ᱚᱱᱟ ᱛᱮᱜᱮ ᱯᱟᱞᱮᱱ ᱵᱟᱱᱟ ᱦᱚᱲ ᱜᱮ ᱚᱱᱛᱚᱨ ᱢᱚᱱᱮ ᱡᱤᱣᱤ ᱨᱮᱱᱟᱜ ᱠᱟᱛᱷᱟ ᱦᱚᱸᱞᱟᱝ ᱵᱩᱡᱷᱟᱹᱣ ᱫᱟᱲᱮᱭᱟᱜ ᱠᱟᱱᱟ᱾ ᱚᱞ ᱦᱚᱸᱞᱟᱝ ᱩᱨᱩᱢ ᱫᱟᱲᱮᱭᱟᱜ ᱠᱟᱱᱟ᱾ ᱫᱮ ᱮᱱᱠᱷᱟᱱ ᱪᱚᱴ ᱨᱮ ᱥᱤᱧ ᱵᱚᱸᱜᱟ, ᱞᱤᱴᱟᱹ ᱜᱚᱸᱥᱟᱭ, ᱵᱩᱨᱩ ᱢᱚᱬᱮ ᱠᱚ ᱥᱟᱹᱠᱷᱤ ᱠᱟᱛᱮ ᱩᱱᱠᱩ ᱴᱷᱮᱱ ᱱᱮᱦᱚᱨ ᱡᱚᱦᱟᱨ ᱟᱛᱮ ᱫᱮᱞᱟᱝ ᱱᱮᱦᱚᱨ ᱟᱠᱚᱣᱟ᱾ ᱟᱫᱚ ᱛᱤᱥ ᱨᱮᱦᱚᱸ ᱟᱞᱚ ᱞᱟᱝ ᱟᱯᱟᱫ ᱢᱟ᱾ ᱟᱫᱚ ᱵᱟᱱᱟ ᱦᱚᱲ ᱛᱤᱸᱜᱩ ᱯᱟᱱᱛᱮ ᱠᱟᱛᱮ ᱡᱚᱦᱟᱨ ᱟᱛᱮ ᱱᱮᱦᱚᱨ ᱠᱤᱱ ᱮᱦᱚᱵ ᱠᱮᱫᱟ᱾ ᱡᱚᱦᱟᱨ ᱥᱤᱸᱜᱮ ᱵᱚᱸᱜᱟ, ᱡᱚᱦᱟᱨ ᱞᱤᱴᱟᱹ ᱜᱚᱸᱥᱟᱭ, ᱱᱮᱦᱚᱨ ᱛᱟᱹᱞᱤᱧ ᱫᱮᱱ ᱟᱛᱟᱝ ᱠᱟᱜ ᱵᱤᱱ᱾ ᱟᱹᱞᱤᱧ ᱟᱹᱞᱤᱧ ᱢᱤᱫ ᱵᱤᱫᱩ ᱪᱟᱸᱫᱟᱱ, ᱟᱹᱞᱤᱧ ᱟᱹᱞᱤᱧ ᱢᱤᱫ ᱜᱟᱯᱟᱛᱮ ᱠᱤᱱ ᱛᱚᱯᱚᱞ ᱵᱟᱲᱮ ᱫᱮ ᱫᱚᱦᱚ ᱞᱤᱧ ᱵᱤᱱ᱾ ᱡᱚᱦᱟᱨ ᱥᱤᱸᱜᱮ ᱵᱚᱸᱜᱟ, ᱡᱚᱦᱟᱨ ᱞᱤᱴᱟᱹ ᱜᱚᱸᱥᱟᱭ, ᱱᱮᱦᱚᱨ ᱛᱟᱹᱞᱤᱧ ᱫᱮᱱ ᱟᱛᱟᱝ ᱠᱟᱜ ᱵᱤᱱ᱾ ᱟᱹᱞᱤᱧ ᱟᱹᱞᱤᱧ ᱢᱤᱫ ᱡᱤᱣᱤᱭᱟᱱ ᱠᱤᱱ, ᱟᱹᱞᱤᱧ ᱟᱹᱞᱤᱧ ᱢᱤᱫ ᱦᱚᱲᱢᱚᱣᱟᱱ ᱠᱤᱱ ᱵᱟᱯᱞᱟ ᱛᱟᱹᱞᱤᱧ ᱫᱮ ᱥᱟᱹᱨᱤ ᱠᱟᱜ ᱵᱤᱱ᱾ ᱥᱮᱨᱢᱟ ᱠᱷᱚᱱ ᱵᱟᱦᱟ ᱫᱟᱜ ᱧᱩᱨ ᱮᱱᱟ ᱟᱨ ᱨᱚᱲ ᱟᱸᱡᱚᱢᱮᱱᱟ, ᱛᱷᱩᱢᱟᱱ ᱵᱤᱱ ᱵᱤᱫᱩ ᱪᱟᱸᱫᱟᱱ, ᱛᱷᱩᱢᱟᱱ ᱵᱤᱱ᱾ ᱟᱹᱵᱤᱱᱟᱜ ᱵᱟᱯᱞᱟ ᱥᱟᱹᱨᱤ ᱟᱠᱟᱱᱟ᱾ ᱟᱹᱵᱤᱱ ᱚᱯᱚᱨ ᱡᱚᱯᱚᱨ ᱛᱚᱯᱚᱞ ᱵᱟᱲᱮ ᱛᱟᱦᱮᱸ ᱠᱚᱜ ᱵᱤᱱ᱾ ᱟᱹᱵᱤᱱᱟᱜ ᱠᱟᱹᱢᱤ ᱠᱟᱛᱷᱟ ᱦᱚᱸ ᱥᱩᱥᱟᱹᱨ ᱛᱮ ᱵᱟᱲᱮ ᱜᱟᱱ ᱠᱚᱜ ᱢᱟ᱾ ᱱᱚᱣᱟ ᱠᱚᱛᱮ ᱵᱟᱰᱟᱭ ᱧᱟᱢᱚᱜ ᱠᱟᱱᱟ, ᱫᱷᱚᱨᱚᱢ ᱫᱟᱲᱮ, ᱫᱷᱚᱨᱚᱢ ᱦᱚᱨ ᱨᱮᱢ ᱛᱟᱦᱮᱱ ᱠᱷᱟᱱ ᱥᱟᱱᱟᱢᱟᱜ ᱜᱮ ᱱᱟᱯᱟᱭᱚᱜ ᱜᱮᱭᱟ᱾ ᱚᱱᱮ ᱢᱤᱫ ᱥᱮᱨᱮᱧ ᱛᱟᱞᱟᱛᱮ ᱵᱟᱰᱟᱭ ᱧᱟᱢᱚᱜᱼᱟ, ᱵᱤᱫᱩ ᱟᱨ ᱪᱟᱸᱫᱟᱱᱟᱜ ᱫᱩᱞᱟᱹᱲ ᱫᱚ ᱛᱤᱱᱟᱹᱜ ᱜᱟᱹᱦᱤᱨᱟ, ᱛᱤᱱᱟᱹᱜ ᱩᱥᱩᱞᱟ, ᱛᱤᱱᱟᱹᱜ ᱚᱥᱟᱨᱟ, ᱛᱤᱱᱟᱹᱜ ᱱᱤᱨᱚᱲᱟ, ᱛᱤᱱᱟᱹᱜ ᱥᱚᱨᱮᱥᱟ ᱟᱨ ᱛᱤᱱᱟᱹᱜ ᱦᱟᱦᱟᱲᱟ ᱜᱮᱭᱟ, ᱪᱮ ᱛᱤᱱᱟᱹᱜ ᱜᱟᱵᱮᱭᱟᱱᱟ, ᱪᱮ ᱛᱤᱱᱟᱹᱜ ᱜᱟᱹᱰᱭᱟᱹᱣ ᱟᱠᱟᱱᱟ ᱟᱨ ᱛᱤᱱᱟᱹᱜ ᱦᱮᱲᱮᱢ ᱥᱤᱵᱤᱞᱟ᱾ ᱥᱤᱵᱤᱞᱟᱢᱟᱹᱧ ᱜᱟᱛᱮᱧ ᱥᱤᱵᱤᱞᱟᱢᱟᱹᱧ, ᱚᱛ ᱢᱩᱪᱟᱹᱫ ᱜᱟᱛᱮᱧ ᱥᱮᱨᱢᱟ ᱢᱩᱪᱟᱹᱫ, ᱵᱤᱱ ᱤᱞ ᱟᱛᱮ ᱜᱟᱛᱮᱧ ᱚᱵᱚᱨ ᱵᱩᱨᱩ ᱩᱰᱟᱹᱜ ᱞᱮᱠᱟ, ᱥᱤᱵᱤᱞᱟᱢᱟᱹᱧ ᱜᱟᱛᱮᱧ ᱥᱤᱵᱤᱞᱟᱢᱟᱹᱧ, ᱚᱛ ᱢᱩᱪᱟᱹᱫ ᱜᱟᱛᱮᱧ ᱥᱮᱨᱢᱟ ᱢᱩᱪᱟᱹᱫ᱾ ᱥᱤᱵᱤᱞᱟᱢᱟᱹᱧ ᱜᱟᱛᱮᱧ ᱥᱤᱵᱤᱞᱟᱢᱟᱹᱧ, ᱚᱛ ᱢᱩᱪᱟᱹᱫ ᱜᱟᱛᱮᱧ ᱥᱮᱨᱢᱟ ᱢᱩᱪᱟᱹᱫ, ᱵᱤᱱ ᱡᱟᱹᱲᱤ ᱛᱮ ᱜᱟᱛᱮᱧ ᱨᱚᱦᱚᱲ ᱜᱟᱰᱟ ᱞᱟᱞᱮ ᱞᱮᱠᱟ, ᱥᱤᱵᱤᱞᱟᱢᱟᱹᱧ ᱜᱟᱛᱮᱧ ᱥᱤᱵᱤᱞᱟᱢᱟᱹᱧ, ᱚᱛ ᱢᱩᱪᱟᱹᱫ ᱜᱟᱛᱮᱧ ᱥᱮᱨᱢᱟ ᱢᱩᱪᱟᱹᱫ᱾ ᱡᱚᱠᱷᱚᱱ ᱪᱟᱹᱭᱜᱟᱲ ᱢᱟᱹᱡᱷᱤ ᱵᱟᱲᱟᱭ ᱧᱟᱢ ᱠᱮᱫᱟᱭ ᱵᱤᱫᱩ ᱟᱨ ᱪᱟᱸᱫᱟᱱᱟᱜ ᱫᱩᱞᱟᱹᱲ ᱫᱩᱯᱩᱞᱟᱹᱲ ᱠᱟᱛᱷᱟ, ᱵᱤᱫᱩ ᱯᱟᱱᱛᱮ ᱧᱟᱢ ᱠᱟᱛᱮ ᱠᱚ ᱥᱟᱵ ᱠᱮᱫᱮᱭᱟ ᱟᱨ ᱠᱚ ᱛᱚᱞ ᱠᱮᱫᱮᱭᱟ᱾ ᱩᱱᱨᱮ ᱚᱠᱟ ᱠᱷᱚᱱ ᱪᱚᱝ ᱢᱤᱫ ᱛᱟᱹᱨᱩᱵ ᱟᱨᱲᱟᱣ ᱠᱟᱛᱮ ᱫᱚᱱ ᱛᱩᱫ ᱮᱱᱟᱭ᱾ ᱥᱟᱱᱟᱢ ᱦᱚᱲ ᱵᱚᱛᱚᱨ ᱛᱮᱠᱚ ᱫᱟᱹᱲ ᱠᱮᱫᱟ ᱟᱨ ᱩᱱᱤ ᱫᱚ ᱵᱤᱫᱩ ᱛᱚᱞᱮ ᱨᱟᱲᱟ ᱠᱮᱫᱮᱭᱟ᱾ ᱟᱨᱦᱚᱸ ᱚᱱᱟ ᱞᱩᱜᱽᱲᱤ ᱨᱮ ᱢᱟᱭᱟᱝ ᱛᱮ ᱚᱞ ᱜᱟᱨ, ᱡᱟᱦᱟᱸ ᱫᱚ ᱵᱤᱫᱩ ᱠᱚ ᱫᱟᱞ ᱛᱚᱞ ᱞᱮᱫᱮ ᱛᱟᱦᱮᱱ, ᱩᱱ ᱡᱚᱦᱚᱜ ᱵᱤᱫᱩᱭ ᱚᱞ ᱦᱚᱴᱚ ᱞᱮᱫᱼᱟ᱾ ᱚᱱᱟ ᱨᱮᱫᱚ ᱛᱟᱦᱮᱸ ᱠᱟᱱᱟ, "ᱪᱟᱸᱫᱟᱱ, ᱧᱤᱨ ᱮᱱᱟᱹᱧ, ᱢᱮᱱᱟᱜ ᱤᱧᱟ ᱡᱤᱣᱤᱫ ᱡᱚ᱾" ᱪᱟᱸᱫᱟᱱ ᱱᱚᱣᱟ ᱧᱮᱞᱛᱮ ᱴᱷᱤᱠᱟᱹ ᱠᱮᱫᱟᱭ, ᱵᱟᱝᱢᱟ ᱵᱤᱫᱩ ᱫᱚ ᱡᱤᱣᱤᱫ ᱜᱮ ᱢᱮᱱᱟᱭᱟ᱾ ᱱᱚᱣᱟ ᱠᱚᱫᱚ ᱵᱚᱸᱜᱟ ᱫᱟᱲᱮ ᱵᱟᱝᱠᱷᱟᱱ ᱫᱚ ᱪᱮᱫ? ᱟᱹᱠᱤᱱ ᱪᱷᱟᱰᱟ ᱱᱚᱣᱟ ᱚᱞ ᱨᱚᱲ ᱫᱚ ᱚᱠᱚᱭ ᱦᱚᱸ ᱵᱟᱠᱚ ᱴᱷᱤᱠᱟᱹ ᱫᱟᱲᱮᱭᱟᱜᱼᱟ᱾ ᱚᱱᱠᱟᱜᱮ ᱚᱱᱚᱞᱤᱭᱟᱹᱣᱟᱜ ᱱᱚᱱᱚᱞ ᱥᱩᱸᱜᱟᱹᱛᱮ ᱟᱹᱰᱤ ᱜᱟᱱ ᱱᱚᱣᱟ ᱯᱚᱛᱚᱵ ᱛᱟᱞᱟᱛᱮ ᱥᱮᱪᱮᱫ ᱥᱤᱠᱷᱱᱟᱹᱛ ᱮ ᱪᱟᱞ ᱟᱠᱟᱣᱟᱫ ᱵᱚᱱᱟ᱾ ᱡᱮᱢᱚᱱ ᱵᱚᱸᱜᱟ ᱵᱩᱨᱩ ᱥᱚᱛ ᱫᱷᱚᱨᱚᱢ ᱦᱚᱨᱛᱮᱢ ᱛᱟᱲᱟᱢ ᱠᱷᱟᱱ ᱚᱠᱟ ᱨᱮᱦᱚᱸ ᱵᱟᱢ ᱮᱴᱠᱮᱴᱚᱬᱮᱜᱼᱟ᱾ ᱢᱩᱦᱤᱢ ᱠᱷᱚᱱ ᱦᱚᱸ ᱟᱞᱜᱟᱛᱮᱢ ᱚᱣᱟᱨ ᱫᱩᱜᱚᱜᱼᱟ᱾ ᱟᱭᱳ ᱵᱟᱵᱟ, ᱵᱚᱠᱚ ᱵᱚᱭᱦᱟ ᱥᱟᱶ ᱥᱤᱵᱤᱞ ᱥᱟᱹᱜᱟᱹᱭ ᱫᱚᱦᱚᱭ ᱢᱮ᱾ ᱥᱟᱶᱛᱟ ᱨᱮᱱᱟᱜ ᱞᱟᱭᱼᱞᱟᱠᱪᱟᱨ, ᱱᱮᱭᱟᱢ ᱱᱮᱢᱟᱪᱟᱨ ᱟᱞᱚᱢ ᱞᱮᱵᱮᱫ ᱞᱟᱸᱰᱚᱭᱟ᱾ ᱛᱚᱞ ᱛᱚᱯᱚᱞ ᱨᱮᱱᱟᱜ ᱵᱷᱮᱫ ᱮ ᱞᱟᱹᱭ ᱟᱠᱟᱣᱟᱫ ᱵᱚᱱᱟ ᱡᱮ ᱛᱤᱱᱟᱹᱜ ᱞᱮᱠᱟᱛᱮ ᱟᱵᱚ ᱢᱟᱹᱱᱢᱤ ᱫᱚᱵᱚ ᱛᱚᱞᱚᱜᱼᱟ᱾ ᱢᱩᱪᱟᱹᱫ ᱨᱮᱵᱚᱱ ᱧᱮᱞᱮᱫ ᱠᱟᱱᱟ, ᱢᱟ ᱱᱟᱹᱲᱤ ᱫᱩᱞᱟᱹᱲ ᱫᱩᱯᱩᱞᱟᱹᱲ ᱛᱮ ᱛᱚᱯᱚᱞ ᱥᱤᱠᱲᱤ ᱛᱚᱯᱟᱜ ᱫᱚ ᱟᱹᱰᱤ ᱟᱞᱜᱟ ᱠᱟᱛᱷᱟ ᱫᱚ ᱵᱟᱝ ᱠᱟᱱᱟ᱾ ᱪᱟᱸᱫᱟᱱᱟᱜ ᱡᱟᱦᱟᱸ ᱢᱟᱱᱜᱟᱲ ᱢᱟᱹᱡᱷᱤ ᱦᱚᱯᱚᱱ ᱮᱨᱟ ᱱᱟᱭᱱᱚ ᱟᱹᱰᱤ ᱟᱸᱜᱤᱨ ᱥᱟᱱᱟ ᱞᱮᱫᱮᱭᱟ ᱵᱤᱫᱩ ᱟᱡᱟᱜ ᱫᱩᱞᱟᱹᱲ ᱥᱤᱠᱲᱤ ᱨᱮ ᱛᱚᱱᱚᱞ ᱞᱟᱹᱜᱤᱫ᱾ ᱢᱮᱱᱠᱷᱟᱱ ᱪᱟᱸᱫᱟᱱᱟᱜ ᱢᱤᱫ ᱛᱮᱨᱟᱝ ᱥᱟᱨ ᱵᱟᱡᱟᱣᱮᱱ ᱠᱷᱟᱱ ᱵᱤᱫᱩ ᱪᱟᱸᱫᱟᱱᱮ ᱩᱭᱦᱟᱹᱨ ᱨᱩᱣᱟᱹᱲ ᱠᱮᱫᱮᱭᱟ ᱟᱨ ᱵᱤᱫᱩ ᱦᱚᱸ ᱥᱟᱨᱮ ᱨᱩᱣᱟᱹᱲ ᱠᱮᱫᱟ ᱡᱚᱦᱟᱨ ᱢᱮᱱᱛᱮ᱾ ᱟᱨ ᱠᱤᱱ ᱧᱟᱯᱟᱢ ᱨᱩᱣᱟᱹᱲᱮᱱᱟ᱾ ᱫᱤᱜᱤ ᱫᱟᱱᱟᱝ ᱠᱷᱚᱱᱟᱜ ᱱᱮᱦᱚᱨ ᱛᱟᱭ ᱟᱸᱡᱚᱢᱮᱱᱟ, "ᱡᱚᱦᱟᱨ ᱡᱚᱦᱟᱨ ᱵᱤᱫᱩ ᱪᱟᱸᱫᱟᱱ, ᱞᱟᱥᱟᱲᱦᱮᱫ ᱜᱮ ᱵᱤᱫᱩ ᱪᱟᱸᱫᱟᱱ, ᱡᱟᱸᱜᱟ ᱨᱮ ᱡᱚᱦᱟᱨ, ᱡᱤᱣᱤ ᱦᱚᱲᱢᱚ ᱥᱟᱨᱮᱲ ᱨᱟᱹᱥᱠᱟᱹ ᱥᱟᱦᱟ ᱥᱮᱞᱮᱫ, ᱞᱟᱥᱟᱲᱦᱮᱫ ᱜᱮ ᱵᱤᱫᱩ ᱪᱟᱸᱫᱟᱱ, ᱡᱟᱸᱜᱟ ᱨᱮ ᱡᱚᱦᱟᱨ᱾" ᱪᱟᱸᱫᱟᱱ ᱵᱤᱫᱩ ᱦᱮᱡ ᱮᱱ ᱠᱷᱟᱱ ᱡᱟᱸᱜᱟ ᱫᱟᱜ ᱮ ᱠᱟᱱᱟᱭ, ᱫᱤᱜᱤᱡ ᱫᱚᱭ ᱥᱮᱨᱮᱧ ᱡᱚᱝ ᱠᱟᱱᱟ᱾ ᱟᱹᱵᱤᱱ ᱵᱤᱱ ᱧᱟᱯᱟᱢ ᱢᱤᱫ ᱮᱱᱟ, ᱟᱹᱰᱩ ᱚᱴᱟᱝ ᱮᱱᱟ, ᱥᱮᱨᱢᱟ ᱯᱷᱩᱨᱪᱟᱹᱭᱮᱱᱟ, ᱫᱤᱥᱚᱢ ᱢᱟᱨᱥᱟᱞ ᱮᱱᱟ, ᱚᱛ ᱟᱨ ᱥᱮᱨᱢᱟ ᱨᱟᱹᱥᱠᱟᱹ ᱛᱮᱠᱤᱱ ᱞᱟᱸᱫᱟ ᱦᱩᱞᱟᱹᱥᱚᱜᱼᱟ ᱠᱟᱱᱟ᱾ ᱤᱱᱟᱹ ᱛᱟᱭᱚᱢ ᱡᱟᱸᱜᱟ ᱫᱟᱜ ᱠᱮᱫ ᱠᱤᱱᱟᱭ ᱵᱟᱱᱟ ᱦᱚᱲ᱾ ᱰᱤᱜᱤᱡ ᱡᱟᱸᱜᱟ ᱫᱟᱜ ᱛᱩᱞᱩᱡ ᱮ ᱥᱮᱨᱮᱧ ᱡᱚᱝ ᱠᱟᱱᱟ᱾ ᱡᱚᱦᱟᱨ ᱡᱚᱦᱟᱨ ᱵᱤᱫᱩ ᱪᱟᱸᱫᱟᱱ, ᱤᱧ ᱠᱩᱝᱠᱤ ᱛᱮᱦᱮᱧ ᱟᱹᱵᱤᱱᱤᱡ ᱧᱮᱞ ᱩᱨᱩᱢ ᱠᱮᱫ ᱵᱤᱱᱟ᱾ ᱟᱹᱵᱤᱱᱟᱜ ᱡᱚᱥ ᱥᱟᱨᱟᱯ, ᱟᱹᱵᱤᱱᱟᱜ ᱫᱷᱤ ᱫᱟᱲᱮ ᱪᱮᱫ ᱞᱮᱠᱟᱛᱤᱧ ᱦᱤᱛᱞᱟᱹᱭ ᱠᱮᱭᱟ, ᱨᱚᱲ ᱜᱮ ᱵᱟᱹᱧ ᱧᱟᱢᱮᱫᱼᱟ᱾ ᱡᱚᱦᱟᱨ ᱡᱚᱦᱟᱨ ᱵᱤᱫᱩ ᱪᱟᱸᱫᱟᱱ, ᱟᱹᱵᱤᱱ ᱵᱤᱱ ᱫᱟᱭᱟ ᱟᱠᱟᱱ ᱠᱷᱟᱱ ᱚᱠᱟ ᱵᱟᱭ ᱜᱟᱱᱚᱜᱼᱟ? ᱫᱟᱭᱟ ᱫᱚ ᱪᱟᱞᱟᱹᱧ ᱵᱤᱱ, ᱫᱷᱤ ᱫᱟᱲᱮ ᱤᱢᱟᱹᱧ ᱵᱤᱱ, ᱟᱹᱵᱤᱱᱟᱜ ᱜᱩᱱ ᱦᱤᱛᱞᱟᱹᱭ ᱞᱟᱹᱜᱤᱫ ᱨᱚᱲᱤᱧ ᱧᱟᱢ ᱡᱟᱜ ᱠᱮᱢᱟ᱾ ᱵᱤᱫᱩ ᱪᱟᱸᱫᱟᱱ ᱪᱷᱟᱱ ᱮᱱᱟ ᱠᱤᱱ, ᱞᱤᱴᱟᱹ ᱜᱚᱸᱥᱟᱭ ᱢᱟᱹᱱᱢᱤ ᱠᱚ ᱦᱚᱨᱮ ᱩᱫᱩᱜ ᱟᱫ ᱠᱚᱣᱟ᱾ ᱚᱱᱟ ᱢᱮᱱᱛᱮ ᱦᱚᱲ ᱠᱚ ᱵᱩᱡᱷᱟᱹᱣ ᱮᱱᱟ, ᱵᱤᱫᱩ ᱪᱟᱸᱫᱟᱱ ᱵᱚᱸᱜᱟ ᱠᱟᱱᱟ ᱠᱤᱱ ᱢᱮᱱᱛᱮ ᱠᱚ ᱯᱟᱹᱛᱭᱟᱹᱣ ᱮᱱᱟ᱾ ᱥᱮᱵᱟ ᱠᱤᱱᱟ ᱞᱮᱠᱚ ᱢᱮᱱ ᱠᱮᱫᱟ, ᱟᱨ ᱫᱤᱜᱤ ᱠᱚᱞᱭᱟᱱ ᱛᱤᱠᱤᱱ ᱫᱚ ᱵᱩᱨᱩ ᱢᱮᱱᱛᱮ ᱠᱚ ᱛᱤᱸᱜᱩ ᱠᱮᱫ ᱠᱤᱱᱟ, ᱟᱨ ᱩᱱᱠᱤᱱᱟᱜ ᱩᱫᱩᱜ ᱦᱚᱨ ᱨᱮ ᱛᱟᱲᱟᱢ ᱠᱚ ᱨᱤᱠᱟᱹ ᱠᱮᱫᱟ᱾ ᱟᱫᱚ ᱥᱮᱨᱮᱧ ᱛᱟᱞᱟ ᱛᱮᱦᱚᱸ ᱵᱟᱰᱟᱭᱮᱱᱟ᱾ ᱦᱤᱛᱞᱟᱹᱭ ᱦᱤᱛᱞᱟᱹᱭ ᱞᱤᱴᱟᱹ ᱜᱚᱸᱥᱟᱭ, ᱦᱤᱛᱞᱟᱹᱭ ᱦᱤᱛᱞᱟᱹᱭ ᱵᱤᱫᱩ ᱪᱟᱸᱫᱟᱱ, ᱠᱟᱛᱷᱟ ᱯᱮ ᱪᱟᱞ ᱠᱮᱫᱟ ᱞᱟᱥᱟᱲᱦᱮᱫ ᱜᱮ, ᱰᱟᱦᱟᱨ ᱯᱮ ᱩᱫᱩᱜ ᱠᱮᱫ ᱢᱟᱨᱥᱟᱞ ᱜᱮ, ᱟᱯᱮᱭᱟᱜ ᱠᱟᱛᱷᱟ ᱵᱟᱭ ᱦᱤᱲᱤᱧ ᱠᱚᱜᱼᱟ, ᱟᱯᱮᱭᱟᱜ ᱰᱟᱦᱟᱨ ᱵᱟᱭ ᱤᱬᱤᱡᱚᱜᱼᱟ᱾ ᱟᱧᱪᱮᱞ ᱜᱮ ᱫᱟᱭᱟ ᱫᱚ ᱪᱟᱞ ᱠᱟᱜ ᱯᱮ, ᱦᱟᱦᱟᱲᱟ ᱜᱮ ᱫᱟᱲᱮ ᱦᱚᱸ ᱮᱢ ᱠᱟᱜ ᱯᱮ᱾ ᱡᱚᱦᱟᱨ ᱵᱤᱫᱩ ᱪᱟᱸᱫᱟᱱ᱾ ᱥᱟᱱᱟᱢ ᱠᱚᱜᱮ ᱡᱚᱦᱟᱨ᱾ ᱱᱚᱰᱮ ᱜᱮ ᱤᱧᱟᱹᱜ ᱨᱚᱲ ᱫᱚᱧ ᱢᱩᱪᱟᱹᱫ ᱠᱮᱜᱼᱟ᱾ ᱱᱤᱛᱚᱜ ᱵᱤᱫᱩ ᱪᱟᱸᱫᱟᱱ ᱤᱫᱤ ᱠᱟᱛᱮ ᱡᱟᱦᱟᱸ ᱠᱟᱛᱷᱟᱭ ᱞᱟᱹᱭ ᱟᱸᱡᱚᱢ ᱟᱵᱚᱱᱟ, ᱛᱤᱨᱞᱟᱹ ᱚᱱᱚᱞᱤᱭᱟᱹ ᱵᱷᱤᱛᱤᱨ ᱨᱮ ᱯᱳᱭᱞᱳ ᱥᱟᱹᱨ ᱨᱮᱱ ᱚᱱᱚᱞᱤᱭᱟᱹ, ᱡᱟᱦᱟᱸ ᱥᱟᱦᱤᱛᱛᱚ ᱮᱠᱟᱰᱮᱢᱤ ᱛᱚᱣᱟᱭ ᱦᱟᱢᱮᱴ ᱟᱠᱟᱫ ᱛᱟᱵᱚᱱ ᱢᱟᱹᱱᱤᱡ ᱡᱚᱵᱟ ᱢᱩᱨᱢᱩ, ᱤᱧ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ ᱪᱟᱞᱟᱭ ᱠᱟᱹᱱᱟᱹᱧ᱾ ᱢᱟ ᱮᱱᱠᱷᱟᱱ ᱡᱚᱦᱟᱨ᱾ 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 ᱦᱮᱸ, ᱨᱚᱵᱤᱱᱫᱨᱚ, ᱱᱤᱭᱟᱹ ᱛᱟᱭᱚᱢ ᱚᱠᱚᱭ ᱢᱮᱱᱟᱭᱟ? ᱱᱤᱭᱟᱹ ᱛᱟᱭᱚᱢ ᱚᱠᱚᱭ ᱦᱤᱡᱩᱜ ᱠᱟᱱᱟ? ᱦᱮᱸ, ᱱᱤᱭᱟᱹ ᱛᱟᱭᱱᱚᱢ ᱫᱚ ᱱᱤᱛᱚᱜ ᱫᱚᱭ ᱦᱤᱡᱩᱜᱼᱟ ᱯᱨᱚᱯᱷᱮᱥᱚᱨ ᱨᱟᱢᱚ ᱴᱩᱰᱩ, ᱡᱟᱦᱟᱸᱭ ᱫᱚ ᱞᱟᱞᱜᱚᱲ ᱰᱤᱜᱽᱨᱤ ᱠᱚᱞᱮᱡᱽ ᱨᱤᱱᱤᱡ ᱞᱮᱠᱪᱟᱨᱟᱨ ᱠᱟᱱᱟᱭ, ᱯᱨᱚᱯᱷᱮᱥᱚᱨ ᱠᱟᱱᱟᱭ᱾ ᱟᱫᱚ ᱟᱡᱟᱜ ᱥᱟᱛᱟᱢ ᱛᱟᱭ ᱦᱩᱭᱩᱜ ᱠᱟᱱᱟ ᱫᱟᱲᱮ ᱜᱮ ᱫᱷᱚᱱ᱾ ᱱᱚᱣᱟ ᱫᱟᱲᱮ ᱜᱮ ᱫᱷᱚᱱ ᱡᱟᱦᱟᱸ ᱜᱩᱨᱩ ᱜᱚᱢᱠᱮᱭᱟᱜ, ᱦᱮᱸ, ᱥᱚᱨᱤ, ᱠᱷᱮᱨᱣᱟᱲ ᱵᱤᱨ, ᱡᱟᱦᱟᱸ ᱫᱚ ᱜᱩᱨᱩ ᱜᱚᱢᱠᱮᱭᱟᱜ ᱡᱟᱦᱟᱸ ᱯᱚᱛᱚᱵ ᱠᱟᱱᱟ, ᱚᱱᱟ ᱤᱫᱤ ᱠᱟᱛᱮ ᱜᱮ ᱥᱚᱫᱚᱨᱟᱭ᱾ ᱤᱱᱟᱹ ᱛᱟᱭᱱᱚᱢ ᱫᱚ ᱚᱱᱚᱬᱦᱮ ᱟᱠᱷᱲᱟ ᱮᱦᱚᱵᱚᱜᱼᱟ᱾ ᱡᱟᱦᱟᱸ ᱛᱤᱱᱟᱹᱜ ᱜᱮ ᱚᱱᱚᱬᱦᱤᱭᱟᱹ ᱠᱚᱣᱟᱜ ᱧᱩᱛᱩᱢ ᱱᱟᱦᱟᱜ ᱡᱟᱦᱟᱸ ᱮᱢ ᱟᱠᱟᱱᱟ, ᱟᱫᱚ ᱚᱱᱟ ᱛᱟᱞᱟ ᱨᱮᱜᱮ ᱨᱟᱱᱤ ᱢᱩᱨᱢᱩ, ᱱᱩᱭ ᱫᱟᱨᱟᱢ ᱫᱟᱜ ᱤᱭᱟᱹᱭ, ᱱᱚᱣᱟ ᱟᱵᱚ ᱥᱟᱞᱟᱜ ᱱᱟᱦᱟᱜ ᱡᱩᱲᱟᱹᱣ ᱟᱠᱟᱱ ᱜᱮᱭᱟ ᱱᱟᱦᱟᱜ᱾ ᱪᱤᱠᱟᱹᱛᱮ ᱱᱮᱠᱥᱴ ᱡᱟᱦᱟᱸ ᱤᱭᱟᱹ ᱠᱟᱱᱟ, ᱩᱱᱨᱮ ᱯᱟᱨᱥᱮᱛ ᱞᱮᱠᱟᱛᱮ ᱫᱚ ᱱᱟᱦᱟᱜ ᱟᱡ ᱱᱟᱦᱟᱜ ᱮ ᱪᱟᱞᱟᱣᱟ ᱱᱟᱦᱟᱜ᱾ ᱟᱫᱚ ᱢᱟ ᱛᱚᱵᱮ ᱯᱨᱚᱯᱷᱮᱥᱚᱨ ᱨᱟᱢᱚ ᱴᱩᱰᱩ ᱟᱡᱟᱜ ᱥᱟᱛᱟᱢ ᱮ ᱥᱚᱫᱚᱨ᱾ ᱟᱸᱡᱚᱢᱚᱜ ᱠᱟᱱᱟ? ᱥᱟᱱᱟᱢ ᱠᱷᱚᱱ ᱞᱟᱦᱟᱛᱮ ᱥᱚᱨᱚᱵ ᱱᱚᱣᱟ ᱣᱮᱵᱤᱱᱟᱨ ᱛᱟᱞᱟᱛᱮ ᱥᱟᱯᱲᱟᱣ ᱟᱠᱟᱱ ᱥᱮᱢᱞᱮᱫ ᱨᱮ ᱪᱟᱪᱞᱟᱣᱤᱡ ᱢᱟᱱᱚᱛᱟᱱ ᱜᱚᱢᱠᱮ ᱟᱹᱰᱤ ᱜᱩᱱ ᱢᱟᱱᱟᱣ ᱡᱚᱦᱟᱨᱤᱧ ᱪᱟᱞᱟᱭ ᱠᱟᱱᱟ᱾ ᱦᱮᱸ, ᱡᱚᱦᱟᱨ ᱜᱮ᱾ ᱵᱟᱹᱲᱛᱤ ᱥᱟᱨᱦᱟᱣ ᱵᱟᱝ ᱪᱟᱞ ᱠᱟᱛᱮᱫ, ᱜᱩᱱ ᱢᱟᱱᱟᱣ ᱵᱟᱝ ᱮᱢ ᱠᱟᱛᱮᱫ, ᱚᱠᱛᱚ ᱥᱚᱢᱚᱭ ᱠᱚ ᱠᱷᱟᱴᱚ ᱤᱫᱤᱛᱮ ᱤᱧ ᱫᱚ ᱥᱚᱡᱷᱮ ᱤᱧᱟᱹᱜ ᱥᱟᱛᱟᱢ ᱨᱤᱧ ᱵᱚᱞᱚᱱ ᱠᱟᱱᱟ᱾ ᱤᱧᱟᱹᱜ ᱥᱟᱛᱟᱢ ᱫᱚ ᱠᱟᱱᱟ ᱠᱷᱮᱨᱣᱟᱲ ᱵᱤᱨ᱾ ᱠᱷᱮᱨᱣᱟᱲ ᱵᱤᱨ ᱥᱟᱛᱟᱢ ᱫᱚ ᱟᱹᱰᱤ ᱞᱟᱹᱴᱩ ᱥᱟᱛᱟᱢ ᱠᱟᱱᱟ, ᱢᱮᱱᱠᱷᱟᱱ ᱚᱠᱛᱚ ᱥᱚᱢᱚᱭ ᱠᱚ ᱡᱟᱦᱟᱸ ᱦᱟᱹᱴᱤᱧ ᱟᱠᱟᱱᱟ, 15 ᱢᱤᱱᱤᱴ ᱛᱮ ᱡᱟᱦᱟᱸ ᱪᱟᱵᱟ ᱨᱮᱭᱟᱜ ᱢᱮᱱᱟᱜ ᱟᱠᱟᱫᱟ, ᱤᱧ ᱱᱤᱱᱟᱹᱜ ᱨᱮᱜᱮ ᱪᱟᱵᱟᱭ ᱨᱮᱭᱟᱜ ᱤᱧ ᱪᱮᱥᱴᱟᱭᱮᱫ ᱠᱟᱱᱟ᱾ ᱡᱩᱫᱤ ᱱᱚᱣᱟ ᱛᱟᱞᱟᱨᱮ ᱡᱟᱦᱟᱸ ᱠᱚᱨᱮ ᱯᱩᱪᱩᱡᱚᱜᱼᱟ, ᱮᱱᱠᱷᱟᱱ ᱚᱱᱟ ᱞᱟᱹᱜᱤᱫ ᱫᱚ ᱤᱠᱟᱹᱧ ᱠᱷᱚᱡᱚᱜᱼᱟ᱾ ᱠᱷᱮᱨᱣᱟᱲ ᱵᱤᱨ, ᱜᱟᱭᱟᱱ ᱥᱟᱶᱦᱮᱫ᱾ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ ᱜᱟᱭᱟᱱ ᱟᱹᱲᱟᱹ ᱨᱮᱭᱟᱜ ᱱᱟᱜᱟᱢ ᱫᱚ ᱟᱹᱰᱤ ᱵᱟᱭ ᱢᱟᱨᱮᱭᱟ, ᱢᱮᱱᱫᱚ ᱱᱚᱣᱟ ᱫᱚ ᱱᱟᱣᱟ ᱟᱹᱲᱟᱹ ᱠᱟᱱ ᱜᱮᱭᱟ᱾ ᱱᱚᱣᱟ ᱟᱹᱲᱟᱹ ᱨᱮᱭᱟᱜ ᱪᱚᱞ ᱫᱚ ᱵᱷᱟᱨᱚᱛ ᱫᱤᱥᱚᱢ ᱥᱟᱹᱫᱷᱤᱱ ᱠᱟᱛᱮ 20 ᱥᱮᱨᱢᱟ ᱛᱟᱭᱚᱢ ᱜᱟᱱ ᱥᱟᱱᱛᱟᱲᱤ ᱥᱟᱶᱦᱮᱫ ᱨᱮ ᱥᱚᱲᱚ ᱵᱚᱞᱚ ᱟᱠᱟᱱᱟ᱾ ᱱᱚᱣᱟ ᱟᱹᱲᱟᱹ ᱨᱮᱭᱟᱜ ᱯᱷᱮᱰᱟᱛ ᱥᱮ ᱡᱟᱝ ᱛᱮᱫ ᱫᱚ ᱯᱩᱥᱴᱟᱹᱣ ᱫᱚ ᱵᱟᱭ ᱧᱟᱢᱚᱜ ᱠᱟᱱᱟ᱾ ᱢᱮᱱᱠᱷᱟᱱ ᱚᱱᱟ ᱢᱮᱱᱛᱮ ᱥᱟᱱᱛᱟᱲᱤ ᱜᱟᱭᱟᱱ ᱨᱮᱭᱟᱜ ᱱᱟᱜᱟᱢ ᱫᱚ ᱟᱹᱰᱤ ᱠᱷᱟᱴᱚ ᱜᱮᱭᱟ ᱢᱮᱱᱛᱮ ᱨᱚᱲ ᱫᱚ ᱵᱟᱝ ᱡᱚᱛᱷᱟᱛᱟᱱᱟ᱾ ᱱᱚᱣᱟ ᱞᱟᱦᱟ ᱦᱚᱸ ᱜᱟᱭᱟᱱ ᱫᱚ ᱚᱞᱚᱜ ᱠᱟᱱ ᱛᱟᱦᱮᱸ ᱜᱮᱭᱟ ᱟᱨ ᱥᱚᱫᱚᱨᱚᱜ ᱠᱟᱱ ᱛᱟᱦᱮᱸ ᱠᱟᱱ ᱜᱮᱭᱟ᱾ ᱢᱮᱱᱠᱷᱟᱱ ᱩᱱ ᱚᱠᱛᱚ ᱫᱚ ᱱᱟᱴ ᱟᱨ ᱠᱷᱮᱞᱚᱸᱰ ᱧᱩᱛᱩᱢ ᱛᱮ ᱵᱟᱲᱟᱭᱚᱜ ᱠᱟᱱ ᱛᱟᱦᱮᱸ ᱠᱟᱱᱟ᱾ ᱥᱟᱱᱛᱟᱲᱤ ᱥᱟᱶᱦᱮᱫ ᱨᱮ ᱠᱷᱮᱞᱚᱸᱰ ᱨᱮᱭᱟᱜ ᱱᱟᱜᱟᱢ ᱫᱚ ᱟᱹᱰᱤ ᱢᱟᱨᱮ ᱜᱮᱭᱟ᱾ ᱱᱚᱣᱟ ᱨᱮᱭᱟᱜ ᱨᱮᱦᱮᱫ ᱫᱚ ᱥᱮᱸᱫᱽᱨᱟ ᱵᱤᱨ ᱨᱮ ᱥᱤᱠᱟᱹᱨᱤᱭᱟᱹ ᱵᱤᱨ ᱠᱚᱣᱟᱜ ᱞᱟᱸᱜᱟ ᱯᱷᱟᱨᱱᱟᱣ ᱫᱚᱱ ᱮᱱᱮᱡ ᱥᱤᱝᱨᱟᱹᱭ ᱥᱟᱶ ᱡᱚᱲᱟᱣ ᱢᱮᱱᱟᱜ ᱟᱠᱟᱫᱟ, ᱡᱟᱦᱟᱸ ᱨᱮ ᱪᱩᱨᱤᱛ ᱠᱚ ᱟᱠᱚᱣᱟᱜ ᱯᱟᱴ ᱥᱮ ᱚᱵᱷᱤᱱᱚᱭ ᱠᱚ ᱥᱚᱫᱚᱨᱟ᱾ ᱢᱮᱱᱠᱷᱟᱱ ᱥᱟᱱᱛᱟᱲᱤ ᱚᱞ ᱥᱟᱶᱦᱮᱫ ᱨᱮᱫᱚ ᱥᱟᱱᱛᱟᱲᱤ ᱚᱞ ᱥᱟᱶᱦᱮᱫ ᱨᱮᱭᱟᱜ ᱛᱟᱱᱟᱞᱟ ᱱᱟᱝ ᱨᱮ ᱥᱟᱱᱛᱟᱲᱤ ᱥᱟᱶᱦᱮᱫ ᱨᱮᱱ ᱮᱛᱚᱦᱚᱵ ᱚᱱᱚᱞᱤᱭᱟᱹ ᱢᱟᱹᱡᱷᱤ ᱨᱟᱢᱫᱟᱥ ᱴᱩᱰᱩᱣᱟᱜ ᱠᱷᱮᱨᱣᱟᱲ ᱵᱚᱝᱥᱚ ᱫᱷᱚᱨᱚᱢ ᱱᱟᱴ ᱞᱮᱠᱟᱛᱮ ᱧᱩᱢ ᱦᱟᱞᱟᱝ ᱜᱟᱱᱚᱜᱼᱟ᱾ ᱛᱟᱭᱚᱢ ᱵᱤᱫᱟᱹᱞ ᱜᱩᱨᱩ ᱜᱚᱢᱠᱮ ᱱᱚᱣᱟ ᱥᱟᱛᱟᱢ ᱫᱚ ᱠᱷᱮᱞᱚᱸᱰ ᱧᱩᱛᱩᱢ ᱛᱮ ᱫᱤᱥᱚᱢ ᱦᱚᱲ ᱛᱟᱞᱟᱨᱮ ᱥᱚᱫᱚᱨ ᱠᱮᱫᱟ᱾ ᱜᱩᱨᱩ ᱜᱚᱢᱠᱮ ᱫᱚ ᱟᱡᱟᱜ ᱡᱤᱭᱚᱱ ᱨᱮ ᱟᱹᱰᱤ ᱜᱟᱱ ᱥᱟᱶᱦᱮᱫ ᱮ ᱚᱞ ᱥᱚᱫᱚᱨ ᱟᱠᱟᱫᱟ᱾ ᱚᱱᱟ ᱠᱚ ᱢᱩᱫᱽᱨᱮ ᱚᱞ ᱪᱮᱢᱮᱫ, ᱚᱞ ᱤᱛᱟᱹ, ᱧᱮᱞ ᱡᱚᱝ ᱞᱟᱹᱜᱤᱫ ᱚᱞ ᱮᱢᱟᱱ ᱠᱚᱫᱚ ᱠᱷᱮᱨᱣᱟᱲ ᱵᱤᱨᱟᱹᱫ ᱨᱮ ᱚᱞᱪᱤᱠᱤ ᱯᱟᱥᱱᱟᱣ ᱞᱟᱹᱜᱤᱫ ᱠᱟᱱᱟ᱾ ᱠᱷᱮᱨᱣᱟᱲ ᱵᱤᱨᱟᱹᱫ ᱨᱮᱱ ᱦᱚᱲ ᱠᱚ ᱡᱟᱹᱛᱤ, ᱥᱟᱶᱛᱟ, ᱞᱟᱠᱪᱟᱨ ᱟᱨ ᱫᱷᱚᱨᱚᱢ ᱨᱮᱭᱟᱜ ᱦᱚᱨ ᱩᱫᱩᱜ ᱟᱠᱚ ᱞᱟᱹᱜᱤᱫ ᱫᱚ ᱦᱤᱛᱟᱹᱞ, ᱦᱚᱲ ᱥᱮᱨᱮᱧ ᱟᱨ ᱵᱟᱠᱷᱮᱬ ᱮᱢᱟᱱ ᱯᱩᱛᱷᱤ ᱠᱚ ᱠᱟᱱ ᱛᱟᱭᱟ᱾ ᱢᱟᱱᱣᱟ ᱫᱚ ᱨᱟᱹᱥᱠᱟᱹ ᱟᱱ ᱦᱚᱲ ᱠᱟᱱᱟ ᱵᱚ᱾ ᱨᱟᱹᱥᱠᱟᱹ ᱨᱮᱭᱟᱜ ᱵᱷᱟᱵᱽ ᱫᱚ ᱟᱹᱰᱤ ᱜᱷᱟᱹᱲᱤᱡ ᱛᱷᱟᱹᱯᱤᱛ ᱛᱟᱦᱮᱱᱟ᱾ ᱪᱩᱨᱤᱛ ᱟᱨ ᱜᱷᱚᱴᱚᱱ ᱠᱚ ᱨᱮᱭᱟᱜ ᱢᱮᱥᱟᱞ ᱛᱮ ᱠᱟᱹᱦᱱᱤ ᱟᱨ ᱚᱱᱟ ᱨᱮᱭᱟᱜ ᱛᱮᱛᱮᱫ ᱫᱚ ᱧᱮᱧᱮᱞᱤᱭᱟᱹ ᱠᱚᱣᱟᱜ ᱢᱚᱱ ᱢᱚᱜᱚᱡ ᱨᱮ ᱟᱨ ᱚᱱᱛᱚᱨ ᱨᱮ ᱵᱟᱥᱟ ᱥᱟᱹᱨᱤᱜᱼᱟ᱾ ᱡᱤᱭᱚᱱ ᱵᱷᱳᱨ ᱛᱷᱟᱹᱱᱤᱛᱚᱜ ᱵᱟᱝ ᱨᱮᱦᱚᱸ, ᱱᱚᱣᱟ ᱫᱚ ᱧᱮᱧᱮᱞᱤᱭᱟᱹ ᱢᱚᱱ ᱚᱱᱛᱚᱨ ᱨᱮ ᱟᱹᱰᱤ ᱜᱷᱟᱹᱲᱤᱡ ᱜᱮ ᱛᱟᱹᱯᱩᱜ ᱛᱟᱦᱮᱱᱟ᱾ ᱧᱮᱧᱮᱞᱤᱭᱟᱹ ᱢᱚᱱ ᱚᱱᱛᱚᱨ ᱨᱮ ᱚᱱᱚᱞᱤᱭᱟᱹᱣᱟᱜ ᱫᱤᱥ ᱦᱩᱫᱤᱥ ᱟᱨ ᱩᱫᱩᱜ ᱠᱚ ᱡᱚᱵᱷᱟ ᱚᱪᱚ ᱨᱮᱭᱟᱜ ᱡᱚᱛᱚ ᱠᱷᱚᱱ ᱥᱚᱦᱚᱡ ᱟᱨ ᱟᱞᱜᱟ ᱦᱚᱨᱟ ᱫᱚ ᱜᱟᱭᱟᱱ ᱜᱮ ᱠᱟᱱᱟ᱾ ᱚᱱᱟᱛᱮ ᱜᱩᱨᱩ ᱜᱚᱢᱠᱮ ᱦᱚᱸ ᱵᱤᱫᱩ ᱪᱟᱸᱫᱟᱱ, ᱫᱟᱲᱮ ᱜᱮ ᱫᱷᱚᱱ, ᱥᱤᱫᱚ ᱠᱟᱹᱱᱦᱩ ᱦᱩᱞ ᱮᱢᱟᱱ ᱜᱟᱭᱟᱱ ᱛᱟᱞᱟᱛᱮ ᱦᱚᱲ ᱦᱚᱯᱚᱱ ᱠᱚ ᱪᱤᱨᱜᱟᱹᱞ ᱠᱚ ᱨᱮᱭᱟᱜ ᱮ ᱨᱤᱠᱟᱹ ᱠᱮᱫᱟ᱾ ᱠᱷᱮᱨᱣᱟᱲ ᱵᱤᱨ ᱫᱚ ᱟᱡᱟᱜ ᱛᱮᱥᱟᱨ ᱜᱟᱭᱟᱱ ᱠᱟᱱ ᱛᱟᱭᱟ᱾ ᱠᱷᱮᱨᱣᱟᱲ ᱵᱤᱨ ᱜᱟᱭᱟᱱ᱾ ᱠᱷᱮᱨᱣᱟᱲ ᱵᱤᱨ ᱫᱚ ᱪᱩᱨᱤᱛ ᱢᱩᱬᱩᱛ ᱱᱟᱜᱟᱢ ᱜᱟᱭᱟᱱ ᱠᱟᱱᱟ᱾ ᱱᱚᱣᱟ ᱜᱟᱭᱟᱱ ᱛᱟᱞᱟᱛᱮ ᱜᱩᱨᱩ ᱜᱚᱢᱠᱮ ᱫᱚ ᱢᱟᱹᱱᱢᱤ ᱟᱨ ᱫᱟᱹᱱᱢᱤ ᱛᱟᱞᱟ ᱨᱮᱭᱟᱜ ᱧᱮᱯᱮᱫ ᱜᱷᱚᱴᱚᱱ ᱨᱮᱭᱟᱜ ᱪᱤᱛᱟᱹᱨ ᱮ ᱥᱚᱫᱚᱨ ᱟᱠᱟᱫᱟ᱾ ᱢᱟᱹᱱᱢᱤ ᱠᱚ ᱡᱟᱦᱟᱸ ᱛᱤᱥ ᱫᱟᱨᱮ ᱜᱟᱲ ᱨᱮᱠᱚ ᱛᱟᱦᱮᱸ ᱠᱟᱱᱟ, ᱩᱱᱫᱚ ᱡᱚᱢᱟᱜ ᱧᱩᱣᱟᱜ ᱛᱮ ᱟᱱᱮᱡ ᱫᱷᱟᱱᱮᱡ, ᱥᱩᱠ ᱥᱩᱞᱩᱠ, ᱨᱟᱹᱥᱠᱟᱹ ᱨᱚᱢᱚᱡᱽ ᱨᱮᱜᱮ ᱠᱚ ᱛᱟᱦᱮᱸ ᱠᱟᱱᱟ᱾ ᱢᱮᱱᱠᱷᱟᱱ ᱪᱮᱫ ᱪᱚ ᱵᱟᱹᱲᱤᱡ ᱮᱱᱟ᱾ ᱵᱟᱝ ᱫᱚ ᱩᱱᱠᱩᱣᱟᱜ ᱥᱩᱞᱩᱠ ᱡᱤᱭᱚᱱ ᱧᱮᱞᱛᱮ ᱫᱟᱹᱱᱢᱤ ᱠᱚ ᱵᱟᱝ ᱠᱚ ᱥᱟᱦᱟᱣ ᱞᱮᱫ ᱟᱨ ᱚᱱᱟ ᱥᱩᱠ ᱟᱠᱚ ᱠᱚ ᱵᱷᱩᱸᱡᱟᱹᱣ ᱨᱮᱭᱟᱜ ᱠᱚ ᱨᱤᱠᱟᱹ ᱠᱮᱫᱼᱟ᱾ ᱚᱱᱟ ᱟᱸᱥ ᱛᱮᱜᱮ ᱫᱟᱨᱮ ᱜᱟᱲ ᱨᱮ ᱢᱟᱹᱱᱢᱤ ᱠᱚ ᱧᱮᱫ ᱠᱚ ᱨᱮᱭᱟᱜ ᱠᱚ ᱨᱤᱠᱟᱹ ᱠᱮᱫᱼᱟ᱾ ᱢᱟᱹᱱᱢᱤ ᱟᱨ ᱫᱟᱹᱱᱢᱤᱭᱟᱜ ᱧᱮᱯᱮᱫ ᱨᱮ ᱢᱟᱹᱱᱢᱤ ᱠᱚ ᱵᱟᱝ ᱠᱚ ᱫᱟᱲᱮ ᱞᱮᱱᱟ᱾ ᱫᱟᱨᱮ ᱜᱟᱲ ᱧᱤᱨ ᱵᱟᱹᱜᱤ ᱠᱟᱛᱮ ᱩᱱᱠᱩ ᱫᱚ ᱵᱤᱨ ᱛᱮᱠᱚ ᱧᱤᱨ ᱵᱚᱞᱚᱭᱮᱱᱟ᱾ ᱡᱟᱦᱟᱸᱭ ᱢᱟᱹᱱᱢᱤ ᱠᱚ ᱵᱟᱝ ᱠᱚ ᱧᱤᱨ ᱫᱟᱲᱮᱭᱟᱫᱼᱟ ᱟᱨ ᱠᱚ ᱥᱟᱵ ᱚᱪᱚᱭᱮᱱᱟ, ᱩᱱᱠᱩ ᱫᱚ ᱥᱮᱵᱮᱫ ᱞᱮᱠᱟ ᱠᱚ ᱫᱚᱦᱚ ᱠᱮᱫ ᱠᱚᱣᱟ ᱟᱨ ᱰᱟᱹᱝᱨᱤ ᱠᱟᱰᱟ ᱞᱮᱠᱟ ᱠᱚ ᱠᱷᱟᱴᱟᱣ ᱠᱮᱫ ᱠᱚᱣᱟ᱾ ᱡᱟᱦᱟᱸᱭ ᱠᱚ ᱥᱮᱵᱮᱫ ᱛᱟᱦᱮᱸ ᱵᱟᱝ ᱠᱚ ᱨᱮᱵᱮᱱ ᱞᱮᱱᱟ, ᱩᱱᱠᱩ ᱠᱚᱫᱚ ᱠᱚ ᱵᱚᱸᱜᱟ ᱠᱮᱫ ᱠᱚᱣᱟ᱾ ᱛᱤᱱᱟᱹᱜ ᱱᱟᱝ ᱪᱚᱝ ᱱᱚᱝᱠᱟ ᱜᱮ ᱯᱟᱨᱚᱢᱮᱱᱟ᱾ ᱢᱟᱹᱱᱢᱤ ᱠᱚ ᱫᱟᱨᱮ ᱜᱟᱲ ᱵᱟᱹᱜᱤ ᱠᱟᱛᱮ ᱵᱤᱨ ᱵᱩᱨᱩ ᱨᱮ ᱡᱟᱸᱫᱮ ᱛᱟᱸᱫᱮ ᱠᱚ ᱛᱟᱦᱮᱸᱭᱮᱱᱟ᱾ ᱚᱸᱰᱮ ᱫᱷᱤᱨᱤ ᱜᱟᱲ ᱠᱚ ᱵᱮᱨᱮᱫ ᱠᱮᱫᱟ᱾ ᱢᱮᱱᱠᱷᱟᱱ ᱮᱱᱦᱚᱸ ᱫᱩᱠ ᱫᱚ ᱵᱟᱭ ᱥᱟᱦᱟ ᱞᱮᱱᱟ᱾ ᱫᱷᱚᱨᱢᱚ ᱟᱡᱟᱜ ᱥᱤᱨᱡᱚᱱ ᱨᱮ ᱚᱠᱟᱭ ᱠᱩᱥᱤᱭᱟᱜᱼᱟ, ᱚᱱᱟ ᱪᱮᱛᱟᱱ ᱢᱩᱦᱤᱢ ᱧᱩᱨ ᱞᱮᱱᱠᱷᱟᱱ ᱟᱡ ᱜᱮᱭ ᱛᱚᱨᱟᱣ ᱨᱟᱠᱟᱵᱟ᱾ ᱥᱟᱹᱨᱤᱛᱮ ᱚᱱᱠᱟ ᱜᱮ ᱦᱩᱭᱮᱱᱟ᱾ ᱥᱤᱢᱜᱤᱭᱟᱜ ᱠᱩᱠᱷᱤ ᱠᱷᱚᱱ ᱠᱩᱞ ᱚᱲᱟᱜ ᱨᱮ ᱠᱷᱮᱨᱣᱟᱲ ᱜᱤᱫᱽᱨᱟᱹᱭ ᱡᱟᱱᱟᱢ ᱮᱱᱟ ᱟᱨ ᱠᱩᱞ ᱥᱟᱶᱜᱮ ᱮᱱᱮᱡ ᱮᱱᱮᱡ ᱛᱮ ᱦᱟᱨᱟ ᱵᱩᱨᱩᱭᱮᱱᱟ᱾ ᱱᱚᱛᱮ ᱠᱟᱡᱚᱞ ᱦᱚᱸ ᱫᱟᱹᱱᱢᱤ ᱛᱟᱞᱟᱨᱮ ᱨᱟᱹᱥᱠᱟᱹ ᱨᱚᱢᱚᱡᱽ ᱛᱮ ᱦᱟᱨᱟᱭᱮᱱᱟ᱾ ᱢᱮᱱᱠᱷᱟᱱ ᱠᱟᱡᱚᱞᱟᱜ ᱚᱱᱛᱚᱨ ᱡᱤᱣᱤ ᱨᱮ ᱢᱟᱹᱱᱢᱤ ᱢᱟᱭᱟᱝ ᱛᱮ ᱜᱟᱲᱦᱟᱣ ᱟᱠᱟᱱ ᱫᱤᱭᱮᱛᱮ ᱫᱟᱹᱱᱢᱤ ᱛᱟᱞᱟᱨᱮ ᱛᱟᱦᱮᱸ ᱠᱟᱱ ᱨᱮᱦᱚᱸ ᱫᱟᱹᱱᱢᱤ ᱜᱩᱱ ᱫᱚ ᱵᱟᱭ ᱥᱮᱴᱮᱡ ᱫᱟᱲᱮᱭᱟᱫᱮᱭᱟ᱾ ᱢᱟᱹᱱᱢᱤ ᱢᱟᱭᱟᱝ ᱨᱮᱭᱟᱜ ᱜᱚᱨᱚᱵ ᱫᱚ ᱵᱟᱭ ᱦᱤᱲᱤᱧ ᱫᱟᱲᱮᱭᱟᱫᱼᱟ᱾ ᱢᱤᱫ ᱫᱤᱱ ᱛᱟᱠ ᱧᱟᱢ ᱠᱟᱛᱮ ᱠᱟᱡᱚᱞ ᱫᱚ ᱩᱠᱩ ᱪᱩᱠᱩ ᱛᱮ ᱫᱟᱹᱱᱢᱤ ᱛᱟᱞᱟ ᱠᱷᱚᱱᱮ ᱚᱰᱚᱠᱮᱱᱟ᱾ ᱩᱱᱨᱮ ᱧᱮᱯᱮᱫ ᱴᱟᱺᱰᱤ ᱨᱮ ᱠᱷᱮᱨᱣᱟᱲ ᱵᱤᱨ ᱥᱟᱶ ᱠᱤᱱ ᱧᱟᱯᱟᱢ ᱮᱱᱟ᱾ ᱠᱷᱮᱨᱣᱟᱲ ᱵᱤᱨ ᱥᱟᱶ ᱧᱟᱯᱟᱢ ᱠᱟᱛᱮ ᱟᱹᱰᱤ ᱨᱟᱹᱥᱠᱟᱹ ᱟᱨ ᱥᱟᱦᱚᱥ ᱮ ᱟᱹᱭᱠᱟᱹᱣ ᱠᱮᱫᱟ᱾ ᱛᱟᱭᱚᱢ ᱫᱚ ᱵᱟᱱᱟ ᱦᱚᱲ ᱡᱩᱢᱤᱫ ᱠᱟᱛᱮ ᱫᱟᱹᱱᱢᱤ ᱥᱟᱶ ᱠᱤᱱ ᱛᱩᱯᱩᱫ ᱮᱱᱛᱮ ᱫᱟᱹᱱᱢᱤ ᱟᱹᱛ ᱠᱷᱚᱱ ᱢᱟᱹᱱᱢᱤ ᱠᱤᱱ ᱨᱟᱲᱟ ᱫᱩᱜ ᱠᱮᱫ ᱠᱚᱣᱟ ᱟᱨ ᱦᱟᱯᱲᱟᱢ ᱠᱚᱣᱟᱜ ᱫᱟᱨᱮ ᱜᱟᱲ ᱠᱤᱱ ᱨᱚᱯᱷᱟ ᱨᱩᱣᱟᱹᱲ ᱠᱮᱫᱟ᱾ ᱠᱷᱮᱨᱣᱟᱲ ᱵᱤᱨ ᱜᱟᱭᱟᱱ ᱨᱮᱭᱟᱜ ᱛᱮᱛᱮᱫ ᱠᱟᱛᱷᱟ᱾ ᱥᱟᱶᱦᱮᱫ ᱨᱮᱭᱟᱜ ᱢᱮᱱᱮᱛ ᱜᱮ ᱠᱟᱱᱟ ᱱᱤᱛᱚᱝ ᱟᱨ ᱯᱟᱨᱚᱢ ᱟᱠᱟᱱ ᱱᱟᱝ ᱨᱮᱭᱟᱜ ᱥᱟᱶᱛᱟ, ᱥᱚᱥᱱᱚᱜ ᱟᱨ ᱡᱩᱜᱽ ᱨᱮᱭᱟᱜ ᱠᱟᱛᱷᱟ ᱠᱚ ᱯᱷᱚᱴᱮᱞ ᱥᱟᱶᱛᱮ ᱫᱟᱨᱟᱠᱟᱱ ᱚᱠᱛᱚ ᱞᱟᱹᱜᱤᱫ ᱢᱟᱱᱣᱟ ᱠᱚ ᱪᱮᱸᱜᱷᱟ ᱠᱚ ᱟᱨ ᱥᱚᱱᱛᱚᱨ ᱠᱚ᱾ ᱱᱟᱜᱟᱢ ᱜᱟᱭᱟᱱ ᱨᱮᱭᱟᱜ ᱢᱟ ᱟᱨᱦᱚᱸ ᱡᱚᱛᱷᱟᱛ ᱢᱮᱱᱮᱛ ᱢᱮᱱᱟᱜ ᱟᱠᱟᱫᱟ᱾ ᱪᱩᱨᱤᱛ, ᱴᱷᱟᱶ, ᱚᱥᱟᱢᱵᱷᱮᱲ ᱜᱷᱚᱴᱚᱱ ᱠᱚ ᱨᱮᱭᱟᱜ ᱠᱚᱞᱯᱚᱱᱟ ᱛᱟᱦᱮᱱ ᱨᱮᱦᱚᱸ, ᱥᱟᱹᱨᱤ ᱜᱷᱚᱴᱚᱱ ᱨᱮᱭᱟᱜ ᱩᱢᱩᱞ ᱯᱟᱸᱡᱟ ᱠᱟᱛᱮ ᱩᱱ ᱚᱠᱛᱚ ᱨᱮᱭᱟᱜ ᱥᱚᱢᱟᱡᱤᱠ ᱡᱤᱭᱚᱱ ᱥᱟᱶ ᱜᱷᱚᱴᱚᱱ ᱠᱚ ᱨᱮᱭᱟᱜ ᱠᱟᱛᱷᱟ ᱠᱚ ᱯᱩᱥᱴᱟᱹᱣ ᱥᱟᱺᱦᱤᱡ ᱥᱟᱵ ᱨᱟᱠᱟᱵ ᱨᱮᱭᱟᱜ ᱪᱮᱥᱴᱟ᱾ ᱠᱷᱮᱨᱣᱟᱲ ᱵᱤᱨ ᱜᱟᱭᱟᱱ ᱛᱟᱞᱟᱛᱮ ᱜᱩᱨᱩ ᱜᱚᱢᱠᱮ ᱦᱚᱸ ᱩᱱ ᱚᱠᱛᱚ ᱨᱮᱭᱟᱜ ᱥᱟᱹᱨᱤ ᱜᱷᱚᱴᱚᱱ ᱨᱮᱭᱟᱜ ᱩᱢᱩᱞ ᱯᱟᱸᱡᱟ ᱠᱟᱛᱮ ᱥᱟᱹᱨᱤ ᱪᱤᱛᱟᱹᱨ ᱥᱟᱵ ᱨᱟᱠᱟᱵ ᱨᱮᱭᱟᱜ ᱮ ᱠᱩᱨᱩᱢᱩᱴᱩ ᱟᱠᱟᱫᱟ᱾ ᱟᱨᱦᱚᱸ ᱯᱟᱞᱮᱱ ᱜᱟᱭᱟᱱ ᱨᱮᱭᱟᱜ ᱜᱷᱚᱴᱚᱱ ᱫᱚ ᱥᱟᱹᱨᱤ ᱛᱮᱦᱚᱸ ᱥᱟᱹᱨᱤᱭᱟᱜ ᱠᱟᱱ ᱜᱮᱭᱟ, ᱪᱮᱫᱟᱜ ᱥᱮ ᱟᱵᱚᱣᱟᱜ ᱡᱟᱹᱛᱤᱭᱟᱹᱨᱤ ᱱᱟᱜᱟᱢ ᱨᱮ ᱵᱟᱹᱨᱤ ᱵᱚᱛᱚᱨ ᱛᱮ ᱜᱟᱲ ᱠᱚ ᱧᱤᱨ ᱵᱟᱹᱜᱤᱭᱟᱜ ᱨᱮᱭᱟᱜ ᱠᱟᱛᱷᱟ ᱦᱚᱸ ᱢᱮᱱᱟᱜ ᱟᱠᱟᱫᱟ᱾ ᱜᱟᱭᱟᱱ ᱨᱮᱭᱟᱜ ᱱᱟᱜᱟᱢ ᱛᱮᱛᱮᱫ᱾ ᱠᱷᱮᱨᱣᱟᱲ ᱵᱤᱨ ᱜᱟᱭᱟᱱ ᱨᱮᱭᱟᱜ ᱱᱟᱜᱟᱢ ᱛᱮᱛᱮᱫ᱾ ᱠᱷᱮᱨᱣᱟᱲ ᱵᱤᱨ ᱜᱟᱭᱟᱱ ᱨᱮ ᱫᱷᱤᱨᱤ ᱜᱟᱲ, ᱫᱟᱨᱮ ᱜᱟᱲ ᱨᱮᱭᱟᱜ ᱠᱟᱛᱷᱟ ᱠᱚ ᱜᱩᱨᱩ ᱜᱚᱢᱠᱮ ᱫᱚᱭ ᱚᱞ ᱥᱚᱫᱚᱨ ᱟᱠᱟᱫᱟ᱾ ᱚᱱᱟ ᱥᱟᱶᱛᱮ ᱫᱟᱹᱱᱢᱤ ᱥᱟᱶ ᱛᱩᱯᱩᱫ ᱨᱮ ᱵᱟᱝ ᱫᱟᱲᱮ ᱠᱟᱛᱮ ᱜᱟᱲ ᱠᱚ ᱧᱤᱨ ᱵᱟᱹᱜᱤᱭᱟᱜ ᱠᱟᱛᱷᱟ ᱦᱚᱸᱭ ᱚᱞ ᱥᱚᱫᱚᱨ ᱟᱠᱟᱫᱟ᱾ ᱱᱚᱣᱟ ᱠᱚᱫᱚ ᱥᱟᱹᱨᱤ ᱛᱮᱦᱚᱸ ᱱᱟᱜᱟᱢ ᱨᱮᱭᱟᱜ ᱜᱷᱚᱴᱚᱱ ᱠᱚ ᱠᱟᱱ ᱜᱮᱭᱟ᱾ ᱟᱵᱚᱣᱟᱜ ᱦᱚᱲ ᱥᱟᱶᱦᱮᱫ ᱨᱮᱦᱚᱸ ᱡᱟᱹᱛᱤᱭᱟᱹᱨᱤ ᱱᱟᱜᱟᱢ ᱞᱮᱠᱟᱛᱮ ᱪᱟᱹᱭ ᱪᱟᱢᱯᱟ, ᱵᱟᱫᱚᱞᱤ, ᱠᱚᱭᱰᱟ ᱜᱟᱲ ᱠᱚ ᱫᱟᱭᱟ ᱜᱮ ᱧᱤᱨ ᱵᱟᱹᱜᱤᱭᱟᱜ ᱨᱮᱭᱟᱜ ᱠᱟᱛᱷᱟ ᱢᱮᱱᱟᱜ ᱟᱠᱟᱫᱟ᱾ ᱱᱚᱣᱟᱛᱮ ᱵᱟᱰᱟᱭᱚᱜ ᱠᱟᱱᱟ, ᱜᱩᱨᱩ ᱜᱚᱢᱠᱮᱭᱟᱜ ᱜᱟᱭᱟᱱ ᱨᱮᱭᱟᱜ ᱥᱟᱛᱟᱢ ᱫᱚ ᱥᱟᱹᱨᱤᱭᱟᱜ ᱜᱷᱚᱴᱚᱱ ᱥᱟᱶ ᱜᱮ ᱡᱚᱲᱟᱣ ᱢᱮᱱᱟᱜ ᱟᱠᱟᱫᱟ᱾ ᱠᱷᱮᱨᱣᱟᱲ ᱵᱤᱨ ᱜᱟᱭᱟᱱ ᱨᱮ ᱪᱩᱨᱤᱛ ᱠᱚ ᱨᱮᱭᱟᱜ ᱵᱟᱪᱷᱱᱟᱣ᱾ ᱠᱷᱮᱨᱣᱟᱲ ᱵᱤᱨ ᱜᱟᱭᱟᱱ ᱨᱮ ᱫᱚ ᱢᱟᱹᱱᱢᱤ ᱟᱨ ᱫᱟᱹᱱᱢᱤ ᱛᱟᱞᱟ ᱨᱮᱭᱟᱜ ᱧᱮᱯᱮᱫ ᱨᱮᱭᱟᱜ ᱜᱷᱚᱴᱚᱱ ᱠᱚ ᱩᱫᱩᱜ ᱥᱚᱫᱚᱨ ᱟᱠᱟᱱᱟ᱾ ᱪᱩᱨᱤᱛ ᱞᱮᱠᱟᱛᱮ ᱫᱟᱹᱱᱢᱤ ᱯᱟᱥᱴᱟ ᱨᱮᱫᱚ ᱫᱟᱹᱱᱢᱤ ᱞᱮᱠᱟ ᱜᱩᱱᱟᱱ ᱪᱩᱨᱤᱛ ᱠᱚ ᱢᱮᱱᱟᱜ ᱟᱠᱟᱫ ᱠᱚᱣᱟ᱾ ᱚᱱᱠᱟᱜᱮ ᱢᱟᱹᱱᱢᱤ ᱯᱟᱥᱴᱟ ᱨᱮᱫᱚ ᱠᱷᱮᱨᱣᱟᱲ ᱟᱨ ᱠᱟᱡᱚᱞ ᱞᱮᱠᱟᱱ ᱢᱟᱹᱱᱢᱤ ᱵᱤᱨᱟᱜ ᱪᱩᱨᱤᱛ ᱢᱮᱱᱟᱜ ᱟᱠᱟᱫᱟ᱾ ᱠᱷᱮᱨᱣᱟᱲ ᱟᱨ ᱠᱟᱡᱚᱞ ᱫᱚ ᱵᱤᱨ ᱦᱚᱸ, ᱵᱚᱸᱜᱟ ᱦᱚᱸ ᱟᱨ ᱡᱟᱹᱛᱤᱭᱟᱹᱨᱤ ᱩᱯᱨᱩᱢ ᱦᱚᱸ ᱠᱟᱱᱟ᱾ ᱥᱮᱫᱟᱭ ᱫᱚ ᱦᱚᱲ ᱦᱚᱯᱚᱱ ᱫᱚ ᱠᱷᱮᱨᱣᱟᱲ ᱢᱮᱱᱛᱮ ᱵᱚ ᱵᱟᱰᱟᱭᱚᱜ ᱠᱟᱱ ᱛᱟᱦᱮᱸ ᱠᱟᱱᱟ᱾ ᱫᱩᱞᱟᱹᱲ ᱫᱩᱯᱩᱞᱟᱹᱲ ᱨᱮᱭᱟᱜ ᱪᱤᱛᱟᱹᱨ᱾ ᱫᱩᱞᱟᱹᱲ ᱫᱚ ᱥᱤᱨᱡᱚᱱ ᱨᱮᱭᱟᱜ ᱨᱮᱦᱮᱫ ᱠᱟᱱᱟ᱾ ᱫᱩᱞᱟᱹᱲ ᱵᱮᱜᱚᱨ ᱥᱤᱨᱡᱚᱱ ᱨᱮᱭᱟᱜ ᱞᱟᱲᱪᱟᱲ ᱫᱚ ᱚᱦᱚ ᱠᱮᱭᱟ᱾ ᱫᱩᱞᱟᱹᱲ ᱫᱩᱯᱩᱞᱟᱹᱲ ᱵᱮᱜᱚᱨ ᱧᱮᱧᱮᱞᱤᱭᱟᱹ ᱠᱚᱣᱟᱜ ᱢᱚᱱᱮ ᱡᱤᱣᱤ ᱨᱮ ᱠᱷᱮᱞᱚᱸᱰ ᱫᱚ ᱚᱦᱚᱜᱮᱭ ᱚᱲᱟᱜ ᱫᱩᱣᱟᱹᱨ ᱫᱟᱲᱮᱭᱟᱜᱼᱟ᱾ ᱠᱷᱮᱨᱣᱟᱲ ᱵᱤᱨ ᱜᱟᱭᱟᱱ ᱨᱮᱦᱚᱸ ᱡᱩᱞᱤᱱ ᱫᱟᱹᱱᱢᱤᱭᱟᱜ ᱠᱷᱮᱨᱣᱟᱲ ᱛᱩᱞᱩᱡ ᱥᱟᱨᱮᱲᱚᱜ ᱠᱟᱱ ᱫᱩᱞᱟᱹᱲ ᱧᱮᱞ ᱧᱟᱢᱚᱜᱼᱟ᱾ ᱢᱮᱱᱠᱷᱟᱱ ᱫᱩᱞᱟᱹᱲ ᱫᱩᱯᱩᱞᱟᱹᱲ ᱨᱮᱭᱟᱜ ᱟᱥᱚᱞ ᱪᱤᱛᱟᱹᱨ ᱫᱚ ᱠᱷᱮᱨᱣᱟᱲ ᱟᱨ ᱠᱟᱡᱚᱞᱟᱜ ᱫᱩᱞᱟᱹᱲ ᱠᱟᱱᱟ᱾ ᱚᱱᱟ ᱫᱚ ᱜᱟᱛᱮ ᱢᱟᱭᱟ ᱛᱚᱯᱚᱞ ᱫᱩᱞᱟᱹᱲ ᱫᱚ ᱵᱟᱝ, ᱡᱟᱹᱛᱤ ᱫᱩᱞᱟᱹᱲ, ᱥᱟᱶᱛᱟ ᱫᱩᱞᱟᱹᱲ, ᱫᱤᱥᱚᱢ ᱫᱩᱞᱟᱹᱲ ᱨᱮᱭᱟᱜ ᱵᱷᱟᱵᱽ ᱠᱟᱱᱟ᱾ ᱚᱱᱚᱨᱚᱞ ᱧᱮᱱᱮᱞ ᱪᱤᱛᱟᱹᱨ᱾ ᱠᱷᱮᱨᱣᱟᱲ ᱵᱤᱨ ᱜᱟᱭᱟᱱ ᱨᱮ ᱚᱱᱚᱨᱚᱞ ᱨᱮᱭᱟᱜ ᱧᱮᱱᱮᱞ ᱪᱤᱛᱟᱹᱨ᱾ ᱠᱷᱮᱨᱣᱟᱲ ᱵᱤᱨ ᱫᱚ ᱵᱤᱨ ᱨᱟᱥᱟ ᱨᱮᱭᱟᱜ ᱜᱟᱭᱟᱱ ᱠᱟᱱᱛᱮ ᱮᱛᱚᱦᱚᱵ ᱠᱷᱚᱱ ᱜᱮ ᱧᱮᱯᱮᱫ ᱛᱩᱯᱩᱫ ᱨᱮᱭᱟᱜ ᱚᱱᱚᱨᱚᱞ ᱪᱤᱛᱟᱹᱨ ᱜᱮ ᱧᱮᱞ ᱧᱟᱢᱚᱜᱚᱜᱼᱟ᱾ ᱜᱟᱭᱟᱱ ᱛᱟᱞᱟᱛᱮ ᱫᱟᱨᱮ ᱜᱟᱲ, ᱫᱷᱤᱨᱤ ᱜᱟᱲ ᱨᱮ ᱢᱮᱱᱟᱜ ᱠᱚ ᱢᱟᱹᱱᱢᱤ ᱠᱚᱣᱟᱜ ᱩᱱ ᱚᱠᱛᱚ ᱨᱮᱭᱟᱜ ᱪᱤᱛᱟᱹᱨᱮ ᱩᱫᱩᱜ ᱥᱚᱫᱚᱨ ᱟᱠᱟᱫᱟ᱾ ᱢᱟᱹᱱᱢᱤ ᱠᱚ ᱫᱟᱹᱱᱢᱤ ᱥᱟᱶ ᱵᱟᱝ ᱫᱟᱲᱮ ᱞᱮᱱᱛᱮ ᱫᱟᱨᱮ ᱜᱟᱲ ᱠᱷᱚᱱ ᱫᱟᱭᱟ ᱜᱮ ᱧᱤᱨ ᱵᱟᱹᱜᱤᱭᱟᱜ ᱟᱨ ᱫᱟᱹᱱᱢᱤ ᱴᱷᱮᱱ ᱥᱮᱵᱮᱫᱚᱜ ᱨᱮᱭᱟᱜ ᱫᱩᱠ ᱠᱚᱪᱞᱚᱱ ᱨᱮ ᱡᱤᱭᱚᱱ ᱠᱷᱟᱸᱰᱟᱣ ᱟᱨ ᱚᱱᱟ ᱛᱟᱭᱚᱢ ᱛᱮ ᱢᱟᱹᱱᱢᱤ ᱠᱚ ᱫᱷᱚᱨᱚᱢ ᱫᱟᱲᱮ ᱛᱮ ᱡᱤᱛᱠᱟᱹᱨᱚᱜ ᱨᱮᱭᱟᱜ ᱡᱤᱣᱤᱫ ᱪᱤᱛᱟᱹᱨ ᱜᱮ ᱩᱫᱩᱜ ᱥᱚᱫᱚᱨ ᱟᱠᱟᱱᱟ᱾ ᱜᱟᱭᱟᱱ ᱛᱟᱞᱟᱨᱮ ᱵᱤᱨ ᱵᱩᱨᱩ, ᱫᱟᱨᱮ ᱱᱟᱹᱲᱤ ᱮᱢᱟᱱ ᱠᱚ ᱨᱮᱭᱟᱜ ᱪᱤᱛᱟᱹᱨ ᱜᱮ ᱜᱟᱭᱟᱱ ᱛᱟᱞᱟᱨᱮ ᱩᱫᱩᱜ ᱥᱚᱫᱚᱨ ᱟᱠᱟᱱᱟ᱾ ᱫᱷᱚᱨᱢᱚᱣᱟᱜ ᱢᱩᱴᱷᱟᱹᱱ᱾ ᱜᱩᱨᱩ ᱜᱚᱢᱠᱮᱭᱟᱜ ᱫᱷᱚᱨᱚᱢ ᱪᱮᱛᱟᱱ ᱨᱮ ᱟᱡᱟᱜ ᱯᱟᱹᱛᱭᱟᱹᱣ ᱪᱮ ᱫᱷᱚᱨᱚᱢ ᱫᱚᱨᱥᱚᱱ ᱫᱚ ᱟᱹᱰᱤ ᱦᱟᱦᱟᱲᱟ ᱜᱮᱭᱟ᱾ ᱟᱡᱟᱜ ᱡᱚᱛᱚ ᱥᱟᱶᱦᱮᱫ ᱨᱮᱜᱮ ᱱᱚᱣᱟ ᱨᱮᱭᱟᱜ ᱧᱮᱱᱮᱞ ᱫᱚ ᱧᱮᱞ ᱧᱟᱢᱚᱜᱚᱜᱼᱟ᱾ ᱦᱤᱛᱟᱹᱞ, ᱦᱚᱨ ᱥᱮᱨᱮᱧ, ᱵᱤᱫᱩ ᱪᱟᱸᱫᱟᱱ, ᱫᱟᱲᱮ ᱜᱮ ᱫᱷᱚᱱ, ᱥᱟᱱᱟᱢ ᱨᱮᱜᱮ ᱱᱚᱣᱟ ᱨᱮᱭᱟᱜ ᱧᱮᱱᱮᱞ ᱫᱚ ᱧᱮᱞ ᱧᱟᱢᱚᱜᱚᱜᱼᱟ᱾ ᱫᱷᱚᱨᱢᱚ ᱜᱮ ᱢᱟᱱᱣᱟᱭ ᱥᱤᱨᱤᱡᱽ ᱟᱠᱟᱫ ᱵᱚᱱᱟ, ᱩᱱᱤ ᱜᱮ ᱟᱵᱚᱭ ᱩᱪᱤᱛ ᱵᱚᱱᱟ ᱟᱨᱮ ᱫᱩᱜ ᱫᱚᱦᱚ ᱵᱚᱱᱟ᱾ ᱠᱷᱮᱨᱣᱟᱲ ᱵᱤᱨ ᱜᱟᱭᱟᱱ ᱨᱮ ᱠᱷᱮᱨᱣᱟᱲ ᱫᱚ ᱠᱩᱞ ᱜᱚᱝᱜᱚᱨ ᱨᱮᱭ ᱡᱟᱱᱟᱢ ᱠᱟᱛᱮ ᱦᱟᱨᱟ ᱵᱩᱨᱩ ᱟᱠᱟᱱᱟ᱾ ᱫᱷᱚᱨᱢᱚᱣᱟᱜ ᱦᱟᱦᱟᱲᱟ ᱫᱟᱲᱮᱛᱮ ᱫᱟᱹᱱᱢᱤ ᱥᱟᱶ ᱧᱮᱯᱮᱫ ᱨᱮ ᱡᱚᱛᱚ ᱞᱮᱠᱟᱱ ᱢᱩᱦᱤᱢ ᱠᱷᱚᱱᱮ ᱡᱤᱭᱟᱹᱣ ᱨᱩᱣᱟᱹᱲ ᱟᱠᱟᱱᱟ ᱟᱨ ᱫᱟᱹᱱᱢᱤ ᱠᱚ ᱦᱮᱞᱮᱡ ᱠᱟᱛᱮ ᱡᱤᱛᱠᱟᱹᱨ ᱟᱠᱟᱱᱟ᱾ ᱠᱷᱮᱨᱣᱟᱲ ᱵᱤᱨ ᱜᱟᱭᱟᱱ ᱨᱮᱫᱚ ᱢᱟᱹᱱᱢᱤ ᱟᱨ ᱫᱟᱹᱱᱢᱤ ᱪᱮ ᱵᱩᱜᱤ ᱟᱨ ᱵᱟᱹᱲᱤᱡ ᱨᱮᱭᱟᱜ ᱵᱟᱨᱭᱟ ᱪᱤᱛᱟᱹᱨ ᱜᱮ ᱩᱫᱩᱜ ᱥᱚᱫᱚᱨ ᱟᱠᱟᱱᱟ᱾ ᱚᱱᱟᱠᱤᱱ ᱵᱟᱱᱟᱨ ᱫᱟᱲᱮ ᱜᱮ ᱱᱚᱣᱟ ᱦᱚᱲᱢᱚ ᱨᱮ ᱢᱮᱱᱟᱜᱼᱟ᱾ ᱵᱟᱹᱲᱤᱡ ᱫᱟᱲᱮ ᱠᱷᱚᱱ ᱵᱩᱜᱤ ᱪᱮ ᱫᱷᱚᱨᱢᱚ ᱨᱮᱭᱟᱜ ᱡᱤᱛᱠᱟᱹᱨ ᱦᱩᱭ ᱞᱮᱱᱠᱷᱟᱱ ᱢᱟᱹᱱᱢᱤ ᱡᱤᱣᱤ ᱧᱟᱢᱟ᱾ ᱠᱷᱮᱨᱣᱟᱲ ᱵᱤᱨ ᱜᱟᱭᱟᱱ ᱨᱮᱭᱟᱜ ᱱᱤᱛᱟᱜ ᱚᱠᱛᱚ ᱨᱮ ᱪᱮᱫ ᱢᱚᱦᱚᱛ ᱢᱮᱱᱟᱜ ᱟᱠᱟᱫᱟ? ᱱᱤᱛᱟᱜ ᱚᱠᱛᱚ ᱨᱮ ᱠᱷᱮᱨᱣᱟᱲ ᱵᱤᱨ ᱜᱟᱭᱟᱱ ᱨᱮᱭᱟᱜ ᱡᱚᱛᱚ ᱠᱷᱚᱱ ᱡᱚᱛᱷᱟᱛ ᱢᱮᱱᱮᱛ ᱢᱮᱱᱟᱜ ᱟᱠᱟᱫᱟ᱾ ᱱᱤᱛ ᱫᱚ ᱚᱠᱚᱭ ᱫᱚ ᱢᱟᱹᱱᱢᱤ ᱟᱨ ᱚᱠᱚᱭ ᱫᱚ ᱫᱟᱹᱱᱢᱤ ᱪᱮᱫ ᱦᱚᱸ ᱩᱯᱨᱩᱢ ᱵᱟᱹᱱᱩᱜ ᱛᱟᱵᱚᱱᱟ᱾ ᱢᱟᱹᱱᱢᱤ ᱟᱨ ᱫᱟᱹᱱᱢᱤᱭᱟᱜ ᱪᱮᱯᱮᱫ ᱫᱤᱱᱟᱹᱢ ᱜᱮ ᱦᱩᱭᱩᱜ ᱠᱟᱱᱟ᱾ ᱢᱮᱱᱠᱷᱟᱱ ᱠᱷᱮᱨᱣᱟᱲ ᱟᱨ ᱠᱟᱡᱚᱞ ᱫᱚ ᱩᱠᱩᱨ ᱠᱤᱱ? ᱠᱷᱮᱨᱣᱟᱲ ᱟᱨ ᱠᱟᱡᱚᱞ ᱫᱚ ᱢᱟᱹᱱᱢᱤ ᱢᱟᱭᱟᱢ ᱛᱮ ᱜᱟᱲᱟᱣ ᱟᱠᱟᱱ ᱛᱮ ᱫᱷᱚᱨᱚᱢ ᱨᱮᱭᱟᱜ ᱫᱟᱲᱮ ᱠᱤᱱ ᱥᱟᱫᱷᱟᱣ ᱞᱮᱫᱟ᱾ ᱠᱟᱡᱚᱞ ᱫᱚ ᱫᱟᱹᱱᱢᱤ ᱛᱟᱞᱟᱨᱮ ᱦᱟᱨᱟ ᱞᱮᱱ ᱨᱮᱦᱚᱸ ᱢᱟᱹᱱᱢᱤ ᱢᱟᱭᱟᱢ ᱨᱮᱭᱟᱜ ᱩᱯᱨᱩᱢ ᱡᱟᱹᱛᱤᱭᱟᱹᱨᱤ ᱜᱚᱨᱚᱵᱮ ᱩᱨᱩᱢ ᱞᱮᱫᱟ᱾ ᱢᱩᱦᱤᱢ ᱨᱮ ᱡᱚᱵᱮ ᱟᱠᱟᱱ ᱢᱟᱹᱱᱢᱤᱭᱟᱜ ᱫᱩᱠ ᱵᱩᱡᱷᱟᱹᱣ ᱠᱟᱛᱮ ᱢᱟᱹᱱᱢᱤ ᱠᱤᱱ ᱚᱣᱟᱨ ᱞᱮᱫ ᱠᱚᱣᱟ ᱠᱷᱮᱨᱣᱟᱲ ᱥᱟᱶ᱾ ᱢᱮᱱᱠᱷᱟᱱ ᱟᱵᱚ ᱫᱚ ᱱᱤᱛ ᱟᱵᱚᱣᱟᱜ ᱩᱯᱨᱩᱢ ᱟᱨ ᱜᱚᱨᱚᱵ ᱫᱚ ᱵᱟᱝᱵᱚᱱ ᱵᱟᱧᱪᱟᱣ ᱫᱟᱲᱮᱭᱟᱜ ᱠᱟᱱᱟ᱾ ᱪᱮᱫ ᱟᱵᱚᱣᱟᱜ ᱦᱚᱲᱢᱚ ᱨᱮᱫᱚ ᱠᱷᱮᱨᱣᱟᱲ ᱟᱨ ᱠᱟᱡᱚᱞ ᱵᱤᱨᱳᱫᱷ ᱨᱮᱭᱟᱜ ᱢᱟᱭᱟᱢ ᱫᱚ ᱵᱟᱭ ᱞᱤᱸᱡᱤᱱ ᱠᱟᱱᱟ? ᱪᱮᱫ ᱟᱫᱚ ᱫᱚᱦᱲᱟ ᱛᱮ ᱠᱷᱮᱨᱣᱟᱲ ᱟᱨ ᱠᱟᱡᱚᱞ ᱫᱚ ᱵᱟᱝᱠᱤᱱ ᱚᱯᱮᱞᱚᱜᱼᱟ? ᱱᱤᱭᱟᱹ ᱠᱚ ᱠᱩᱠᱞᱤ ᱫᱚᱦᱚ ᱠᱟᱛᱮ ᱜᱮ ᱤᱧᱟᱹᱜ ᱠᱷᱮᱨᱣᱟᱲ ᱵᱤᱨ ᱜᱟᱭᱟᱱ ᱥᱟᱛᱟᱢ ᱫᱚᱧ ᱢᱩᱪᱟᱹᱫ ᱠᱮᱫᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱠᱷᱮᱨᱣᱟᱲ ᱵᱤᱨ ᱤᱫᱤ ᱠᱟᱛᱮ ᱟᱵᱚ ᱠᱚ ᱛᱟᱞᱟᱨᱮ ᱛᱷᱩᱛᱤ ᱠᱮᱫ ᱛᱟᱵᱚᱱᱟ ᱯᱨᱚᱯᱷᱮᱥᱚᱨ ᱨᱟᱢᱩ ᱴᱩᱰᱩ ᱜᱚᱢᱠᱮ᱾ ᱟᱹᱰᱤ ᱢᱚᱡᱽ, ᱟᱹᱰᱤ ᱛᱚᱡᱽᱵᱤᱡ ᱟᱛᱮ ᱛᱷᱩᱛᱤ ᱠᱮᱫ ᱛᱟᱵᱚᱱᱟ᱾ ᱟᱹᱰᱤ ᱯᱟᱦᱴᱟ ᱛᱮ ᱠᱷᱮᱨᱣᱟᱲ ᱵᱤᱨ ᱨᱮᱱᱟᱜ ᱮᱱᱮᱢ ᱥᱮ ᱡᱚᱛᱷᱟᱛ ᱩᱭᱦᱟᱹᱨ ᱵᱷᱟᱵᱽᱱᱟ ᱟᱵᱚ ᱠᱚ ᱥᱟᱢᱟᱝ ᱨᱮ ᱥᱟᱵ ᱨᱟᱠᱟᱵ ᱠᱮᱫᱟ᱾ ᱟᱨ ᱢᱩᱪᱟᱹᱫ ᱨᱮ ᱡᱟᱦᱟᱸ ᱠᱩᱠᱞᱤ ᱫᱚᱦᱚ ᱠᱮᱫᱟ ᱡᱮ ᱱᱤᱛᱚᱜ ᱱᱚᱣᱟ ᱡᱟᱦᱟᱸ ᱚᱠᱛᱚ, ᱱᱤᱛ ᱚᱠᱛᱚ ᱨᱮ ᱡᱟᱦᱟᱸ ᱢᱩᱦᱤᱢ ᱫᱚᱥᱟ ᱠᱷᱚᱱᱟᱜ ᱞᱟᱲᱟ ᱩᱰᱩᱠ ᱞᱟᱹᱜᱤᱫ ᱛᱮ ᱟᱨᱚ ᱱᱚᱝᱠᱟᱱ ᱠᱷᱮᱨᱣᱟᱞ ᱵᱤᱨ ᱨᱮ ᱪᱚᱨᱤᱛ ᱞᱮᱠᱟᱱ ᱢᱟᱹᱱᱢᱤ ᱠᱚ ᱥᱚᱫᱚᱨᱚᱜᱼᱟ ᱥᱮ ᱵᱟᱝ? ᱛᱚ ᱯᱟᱹᱛᱭᱟᱹᱣ ᱵᱚᱱ ᱫᱚᱦᱚᱭᱟ ᱟᱵᱚ ᱠᱚ ᱛᱟᱞᱟᱨᱮ ᱱᱚᱝᱠᱟᱱ ᱢᱟᱹᱱᱢᱤ ᱫᱚᱠᱚ ᱩᱯᱮᱞᱚᱜ ᱜᱮᱭᱟ᱾ ᱢᱟ ᱮᱱᱠᱷᱟᱱ ᱟᱭᱢᱟ ᱥᱟᱨᱦᱟᱣ ᱤᱧ ᱪᱟᱞᱟᱭ ᱠᱟᱱᱟ ᱢᱟᱱᱚᱛᱟᱱ ᱯᱨᱚᱯᱷᱮᱥᱚᱨ ᱨᱟᱢᱩ ᱴᱩᱰᱩ ᱜᱚᱢᱠᱮ᱾ ᱢᱟ ᱮᱱᱠᱷᱟᱱ ᱡᱚᱦᱟᱨ᱾ ᱨᱚᱵᱤᱱᱫᱨᱚ᱾ ᱟᱹᱰᱤ ᱥᱟᱨᱦᱟᱣ᱾ ᱢᱟᱱᱚᱛᱟᱱ ᱞᱚᱪᱷᱢᱚᱱ ᱠᱤᱥᱠᱩ ᱜᱚᱢᱠᱮ᱾ ᱟᱹᱰᱤ ᱵᱷᱟᱹᱜᱤ ᱱᱤᱛᱚᱜᱟᱜ ᱥᱟᱛᱟᱢ ᱠᱚ ᱡᱟᱦᱟᱸ ᱠᱚ ᱥᱚᱫᱚᱨ ᱠᱮᱜᱼᱟ ᱠᱚ ᱥᱟᱱᱟᱢ ᱜᱟᱞᱚᱪᱤᱭᱟᱹ ᱠᱚᱜᱮ᱾ ᱟᱫᱚ ᱱᱤᱛᱚᱜ ᱫᱚ ᱚᱱᱚᱬᱦᱮ ᱟᱠᱷᱲᱟ ᱥᱮᱫ ᱵᱚᱱ ᱪᱟᱞᱟᱜᱼᱟ᱾ ᱟᱫᱚ ᱱᱤᱛᱚᱜ ᱱᱚᱣᱟ ᱟᱠᱷᱲᱟ ᱫᱚ ᱢᱟᱹᱭ ᱨᱟᱱᱤ ᱢᱩᱨᱢᱩ ᱩᱱᱤᱭᱟᱜ ᱛᱤ ᱨᱮᱵᱚᱱ ᱪᱟᱞ ᱠᱟᱜ ᱠᱟᱱᱟ ᱪᱟᱞᱟᱣ ᱞᱟᱹᱜᱤᱫ᱾ ᱟᱫᱚ ᱡᱟᱦᱟᱸᱭ ᱜᱮ ᱚᱱᱚᱬᱦᱤᱭᱟᱹ ᱠᱚ ᱥᱟᱯᱲᱟᱣ ᱢᱮᱱᱟᱜ ᱯᱮᱭᱟ, ᱡᱟᱦᱟᱸ ᱞᱮᱠᱟ ᱜᱮ ᱧᱩᱛᱩᱢ ᱩᱪᱷᱟᱹᱱᱟᱭ ᱚᱱᱠᱟ ᱜᱮ ᱯᱮ ᱥᱮᱞᱮᱫ ᱤᱫᱤᱜᱼᱟ᱾ ᱟᱫᱚ ᱢᱟ ᱛᱚᱵᱮ ᱠᱷᱟᱱ ᱨᱟᱱᱤ ᱢᱩᱨᱢᱩ, ᱡᱟᱦᱟᱸᱭ ᱫᱚ ᱥᱟᱦᱤᱛᱭᱚ ᱮᱠᱟᱰᱮᱢᱤ ᱡᱩᱣᱟᱹᱱ ᱚᱱᱚᱞᱤᱭᱟᱹ ᱥᱤᱨᱯᱷᱟᱹ ᱦᱟᱢᱮᱴᱤᱭᱟᱹ ᱠᱟᱱᱟᱭ᱾ ᱟᱹᱰᱤ ᱟᱹᱰᱤ ᱥᱟᱹᱜᱩᱱ ᱫᱟᱨᱟᱢ ᱫᱟᱜ ᱛᱮᱦᱮᱧᱟᱜ ᱱᱚᱣᱟ ᱚᱱᱚᱬᱦᱮ ᱟᱠᱷᱲᱟ ᱨᱮ᱾ ᱢᱟ ᱛᱚᱵᱮ ᱠᱷᱟᱱ ᱱᱚᱣᱟ ᱟᱠᱷᱲᱟ ᱫᱚᱵᱚᱱ ᱪᱟᱞᱟᱭ ᱠᱟᱱᱟ ᱢᱟᱹᱭ ᱨᱟᱱᱤ ᱢᱩᱨᱢᱩ᱾ ᱢᱟᱲᱟᱝ ᱥᱮᱫᱟᱜ ᱠᱟᱹᱢᱤ ᱦᱚᱨᱟ ᱫᱚ ᱟᱢ ᱪᱟᱞᱟᱣ ᱢᱮ᱾ ᱥᱟᱨᱦᱟᱣ ᱜᱮ᱾ ᱡᱚᱛᱚ ᱠᱷᱚᱱ ᱞᱟᱦᱟᱛᱮ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱸᱜᱟ ᱯᱚᱨᱟᱭᱱᱤ ᱨᱮ ᱤᱧᱟᱹᱜ ᱞᱟᱥᱟᱬᱦᱮᱫ ᱜᱚᱰ ᱡᱚᱦᱟᱨ᱾ ᱠᱮᱢᱮᱨᱟ ᱴᱷᱤᱠ ᱟᱢᱟᱜ ᱢᱳᱵᱟᱭᱤᱞ ᱛᱟᱢ ᱥᱚᱡᱷᱮ ᱢᱮ ᱛᱟᱢ, ᱴᱮᱲᱟ ᱛᱟᱢ ᱦᱤᱡᱩᱜ᱾ ᱦᱳᱭ, ᱢᱳᱵᱟᱭᱤᱞ ᱴᱟ ᱥᱚᱡᱷᱮ ᱢᱮ᱾ ᱵᱟᱠᱷᱟᱱ ᱟᱹᱪᱩᱨ ᱢᱮ ᱛᱟᱢ᱾ ᱥᱚᱡᱷᱮ ᱛᱮ ᱫᱚᱦᱚᱭ ᱢᱮ, ᱨᱟᱱᱤ ᱢᱟᱹᱭ᱾ ᱢᱳᱵᱟᱭᱤᱞ ᱴᱟ ᱥᱚᱡᱷᱮ ᱛᱮ ᱫᱚᱦᱚᱭ ᱢᱮ᱾ ᱟᱨ ᱟᱹᱪᱩᱨ ᱢᱮ᱾ ᱦᱟᱯᱮ᱾ ᱦᱳᱭ, ᱴᱷᱤᱠ ᱜᱮᱭᱟ᱾ ᱟᱫᱚ ᱱᱤᱛᱚᱜ ᱫᱚ ᱤᱭᱟᱹ ᱛᱟᱢ, ᱚᱱᱟ ᱠᱮᱢᱮᱨᱟ ᱜᱮᱢ ᱟᱹᱪᱩᱨᱟ ᱛᱚ ᱦᱩᱱᱟᱹᱝ᱾ ᱱᱤᱛᱚᱜ ᱫᱚ ᱤᱭᱟᱹ ᱵᱟᱭ ᱧᱮᱞᱚᱜ ᱠᱟᱱᱟ᱾ ᱦᱟᱯᱮ ᱢᱤᱫ ᱜᱷᱟᱹᱲᱤᱡ᱾ ᱚᱱᱟ ᱯᱳᱨᱴᱨᱮᱴ ᱢᱳᱰ ᱦᱩᱱᱟᱹᱝ᱾ ᱦᱟᱯᱮ ᱢᱤᱫ ᱜᱷᱟᱹᱲᱤᱡ᱾ ᱚᱱᱟ ᱢᱳᱵᱟᱭᱤᱞ ᱜᱮ ᱟᱹᱪᱩᱨ ᱢᱮ, ᱢᱳᱵᱟᱭᱤᱞ ᱮᱢ ᱟᱹᱪᱩᱨ ᱞᱮᱠᱷᱟᱱ ᱜᱮ ᱜᱟᱱᱚᱜᱼᱟ᱾ ᱢᱳᱵᱟᱭᱤᱞ ᱟᱹᱪᱩᱨ ᱢᱮ, ᱥᱚᱡᱷᱮ ᱛᱮ ᱫᱚᱦᱚᱭ ᱢᱮ᱾ ᱨᱳᱴᱮᱴ ᱟᱹᱪᱩᱨᱟᱹᱧ ᱢᱮ᱾ ᱥᱚᱡᱷᱮ ᱛᱮ ᱫᱚᱦᱚᱭ ᱢᱮ, ᱢᱳᱵᱟᱭᱤᱞ ᱥᱚᱡᱷᱮ ᱛᱮ ᱫᱚᱦᱚᱭ ᱢᱮ᱾ ᱢᱳᱵᱟᱭᱤᱞ ᱴᱟ ᱛᱷᱤᱨ ᱢᱮ᱾ ᱟᱫᱚ ᱦᱟᱯᱮ ᱴᱮᱸᱰᱟᱨ ᱡᱟᱭᱜᱟ ᱨᱮ᱾ ᱦᱳᱭ, ᱛᱟᱭᱚᱢ ᱨᱮ ᱴᱮᱸᱰᱟᱨ ᱢᱮ᱾ ᱦᱮᱸ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱴᱷᱤᱠ᱾ ᱫᱟᱨᱟᱢ ᱜᱮ᱾ ᱤᱧᱟᱹᱜ ᱨᱚᱲ ᱟᱸᱡᱚᱢᱚᱜ ᱠᱟᱱᱟ? ᱦᱚᱸ, ᱟᱸᱡᱚᱢᱚᱜ ᱠᱟᱱᱟ᱾ ᱡᱚᱛᱚ ᱠᱷᱚᱱ ᱞᱟᱦᱟᱛᱮ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱸᱜᱟᱭ ᱯᱚᱨᱟᱭᱱᱤ ᱨᱮ ᱤᱧᱟᱹᱜ ᱞᱟᱥᱟᱲᱦᱮᱫ ᱵᱚᱦᱚᱜ ᱰᱚᱵᱚᱜ ᱜᱚᱰ ᱡᱚᱦᱟᱨ᱾ ᱛᱮᱦᱮᱧᱟᱜ ᱥᱟᱶᱦᱮᱫ ᱟᱠᱷᱲᱟ ᱨᱮ ᱦᱮᱡ ᱥᱮᱴᱮᱨ ᱟᱠᱟᱱ ᱢᱟᱹᱱᱟᱱ ᱯᱮᱲᱟ ᱠᱚ, ᱧᱩᱢ ᱦᱟᱞᱟᱝ ᱚᱱᱚᱞᱤᱭᱟᱹ ᱠᱚ, ᱜᱟᱹᱠᱷᱩᱲᱤᱭᱟᱹ ᱠᱚ, ᱥᱟᱶᱛᱟ ᱫᱚᱨᱚᱫᱤᱭᱟᱹ ᱠᱚ, ᱟᱯᱮ ᱥᱟᱱᱟᱢ ᱠᱚᱴᱷᱮᱱ ᱤᱧᱟᱹᱜ ᱢᱟᱱᱚᱛ ᱜᱚᱰ ᱟᱨ ᱜᱟᱞᱚᱪᱤᱭᱟᱹ, ᱢᱟᱪᱮᱛ ᱢᱟᱪᱮᱛᱟᱹᱱᱤ ᱟᱨ ᱧᱮᱧᱮᱞ ᱵᱚᱭᱦᱟ ᱢᱤᱥᱤ ᱠᱚᱴᱷᱮᱱ, ᱥᱟᱱᱟᱢ ᱠᱚᱴᱷᱮᱱ, ᱤᱧ ᱠᱷᱚᱱ ᱢᱟᱨᱟᱝ ᱠᱚᱴᱷᱮᱱ ᱫᱚ ᱤᱧᱟᱹᱜ ᱵᱚᱦᱚᱜ ᱰᱚᱵᱚᱜ ᱜᱚᱰ ᱡᱚᱦᱟᱨ, ᱥᱟᱶᱛᱮ ᱤᱧ ᱠᱷᱚᱱ ᱦᱩᱰᱤᱧ ᱠᱚᱴᱷᱮᱱ ᱫᱚ ᱤᱧᱟᱹᱜ ᱫᱩᱞᱟᱹᱲ ᱛᱷᱩᱢ᱾ ᱱᱤᱛᱚᱝᱟᱜ ᱥᱟᱶᱦᱮᱫ ᱟᱠᱷᱲᱟ ᱫᱚ ᱚᱱᱚᱬᱦᱮ ᱯᱟᱲᱦᱟᱣ ᱟᱠᱷᱲᱟ ᱠᱟᱱᱟ᱾ ᱱᱚᱣᱟ ᱟᱠᱷᱲᱟ ᱨᱮ ᱡᱮᱛᱮ ᱦᱚᱲ ᱚᱱᱚᱬᱦᱮ ᱵᱚᱱ ᱟᱸᱡᱚᱢ ᱥᱟᱸᱜᱮᱭᱟ᱾ ᱟᱫᱚ ᱢᱤᱢᱤᱫᱴᱟᱝ ᱛᱮ ᱥᱟᱱᱟᱢ ᱠᱚ ᱦᱚᱦᱚ ᱟᱯᱮᱭᱟ᱾ ᱡᱚᱛᱚ ᱠᱷᱚᱱ ᱯᱩᱭᱞᱩ ᱨᱮᱫᱚ ᱱᱮᱣᱛᱟᱭᱮᱭᱟᱹᱧ ᱦᱤᱨᱟᱹᱵᱟᱞᱟ ᱠᱤᱥᱠᱩ, ᱥᱩᱱᱫᱚᱨᱜᱚᱲ ᱢᱚᱥᱟᱵᱩᱱᱤ ᱠᱷᱚᱱ᱾ ᱟᱢ ᱟᱢᱟᱜ ᱚᱱᱚᱬᱦᱮ ᱟᱛᱮ ᱥᱟᱢᱟᱝ ᱛᱮ ᱦᱮᱡ ᱠᱟᱛᱮ ᱮᱢ ᱟᱹᱲᱛᱤᱭᱟᱞᱮᱭᱟ᱾ ᱥᱟᱱᱟᱢ ᱠᱚᱜᱮ ᱤᱧᱟᱹᱜ ᱡᱚᱦᱟᱨ᱾ ᱟᱸᱡᱚᱢᱚᱜ ᱠᱟᱱᱟ ᱥᱮ? ᱠᱮᱢᱮᱨᱟ ᱛᱟᱢ ᱚᱱ ᱢᱮ, ᱦᱤᱨᱟᱹᱵᱟᱞᱟ, ᱠᱮᱢᱮᱨᱟ ᱛᱟᱢ ᱚᱱ ᱢᱮ᱾ ᱦᱳᱭ, ᱴᱷᱤᱠ᱾ ᱥᱟᱱᱟᱢ ᱠᱷᱚᱱ ᱞᱟᱦᱟᱛᱮ ᱵᱤᱫᱩ ᱪᱟᱸᱫᱟᱱ ᱛᱤᱠᱤᱱᱟᱜ ᱡᱟᱸᱜᱟ ᱯᱚᱨᱟᱭᱱᱤ ᱨᱮ ᱤᱧᱟᱹᱜ ᱞᱟᱥᱟᱲᱦᱮᱫ ᱡᱚᱦᱟᱨ᱾ ᱚᱱᱟ ᱛᱟᱭᱚᱢ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱸᱜᱟ ᱯᱚᱨᱟᱭᱱᱤ ᱨᱮ ᱞᱟᱥᱟᱲᱦᱮᱫ ᱡᱚᱦᱟᱨ᱾ ᱛᱮᱦᱮᱧ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ 116 ᱡᱟᱱᱟᱢ ᱢᱟᱦᱟ ᱢᱟᱱᱟᱣ ᱚᱱᱚᱞᱤᱭᱟᱹ, ᱡᱟᱱᱟᱢ ᱢᱟᱦᱟ ᱢᱟᱱᱟᱣ ᱚᱱᱞᱟᱭᱤᱱ ᱨᱮ ᱥᱮᱞᱮᱫ ᱟᱠᱟᱱ ᱵᱷᱟᱨᱚᱛ ᱡᱟᱠᱟᱛ ᱚᱱᱚᱞᱤᱭᱟᱹ ᱥᱟᱶᱦᱮᱫ ᱟᱠᱷᱲᱟ ᱟᱨ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱡᱟᱦᱮᱨ ᱛᱷᱟᱱ ᱠᱚᱢᱤᱴᱤ ᱟᱨ ᱚᱱᱟ ᱥᱟᱶᱛᱮ ᱜᱟᱶᱛᱟ ᱨᱤᱱ ᱜᱟᱹᱠᱷᱩᱲᱟᱱ ᱜᱚᱢᱠᱮ ᱠᱚ ᱤᱧ ᱯᱟᱦᱴᱟ ᱥᱮᱫ ᱠᱷᱚᱱ ᱢᱟᱨᱟᱝ ᱠᱚᱫᱚ ᱢᱟᱱᱚᱛ ᱜᱚᱰ ᱡᱚᱦᱟᱨ ᱟᱨ ᱤᱧ ᱠᱷᱚᱱ ᱦᱩᱰᱤᱧ ᱠᱚᱫᱚ ᱤᱧᱟᱹᱜ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱛᱮᱦᱮᱧ ᱤᱧ ᱢᱤᱫ ᱚᱱᱚᱬᱦᱮ ᱤᱧ ᱞᱟᱹᱭᱮᱜᱼᱟ᱾ ᱚᱱᱚᱬᱦᱮ ᱧᱩᱛᱩᱢ ᱫᱚ ᱯᱟᱹᱨᱥᱤ ᱫᱟᱨᱮ᱾ ᱟᱢᱜᱮ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱨᱚᱦᱚᱭ ᱞᱮᱫᱟᱢ ᱯᱟᱹᱨᱥᱤ ᱫᱟᱨᱮ, ᱦᱟᱨᱟ ᱵᱩᱨᱩ ᱠᱮᱫᱟᱢ ᱜᱩᱨᱩ, ᱥᱚᱱᱮᱨ ᱥᱟᱶᱛᱟ ᱛᱟᱞᱟᱨᱮ᱾ ᱠᱟᱹᱯᱤ ᱵᱩᱨᱩ ᱨᱮ ᱯᱚᱦᱟ ᱞᱮᱱᱟ, ᱜᱚᱴᱟ ᱵᱷᱟᱨᱚᱛ ᱰᱟᱹᱨᱛᱮ ᱯᱟᱥᱱᱟᱣ ᱮᱱᱟ᱾ ᱰᱩᱜᱤ ᱯᱮᱨᱮᱡ ᱵᱟᱦᱟᱭᱮᱱᱟ, ᱥᱚᱫᱚ ᱫᱚᱸᱜᱚᱭ ᱫᱚᱸᱜᱚᱭ ᱯᱟᱥᱱᱟᱣ ᱮᱱᱟ᱾ ᱫᱮᱥᱮ ᱥᱟᱶᱛᱟ ᱮᱵᱷᱮᱱᱚᱜ ᱢᱮ, ᱢᱟᱥᱮ ᱪᱤᱨᱜᱟᱹᱞᱚᱜ ᱯᱮ, ᱯᱟᱹᱨᱥᱤ ᱫᱟᱨᱮ ᱵᱚᱱ ᱦᱟᱨᱟ ᱵᱩᱨᱩᱭ ᱥᱚᱱᱮᱨ ᱥᱟᱶᱛᱟ ᱛᱟᱞᱟᱨᱮ᱾ ᱥᱟᱶᱛᱟ ᱵᱩᱯᱲᱩ ᱢᱩᱨᱩᱠ ᱚᱦᱟᱭ, ᱫᱮᱵᱚᱱ ᱞᱟᱦᱟᱭ ᱚᱞ ᱪᱤᱠᱤ, ᱨᱚᱯᱷᱟᱭᱟᱵᱚᱱ ᱡᱟᱱᱟᱢ ᱟᱲᱟᱝ ᱥᱚᱱᱮᱨ ᱥᱟᱶᱛᱟ ᱛᱟᱞᱟᱨᱮ᱾ ᱟᱢᱜᱮ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱨᱚᱦᱚᱭ ᱞᱮᱫᱟᱢ ᱯᱟᱹᱨᱥᱤ ᱫᱟᱨᱮ, ᱦᱟᱨᱟ ᱵᱩᱨᱩ ᱠᱮᱫᱟᱢ ᱜᱩᱨᱩ ᱥᱚᱱᱮᱨ ᱥᱟᱶᱛᱟ ᱛᱟᱞᱟᱨᱮ᱾ ᱱᱚᱰᱮ ᱜᱮ ᱤᱧᱟᱹᱜ ᱚᱱᱚᱬᱦᱮ ᱫᱚᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾ ᱟᱹᱰᱤ ᱱᱟᱯᱟᱭ, ᱟᱹᱰᱤ ᱪᱮᱦᱨᱟ, ᱟᱹᱰᱤ ᱥᱤᱵᱤᱞ ᱟᱢᱟᱜ ᱚᱞ ᱟᱨ ᱜᱟᱵᱟᱱ᱾ ᱟᱹᱰᱤ ᱪᱮᱦᱨᱟᱢ ᱯᱟᱲᱦᱟᱣ ᱟᱸᱡᱚᱢᱟᱫ ᱞᱮᱭᱟ, ᱚᱱᱟᱛᱮ ᱟᱹᱰᱤ ᱟᱭᱢᱟ ᱥᱟᱨᱦᱟᱣ᱾ ᱱᱤᱛᱚᱜ ᱫᱩᱧ ᱦᱚᱦᱚᱣᱟᱭᱟ ᱨᱮᱱᱩᱠᱟ ᱦᱮᱢᱵᱨᱚᱢ, ᱫᱩᱨᱜᱟᱯᱩᱨ, ᱳᱭᱮᱥᱴ ᱵᱮᱝᱜᱚᱞ ᱠᱷᱚᱱ᱾ ᱨᱮᱱᱩᱠᱟ ᱦᱮᱢᱵᱨᱚᱢ᱾ ᱵᱟᱹᱱᱩᱜ ᱮᱭᱟ, ᱪᱮᱫ ᱪᱚᱝ ᱵᱟᱭ ᱧᱮᱞᱚᱜ ᱠᱟᱱᱟ᱾ ᱢᱟᱲᱟᱝ ᱥᱮᱫ ᱵᱚᱱ ᱞᱟᱦᱟ ᱤᱫᱤᱜᱼᱟ᱾ ᱱᱤᱛᱚᱜ ᱫᱩᱧ ᱦᱚᱦᱚᱣᱟᱭᱟ ᱞᱩᱥᱤ ᱴᱩᱰᱩ, ᱡᱟᱢᱥᱮᱫᱽᱯᱩᱨ ᱠᱷᱚᱱ᱾ ᱢᱟᱹᱱᱤᱡ ᱞᱩᱥᱤ ᱴᱩᱰᱩ, ᱡᱟᱢᱥᱮᱫᱽᱯᱩᱨ ᱠᱷᱚᱱ, ᱟᱢ ᱟᱢᱟᱜ ᱚᱱᱚᱬᱦᱮᱢ ᱯᱟᱲᱦᱟᱣ ᱟᱸᱡᱚᱢ ᱟᱞᱮᱭᱟ᱾ ᱥᱟᱱᱟᱢ ᱠᱚᱜᱮ ᱡᱚᱦᱟᱨ᱾ ᱚᱠᱛᱚ ᱠᱚ ᱟᱹᱰᱤ ᱜᱟᱱ ᱠᱷᱮᱢᱟᱣᱮᱱ ᱛᱮ ᱟᱹᱰᱤ ᱡᱟᱹᱥᱛᱤ ᱫᱚ ᱵᱟᱹᱧ ᱢᱮᱱᱮᱜᱼᱟ᱾ ᱦᱳᱭ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱯᱟᱹᱨᱥᱤ ᱥᱤᱧ ᱪᱟᱸᱫᱚ᱾ ᱵᱷᱚᱸᱡᱽ ᱫᱤᱥᱚᱢ ᱛᱟᱨᱟ ᱠᱚᱸᱭᱮ ᱥᱟᱢᱟᱝ ᱠᱚᱬ ᱨᱮ ᱢᱮᱱᱟᱜᱼᱟ ᱟᱹᱛᱩ ᱚᱱᱟ ᱰᱟᱸᱰᱯᱩᱥ ᱢᱮᱱᱛᱮ ᱵᱷᱟᱹᱭ ᱨᱮ᱾ ᱩᱯᱮᱞ ᱞᱮᱱᱟᱭ ᱵᱚᱸᱜᱟ ᱟᱵᱚ ᱢᱟᱹᱱᱢᱤ ᱛᱟᱞᱟᱨᱮ, ᱪᱷᱟᱱ ᱨᱩᱣᱟᱹᱲ ᱮᱱᱟᱭ ᱚᱵᱟᱲ ᱵᱚᱸᱜᱟ ᱛᱟᱞᱟᱨᱮ᱾ ᱧᱮᱞ ᱞᱮᱫᱮ ᱫᱚᱵᱚᱱ ᱢᱟᱹᱱᱢᱤ ᱨᱩᱯ ᱛᱮ ᱵᱚᱸᱜᱟ, ᱛᱮᱭᱟᱨ ᱚᱴᱚ ᱠᱟᱫᱟᱭ ᱨᱟᱠᱟᱵ ᱞᱟᱹᱜᱤᱫ ᱡᱟᱸᱜᱟ᱾ ᱯᱟᱸᱡᱟ ᱠᱟᱛᱮ ᱟᱵᱚ ᱩᱫᱩᱜ ᱟᱠᱟᱫ ᱦᱚᱨᱟ, ᱛᱮᱭᱟᱨᱚᱜ ᱵᱚᱱ ᱡᱚᱛᱚ ᱢᱟᱨᱟᱝ ᱫᱟᱨᱟ ᱦᱟᱨᱟ᱾ ᱢᱚᱱᱮ ᱧᱩᱛᱟᱹᱛ ᱥᱟᱱᱟᱢ ᱢᱟᱨᱥᱟᱞ ᱫᱚᱦᱚᱭ ᱨᱮᱱᱟᱝ, ᱡᱮᱨᱮᱫ ᱚᱴᱚ ᱠᱟᱫᱟᱭ ᱵᱟᱹᱛᱤ ᱜᱮᱭᱟᱜ ᱨᱮᱱᱟᱝ᱾ ᱨᱚᱦᱚᱭ ᱚᱴᱚ ᱠᱟᱫᱟᱭ ᱯᱟᱹᱨᱥᱤ ᱯᱚᱦᱟ ᱫᱟᱨᱮ, ᱡᱚᱛᱚᱱ ᱞᱟᱹᱜᱤᱫ ᱚᱦᱟᱭ ᱟᱵᱚ ᱢᱟᱹᱫᱽ ᱨᱮ᱾ ᱛᱤᱱᱟᱹᱝ ᱦᱟᱹᱭᱟᱹᱛ ᱮᱢᱟᱱ ᱠᱷᱮᱢᱟᱣ ᱠᱟᱛᱮ ᱥᱟᱱᱟᱢ, ᱛᱤᱱᱟᱹᱝ ᱜᱚᱴᱟᱝ ᱤᱛᱟᱹᱭ ᱛᱚᱯᱟ ᱞᱮᱫᱟ ᱥᱟᱱᱟᱢ᱾ ᱚᱢᱚᱱ ᱮᱱᱛᱮ ᱤᱛᱟᱹ ᱛᱮᱭᱟᱨ ᱮᱱᱟ ᱯᱚᱦᱟ, ᱵᱟᱹᱜᱤ ᱚᱴᱚ ᱠᱟᱫᱟᱭ ᱟᱵᱚᱨᱮ ᱦᱤᱨᱞᱟᱹ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾ ᱢᱟᱹᱱᱤᱡ ᱞᱩᱥᱤ ᱴᱩᱰᱩ, ᱟᱹᱰᱤ ᱱᱟᱯᱟᱭ, ᱟᱹᱰᱤ ᱪᱮᱦᱨᱟ ᱚᱱᱚᱬᱦᱮᱢ ᱯᱟᱲᱦᱟᱣ ᱟᱸᱡᱚᱢᱟᱫ ᱞᱮᱭᱟ᱾ ᱟᱭᱢᱟ ᱥᱟᱨᱦᱟᱣ, ᱚᱱᱟ ᱞᱟᱹᱜᱤᱫ ᱛᱤᱧ ᱪᱟᱞᱟᱢ ᱠᱟᱱᱟ᱾ ᱱᱤᱛᱚᱝ ᱫᱚ ᱯᱨᱚᱯᱷᱮᱥᱚᱨ ᱥᱟᱞᱜᱮ ᱦᱟᱸᱥᱫᱟ, ᱞᱮᱠᱪᱟᱨᱟᱨ ᱰᱤᱜᱽᱨᱤ, ᱪᱟᱹᱠᱩᱞᱤᱭᱟᱹ ᱠᱚᱞᱮᱡᱽ᱾ ᱢᱟᱹᱭ ᱯᱨᱚᱯᱷᱮᱥᱚᱨ ᱥᱟᱞᱜᱮ ᱦᱟᱸᱥᱫᱟ, ᱟᱢ ᱟᱢᱟᱜ ᱚᱱᱚᱬᱦᱮᱢ ᱯᱟᱲᱦᱟᱣ ᱟᱸᱡᱚᱢ ᱟᱞᱮᱭᱟ᱾ ᱥᱟᱱᱟᱢ ᱠᱚ ᱞᱟᱦᱟᱛᱮ ᱤᱧ ᱥᱟᱞᱜᱮ ᱦᱟᱸᱥᱫᱟ ᱯᱟᱦᱴᱟ ᱥᱮᱫ ᱠᱷᱚᱱ ᱡᱚᱛᱚ ᱠᱚᱜᱮ ᱡᱚᱦᱟᱨ᱾ ᱟᱲᱟᱝ ᱯᱟᱞᱮᱱ ᱟᱸᱡᱚᱢᱚᱜ ᱠᱟᱱ ᱜᱮᱭᱟ? ᱦᱮᱞᱳ? ᱟᱸᱡᱚᱢᱚᱜ ᱠᱟᱱᱟ᱾ ᱤᱧᱟᱹᱜ ᱚᱱᱚᱬᱦᱮ ᱫᱚ ᱥᱮᱨᱢᱟ ᱟᱲᱟᱝ᱾ ᱦᱟᱦᱟᱲᱟ ᱜᱮ ᱟᱵᱚ ᱢᱟᱱᱣᱟ, ᱚᱯᱮᱞ ᱞᱮᱱ ᱵᱚ ᱪᱮᱬᱮ ᱵᱤᱞᱤ ᱠᱷᱚᱱ, ᱛᱤᱸᱜᱩ ᱞᱮᱱ ᱠᱤᱱ ᱦᱟᱸᱥ ᱦᱟᱸᱥᱞᱤ ᱟᱭᱳ ᱵᱟᱵᱟ, ᱞᱟᱥᱟᱬᱦᱮᱫ ᱜᱮ ᱥᱮᱨᱮᱡ ᱟᱡᱚ ᱦᱟᱜᱨᱟ ᱠᱤᱱ᱾ ᱥᱮᱨᱢᱟ ᱟᱲᱟᱝ ᱛᱮ ᱫᱷᱚᱨᱢᱚ ᱵᱟᱵᱟ ᱮᱢᱟᱫ ᱠᱤᱱᱮ ᱢᱟᱱᱣᱟ ᱧᱩᱛᱩᱢ᱾ ᱜᱚᱴᱟ ᱫᱷᱟᱹᱨᱛᱤ ᱥᱟᱱᱟᱢ ᱫᱤᱥᱚᱢ ᱥᱟᱠᱮ ᱨᱮᱱᱟᱜ ᱯᱤᱞᱪᱩ ᱵᱟᱵᱟ ᱯᱤᱞᱪᱩ ᱟᱭᱳ, ᱢᱮᱱᱟᱜ ᱫᱟᱭᱟ, ᱢᱮᱱᱟᱜ ᱫᱩᱞᱟᱹᱲ, ᱛᱟᱹᱨᱤ ᱥᱮᱨᱢᱟ ᱟᱲᱟᱝ ᱨᱮ᱾ ᱞᱩᱛᱩᱨ ᱨᱮ ᱡᱚᱠᱷᱚᱱ ᱛᱟᱠᱮᱨᱚᱜ ᱟᱲᱟᱝ, ᱟᱹᱭᱠᱟᱹᱣ ᱜᱚᱫᱟᱢ ᱢᱚᱱᱮ ᱡᱤᱣᱤ ᱨᱮ ᱨᱟᱲᱟᱝ᱾ ᱦᱩᱛᱞᱟᱹᱣ ᱜᱮᱞᱮ ᱯᱷᱩᱨᱪᱟᱹᱭ ᱫᱩᱠ ᱫᱟᱹᱫᱷᱤ, ᱥᱟᱨᱥᱟᱣ ᱱᱟᱣᱟ ᱥᱩᱞᱩᱠ ᱫᱩᱞᱟᱹᱲ ᱡᱟᱹᱲᱤ᱾ ᱦᱚᱲᱢᱟ ᱵᱟᱢ ᱧᱮᱞᱮ ᱨᱮᱦᱚᱸ ᱮᱱᱛᱮ, ᱢᱚᱱᱮ ᱢᱩᱠᱩᱨ ᱯᱟᱹᱛᱭᱟᱹᱣ ᱛᱟᱦᱮᱱ ᱩᱱᱤ ᱨᱮ᱾ ᱫᱷᱚᱨᱢᱚ ᱵᱟᱵᱟᱭ ᱮᱛᱚᱦᱚᱵ ᱞᱮᱫ, ᱟᱹᱫᱤᱢ ᱢᱟᱱᱣᱟ ᱨᱮ ᱵᱤᱰᱟᱹᱣ ᱞᱮᱫ᱾ ᱱᱟᱦᱟᱜ ᱢᱟᱱᱣᱟ ᱠᱩᱨᱩᱢᱩᱴᱩ ᱠᱟᱹᱢᱤ, ᱵᱮᱱᱟᱣ ᱠᱮᱫ ᱠᱚ ᱦᱟᱦᱟᱲᱟ ᱴᱮᱠᱱᱳᱞᱚᱡᱤ᱾ ᱱᱟᱦᱟᱜ ᱡᱩᱜᱽ ᱨᱮ ᱢᱳᱵᱟᱭᱤᱞ ᱯᱷᱳᱱ, ᱡᱟᱦᱟᱸ ᱜᱮ ᱚᱛᱟᱭ ᱢᱮ ᱱᱚᱢᱵᱚᱨ ᱚᱱᱟᱨᱮ, ᱞᱟᱜᱟᱣ ᱜᱮᱭᱟ ᱡᱟᱦᱟᱸ ᱵᱟᱝ ᱡᱟᱦᱟᱸ ᱨᱮ᱾ ᱨᱚᱲᱟᱢ ᱜᱮᱭᱟᱭ ᱦᱮᱞᱳ ᱥᱤᱵᱤᱞ ᱢᱚᱱᱮᱛᱮ᱾ ᱠᱟᱛᱷᱟ ᱯᱚᱴᱟᱣ ᱞᱮᱱᱠᱷᱟᱱ ᱥᱟᱹᱨᱤ, ᱪᱟᱞ ᱟᱢᱟᱭ ᱥᱤᱵᱤᱞ ᱫᱩᱞᱟᱹᱲ᱾ ᱥᱤᱵᱤᱞ ᱫᱩᱞᱟᱹᱲ ᱚᱠᱚᱭ ᱪᱚ ᱥᱟᱹᱜᱩᱱᱚᱜ, ᱚᱠᱚᱭᱟᱜ ᱪᱚᱝ ᱨᱟᱹᱯᱩᱫᱚᱜ ᱢᱚᱱᱮ ᱵᱟᱹᱲᱤᱡ᱾ ᱟᱫᱚᱢ ᱚᱲᱟᱜ ᱨᱮᱢ ᱛᱟᱦᱮᱸ ᱨᱮᱦᱚᱸ ᱫᱤᱥᱚᱢ ᱨᱮᱭᱟᱜ ᱵᱩᱜᱤ ᱵᱟᱹᱲᱤᱡ ᱠᱟᱛᱷᱟ, ᱫᱤᱥᱚᱢ ᱫᱤᱱᱟᱹᱢ ᱦᱤᱞᱳᱜ ᱠᱟᱛᱷᱟ᱾ ᱦᱮᱞᱳ᱾ ᱠᱟᱴᱟᱣᱮᱱᱟ᱾ ᱟᱫᱚᱢ ᱚᱲᱟᱜ ᱨᱮᱢ ᱛᱟᱦᱮᱱ ᱨᱮᱦᱚᱸ᱾ ᱦᱮᱞᱳ᱾ ᱱᱮᱴᱣᱟᱨᱠ ᱤᱥᱩ ᱠᱷᱟᱹᱛᱤᱨ ᱛᱮ᱾ ᱦᱟᱯᱮ, ᱦᱟᱯᱮ ᱢᱤᱫ ᱜᱷᱟᱹᱲᱤᱡ᱾ ᱦᱮᱞᱳ᱾ ᱟᱸᱡᱚᱢᱚᱜ ᱠᱟᱱᱟ? ᱦᱟᱯᱮ, ᱱᱮᱴᱣᱟᱨᱠ ᱛᱟᱹᱧ ᱪᱤᱠᱟᱹᱜ ᱠᱟᱱ ᱪᱚ᱾ ᱦᱟᱯᱮ, ᱵᱟᱭ ᱜᱟᱱᱚᱜ ᱠᱟᱱᱟ ᱢᱤᱫ ᱜᱷᱟᱹᱲᱤᱡ᱾ ᱟᱸᱡᱚᱢᱮᱫᱼᱟ ᱞᱮ, ᱟᱢ ᱨᱚᱲ ᱤᱫᱤ ᱢᱮᱥᱮ᱾ ᱟᱫᱚᱢ ᱚᱲᱟᱜ ᱨᱮᱢ ᱛᱟᱦᱮᱱ ᱨᱮᱦᱚᱸ, ᱟᱢ ᱫᱚ ᱚᱲᱟᱜ ᱨᱮᱢ ᱛᱟᱦᱮᱱ ᱨᱮᱦᱚᱸ, ᱫᱤᱥᱚᱢ ᱨᱮᱱᱟᱜ ᱵᱩᱜᱤ ᱵᱟᱹᱲᱤᱡ ᱠᱟᱛᱷᱟ, ᱫᱤᱱᱟᱹᱢ ᱦᱤᱞᱳᱜ ᱦᱩᱭᱩᱜ ᱜᱷᱚᱴᱚᱱ ᱠᱟᱛᱷᱟ, ᱥᱮᱨᱢᱟ ᱟᱲᱟᱝ ᱛᱮ ᱥᱚᱸᱜᱮᱢ ᱵᱟᱰᱟᱭ ᱧᱟᱢᱟ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱟᱹᱰᱤ ᱱᱟᱯᱟᱭ, ᱢᱟᱹᱭ ᱥᱟᱞᱜᱮ ᱦᱟᱸᱥᱫᱟ, ᱟᱹᱰᱤ ᱪᱮᱦᱨᱟ, ᱟᱹᱰᱤ ᱱᱟᱯᱟᱭ ᱚᱱᱚᱬᱦᱮᱢ ᱯᱟᱲᱦᱟᱣ ᱟᱸᱡᱚᱢᱟᱫ ᱞᱮᱭᱟ᱾ ᱟᱹᱰᱤ, ᱟᱹᱰᱤ, ᱟᱹᱰᱤ ᱟᱭᱢᱟ ᱥᱟᱨᱦᱟᱣᱤᱧ ᱪᱟᱞᱟᱢ ᱠᱟᱱᱟ᱾ ᱱᱤᱛᱚᱜ ᱫᱩᱧ ᱦᱚᱦᱚᱣᱟᱭᱟ ᱢᱟᱹᱱ ᱠᱟᱹᱥᱤᱱᱟᱛᱷ ᱢᱟᱨᱟᱱᱰᱤ, ᱟᱢ ᱟᱢᱟᱜ ᱚᱱᱚᱬᱦᱮ ᱯᱟᱹᱨᱥᱤ ᱵᱟᱦᱟ ᱟᱞᱮ ᱠᱚᱢ ᱟᱸᱡᱚᱢ ᱟᱞᱮᱭᱟ᱾ ᱥᱟᱱᱟᱢ ᱠᱚᱜᱮ ᱛᱮᱦᱮᱧᱟᱜ ᱱᱚᱣᱟ ᱥᱟᱶᱦᱮᱫ ᱟᱠᱷᱲᱟ ᱵᱟᱝᱢᱟ ᱚᱱᱞᱟᱭᱤᱱ ᱟᱠᱷᱲᱟ ᱨᱮ ᱥᱮᱴᱮᱨ ᱟᱠᱟᱱ ᱢᱟᱹᱱᱟᱱ ᱯᱮᱲᱟ ᱠᱚ, ᱤᱧ ᱯᱟᱥᱴᱟ ᱥᱮᱫ ᱠᱷᱚᱱ ᱞᱟᱥᱟᱲᱦᱮᱫ ᱡᱚᱦᱟᱨ᱾ ᱛᱮᱦᱮᱧ ᱤᱧ ᱢᱤᱫᱴᱟᱝ ᱚᱱᱚᱬᱦᱮᱧ ᱥᱟᱯᱲᱟᱣ ᱟᱠᱟᱫᱼᱟ᱾ ᱚᱱᱟ ᱚᱱᱚᱬᱦᱮ ᱫᱚ ᱯᱟᱹᱨᱥᱤ ᱥᱮᱪᱮᱫ ᱵᱟᱦᱟ᱾ ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ᱾ ᱦᱚᱸ, ᱟᱸᱡᱚᱢᱚᱜ᱾ ᱚᱨᱚᱱ ᱵᱚᱨᱚᱱ ᱵᱩᱨᱩ ᱢᱟ ᱛᱟᱞᱟᱨᱮ, ᱟᱢ ᱜᱮᱪᱮ ᱜᱩᱞᱟᱹᱪᱤ ᱵᱟᱦᱟ, ᱰᱟᱦᱟᱨᱰᱤ ᱟᱹᱛᱩ ᱠᱟᱹᱯᱤ ᱵᱩᱨᱩ ᱜᱚᱴᱟ, ᱯᱩᱸᱰ ᱜᱮ ᱯᱚᱲᱚᱭ ᱯᱚᱲᱚᱭ᱾ ᱰᱟᱦᱟᱨᱰᱤ ᱟᱹᱛᱩ ᱠᱟᱹᱯᱤ ᱵᱩᱨᱩ ᱜᱚᱴᱟ, ᱯᱩᱸᱰ ᱜᱮ ᱯᱚᱲᱚᱭ ᱯᱚᱲᱚᱭ᱾ ᱵᱤᱨ ᱜᱟᱡᱟᱲ ᱩᱠᱩ ᱫᱟᱱᱟᱝ ᱨᱮ, ᱟᱢᱜᱮ ᱪᱷᱟᱴᱠᱟ ᱥᱚᱫᱚᱨ ᱵᱟᱦᱟ, ᱟᱪᱮᱫ ᱜᱩᱨᱩ ᱠᱚ ᱵᱟᱰᱟᱭ, ᱟᱢᱟᱜ ᱥᱟᱹᱨᱤ ᱠᱟᱹᱢᱤ ᱫᱚ ᱱᱚᱜᱼᱚᱭ᱾ ᱜᱩᱛᱩ ᱜᱟᱞᱟᱝ ᱟᱨᱟᱣ ᱢᱟᱞᱟ ᱨᱮ, ᱧᱮᱞᱚᱜ ᱡᱮᱜᱮᱫ ᱡᱷᱚᱞᱚᱠ ᱛᱚᱣᱟ ᱵᱟᱦᱟ, ᱚᱱᱟ ᱛᱮᱜᱮ ᱜᱩᱨᱩ ᱯᱚᱱᱰᱤᱛ ᱨᱚᱜᱷᱩᱱᱟᱛᱷ ᱵᱤᱨᱫᱟᱹ ᱪᱤᱭᱟᱹ ᱠᱟᱛᱮ ᱨᱚᱦᱚᱭ᱾ ᱜᱩᱞᱟᱹᱪᱤ ᱢᱟᱹᱞᱤ ᱛᱚᱣᱟ ᱫᱷᱟᱹᱨᱛᱤ ᱨᱮ, ᱡᱚᱴᱟᱣ ᱡᱚᱛᱚ ᱵᱮᱜᱚᱨ ᱡᱟᱝ ᱵᱟᱦᱟ, ᱥᱟᱡᱟᱣ ᱟᱠᱟᱱ ᱫᱟᱨᱮ ᱡᱚ ᱵᱟᱝᱛᱮ ᱟᱭᱳ ᱵᱟᱵᱟ ᱚᱠᱚᱭ? ᱯᱷᱩᱴᱟᱹᱣ ᱵᱟᱦᱟ ᱨᱚᱝ ᱛᱟᱞᱟᱨᱮ ᱩᱯᱨᱩᱢ ᱛᱟᱢ ᱫᱚ ᱥᱮᱪᱮᱫ ᱵᱟᱦᱟ, ᱡᱟᱱᱟᱢ ᱯᱟᱹᱨᱥᱤ ᱥᱚᱸᱫᱷᱟᱲ ᱜᱩᱱᱛᱮ ᱥᱚ ᱫᱚ ᱫᱚᱝᱜᱚᱭ ᱫᱚᱝᱜᱚᱭ᱾ ᱟᱹᱠᱤᱞ ᱜᱮᱭᱟᱱ ᱦᱟᱦᱟᱲᱟ ᱛᱟᱞᱟᱨᱮ, ᱪᱮᱠᱟᱛᱮ ᱜᱩᱞᱟᱹᱪᱤ ᱛᱷᱚᱯᱮ ᱵᱟᱦᱟ, ᱧᱮᱯᱮᱞ ᱨᱚᱯᱚᱲ ᱢᱚᱱᱮ ᱠᱟᱛᱷᱟ, ᱵᱟᱰᱟᱭ ᱡᱚᱝ ᱟᱢᱮᱢ ᱦᱚᱦᱚᱭ᱾ ᱞᱮᱜᱮᱡ ᱦᱟᱹᱨᱭᱟᱹᱲ ᱥᱟᱠᱟᱢ ᱰᱟᱹᱨ ᱨᱮ, ᱪᱩᱨᱤᱛ ᱪᱤᱛᱟᱹᱨ ᱯᱤᱨᱤᱞ ᱯᱩᱸᱰ ᱵᱟᱦᱟ, ᱪᱮᱠᱟᱛᱮᱢ ᱚᱯᱮᱞᱮᱱ ᱥᱟᱱᱟᱢ ᱯᱟᱲᱟ, ᱫᱤᱥᱟᱹ ᱠᱚ ᱠᱚᱠᱚᱭ᱾ ᱧᱩᱛᱟᱹᱛ ᱠᱟᱲᱟᱝ ᱵᱷᱩᱴᱩᱜ ᱰᱩᱜᱤ ᱨᱮ, ᱛᱮᱨᱫᱮᱡ ᱢᱟᱨᱥᱟᱞ ᱱᱤᱨᱚᱲ ᱵᱩᱥᱟᱹᱲ ᱵᱟᱦᱟ, ᱯᱟᱹᱨᱥᱤ ᱜᱩᱞᱟᱹᱪᱤ ᱟᱹᱠᱤᱞ ᱵᱟᱦᱟ ᱫᱚ ᱡᱚᱛᱚᱱ ᱠᱟᱛᱮ ᱵᱚ ᱫᱚᱦᱚᱭ᱾ ᱯᱟᱹᱨᱥᱤ ᱜᱩᱞᱟᱹᱪᱤ ᱟᱹᱠᱤᱞ ᱵᱟᱦᱟ ᱫᱚ ᱡᱚᱛᱚᱱ ᱠᱟᱛᱮ ᱵᱚ ᱫᱚᱦᱚᱭ᱾ ᱤᱧᱟᱹᱜ ᱱᱚᱣᱟ ᱠᱷᱟᱴᱚ ᱚᱱᱚᱬᱦᱮ ᱫᱚ ᱱᱚᱰᱮ ᱜᱮ ᱤᱧ ᱛᱷᱩᱠᱟᱹᱢᱤᱧ ᱫᱚᱦᱚ ᱟᱠᱟᱫᱼᱟ᱾ ᱛᱚᱵᱮ ᱫᱚᱦᱲᱟ ᱛᱮ ᱥᱟᱱᱟᱢ ᱠᱚᱜᱮ ᱡᱚᱦᱟᱨ᱾ ᱟᱹᱰᱤ ᱱᱟᱯᱟᱭ, ᱟᱹᱰᱤ ᱥᱚᱨᱮᱥ, ᱟᱹᱰᱤ ᱪᱮᱦᱨᱟ᱾ ᱢᱟᱹᱱ ᱠᱟᱹᱥᱤᱱᱟᱛᱷ ᱢᱟᱨᱟᱱᱰᱤ ᱜᱚᱢᱠᱮ, ᱟᱹᱰᱤ ᱪᱮᱦᱨᱟ ᱚᱱᱚᱬᱦᱮ ᱟᱢᱟᱜ ᱜᱟᱵᱟᱱ ᱨᱮ ᱟᱹᱲᱟᱹ ᱛᱮ ᱟᱹᱰᱤ ᱥᱤᱵᱤᱞ, ᱟᱹᱰᱤ ᱪᱮᱦᱨᱟ ᱟᱹᱭᱠᱟᱹᱣ ᱮᱱᱟ᱾ ᱟᱨ ᱚᱱᱟ ᱞᱟᱹᱜᱤᱫ ᱛᱮ ᱟᱢ ᱟᱹᱰᱤ ᱟᱭᱢᱟ ᱥᱟᱨᱦᱟᱣ ᱤᱧ ᱪᱟᱞᱟᱢ ᱠᱟᱱᱟ᱾ ᱥᱟᱨᱦᱟᱣ ᱡᱚᱦᱟᱨ᱾ ᱱᱤᱛᱚᱜ ᱫᱩᱧ ᱦᱚᱦᱚᱣᱟᱭᱟ ᱢᱟᱹᱱ ᱥᱩᱱᱟᱹᱨᱟᱢ ᱵᱟᱥᱠᱮ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱜᱩᱨᱩ ᱜᱚᱸᱥᱟᱭ᱾ ᱦᱮᱸ, ᱡᱚᱦᱟᱨ ᱜᱮ᱾ ᱛᱮᱦᱮᱧ ᱱᱚᱣᱟ ᱜᱩᱨᱩ ᱠᱩᱱᱟᱹᱢᱤ ᱤᱫᱤ ᱠᱟᱛᱮ ᱡᱟᱦᱟᱸ ᱟᱪᱪᱷᱟ, ᱚᱱᱚᱬᱦᱮ ᱜᱮᱵᱚᱱ ᱮᱦᱚᱵ ᱩᱛᱟᱹᱨᱟ, ᱰᱷᱮᱨ ᱤᱭᱟᱹ ᱫᱚ ᱵᱟᱝᱟ, ᱢᱟᱱᱮ ᱯᱚᱨᱤᱪᱚᱭ ᱠᱚᱦᱚᱸ᱾ ᱛᱚᱵᱮ ᱢᱟ ᱮᱱᱠᱷᱟᱱ ᱱᱤᱛᱚᱜ ᱱᱟᱦᱟᱜ ᱱᱚᱣᱟ ᱥᱟᱯᱲᱟᱣ ᱟᱠᱟᱫ ᱟᱭ ᱜᱩᱨᱩ ᱜᱚᱸᱥᱟᱭ, ᱚᱱᱟ ᱜᱩᱨᱩ ᱜᱚᱸᱥᱟᱭ ᱚᱱᱚᱬᱦᱮ ᱜᱮ ᱱᱟᱦᱟᱜ ᱟᱵᱚ ᱠᱚ ᱛᱟᱞᱟᱨᱤᱧ ᱯᱷᱚᱴᱮᱞ ᱜᱮᱭᱟ᱾ ᱡᱚᱦᱟᱨ ᱡᱚᱦᱟᱨ ᱜᱚᱸᱥᱟᱭ, ᱟᱢ ᱜᱮ ᱜᱩᱨᱩ ᱜᱚᱸᱥᱟᱭ, ᱱᱮᱦᱚᱨ ᱦᱚᱢᱚᱨ ᱱᱟᱥᱮ ᱟᱛᱟᱝ ᱛᱟᱞᱮ ᱢᱮ ᱜᱚᱸᱥᱟᱭ᱾ ᱡᱚᱦᱟᱨ ᱡᱚᱦᱟᱨ ᱜᱚᱸᱥᱟᱭ, ᱟᱢ ᱜᱮ ᱜᱩᱨᱩ ᱜᱚᱸᱥᱟᱭ, ᱱᱮᱦᱚᱨ ᱦᱚᱢᱚᱨ ᱱᱟᱥᱮ ᱟᱛᱟᱝ ᱛᱟᱞᱮ ᱢᱮ ᱜᱚᱸᱥᱟᱭ᱾ ᱟᱢ ᱜᱮ ᱜᱩᱨᱩ, ᱫᱤᱥᱚᱢ ᱜᱩᱨᱩ, ᱟᱢ ᱜᱮ ᱯᱚᱸᱰᱤᱛ ᱨᱟᱹᱜᱷᱩ ᱜᱩᱨᱩ, ᱜᱩᱨᱩ ᱠᱩᱡ ᱜᱩᱨᱩ ᱟᱢ ᱜᱮ, ᱟᱢ ᱜᱮ ᱡᱟᱹᱛᱤ ᱫᱷᱚᱨᱚᱢ ᱜᱩᱨᱩ᱾ ᱜᱩᱨᱩ ᱠᱩᱡ ᱜᱩᱨᱩ ᱟᱢ ᱜᱮ, ᱟᱢ ᱜᱮ ᱡᱟᱹᱛᱤ ᱜᱩᱨᱩ᱾ ᱡᱚᱦᱟᱨ ᱡᱚᱦᱟᱨ ᱜᱚᱸᱥᱟᱭ, ᱟᱢ ᱜᱮ ᱜᱩᱨᱩ ᱜᱚᱸᱥᱟᱭ᱾ ᱨᱟᱜ ᱮᱫᱟᱜ ᱞᱮ ᱟᱢ ᱞᱟᱹᱜᱤᱫ, ᱦᱚᱢᱚᱨᱮᱫᱟᱞᱮ ᱥᱟᱶᱛᱟ ᱞᱟᱹᱜᱤᱫ, ᱡᱟᱱᱟᱢ ᱨᱚᱲ ᱚᱞ ᱛᱮ ᱫᱷᱚᱨᱚᱢ, ᱥᱟᱶᱛᱟ ᱵᱚᱭᱦᱟ ᱵᱩᱦᱤᱱ ᱠᱚ ᱞᱟᱹᱜᱤᱫ᱾ ᱡᱟᱱᱟᱢ ᱨᱚᱲ ᱚᱞ ᱛᱮ ᱫᱷᱚᱨᱚᱢ, ᱥᱟᱶᱛᱟ ᱵᱚᱭᱦᱟ ᱵᱩᱦᱤᱱ ᱠᱚ ᱞᱟᱹᱜᱤᱫ᱾ ᱡᱚᱦᱟᱨ ᱡᱚᱦᱟᱨ ᱜᱚᱸᱥᱟᱭ, ᱟᱢ ᱜᱮ ᱜᱩᱨᱩ ᱜᱚᱸᱥᱟᱭ᱾ ᱡᱩᱜᱽ ᱡᱩᱜᱽ ᱫᱚ ᱜᱩᱨᱩ ᱯᱟᱨᱚᱢ ᱟᱠᱟᱱ, ᱱᱚᱝᱠᱟᱱ ᱚᱠᱛᱚ ᱱᱤᱛᱚᱜ ᱥᱮᱴᱮᱨ ᱟᱠᱟᱱ, ᱡᱟᱹᱛᱤ ᱫᱷᱚᱨᱚᱢ ᱥᱟᱨᱱᱟ ᱴᱷᱟᱶ ᱫᱚ ᱜᱩᱨᱩ ᱟᱹᱰᱤ ᱟᱹᱰᱤ ᱞᱟᱹᱠᱛᱤ ᱟᱠᱟᱱ᱾ ᱡᱟᱹᱛᱤ ᱫᱷᱚᱨᱚᱢ ᱥᱟᱨᱱᱟ ᱴᱷᱟᱶ ᱫᱚ ᱜᱩᱨᱩ ᱟᱹᱰᱤ ᱟᱹᱰᱤ ᱞᱟᱹᱠᱛᱤ ᱟᱠᱟᱱ᱾ ᱡᱚᱦᱟᱨ ᱡᱚᱦᱟᱨ ᱜᱚᱸᱥᱟᱭ, ᱟᱢ ᱜᱮ ᱜᱩᱨᱩ ᱜᱚᱸᱥᱟᱭ᱾ ᱜᱩᱨᱩ ᱵᱟᱵᱟ ᱞᱮᱭᱟᱜ ᱢᱮᱱᱟᱜ ᱯᱟᱹᱛᱭᱟᱹᱣ, ᱚᱠᱟᱢ ᱢᱮᱱᱟ ᱚᱱᱟ ᱟᱢᱮᱢ ᱡᱤᱛᱟᱹᱣ᱾ ᱜᱩᱨᱩ ᱵᱟᱵᱟ ᱞᱮᱭᱟᱜ ᱢᱮᱱᱟᱜ ᱯᱟᱹᱛᱭᱟᱹᱣ, ᱚᱠᱟᱢ ᱢᱮᱱᱟ ᱚᱱᱟ ᱟᱢᱮᱢ ᱯᱟᱹᱛᱭᱟᱹᱣ᱾ ᱮᱛᱚᱢ ᱟᱠᱟᱱ ᱫᱷᱚᱨᱚᱢ ᱴᱷᱟᱶ ᱫᱚ ᱜᱩᱨᱩ, ᱜᱩᱨᱩ ᱟᱢᱮᱢ ᱵᱷᱤᱲᱟᱹᱣ᱾ ᱮᱛᱚᱢ ᱟᱠᱟᱱ ᱫᱷᱚᱨᱚᱢ ᱴᱷᱟᱶ ᱫᱚ ᱜᱩᱨᱩ, ᱜᱩᱨᱩ ᱟᱢᱮᱢ ᱵᱷᱤᱲᱟᱹᱣ᱾ ᱡᱚᱦᱟᱨ ᱡᱚᱦᱟᱨ ᱜᱚᱸᱥᱟᱭ, ᱟᱢ ᱜᱮ ᱜᱩᱨᱩ ᱜᱚᱸᱥᱟᱭ᱾ ᱠᱚᱪᱮ ᱠᱟᱬᱵᱟ ᱜᱩᱨᱩ, ᱟᱢᱟᱜ ᱛᱤ ᱨᱮ ᱟᱛᱨᱮ ᱞᱮᱜᱼᱟᱢ ᱜᱩᱨᱩ ᱫᱷᱟᱹᱨᱛᱤ ᱯᱩᱨᱤ ᱨᱮ᱾ ᱠᱚᱪᱮ ᱠᱟᱬᱵᱟ ᱜᱩᱨᱩ, ᱟᱢᱟᱜ ᱛᱤ ᱨᱮ ᱟᱛᱨᱮ ᱞᱮᱜᱼᱟᱢ ᱜᱩᱨᱩ ᱫᱷᱟᱹᱨᱛᱤ ᱯᱩᱨᱤ ᱨᱮ᱾ ᱟᱞᱚᱢ ᱮᱛᱚᱢ ᱜᱩᱨᱩ ᱱᱚᱣᱟ ᱦᱚᱨᱟ, ᱯᱟᱸᱡᱟ ᱨᱮ ᱢᱮᱱᱟᱜ ᱞᱮ ᱟᱞᱮ ᱵᱩᱨᱩ ᱦᱟᱨᱟ᱾ ᱟᱞᱚᱢ ᱮᱛᱚᱢ ᱜᱩᱨᱩ ᱱᱚᱣᱟ ᱦᱟᱨᱟ, ᱯᱟᱸᱡᱟ ᱨᱮ ᱢᱮᱱᱟᱜ ᱞᱮ ᱟᱞᱮ ᱵᱩᱨᱩ ᱦᱟᱨᱟ᱾ ᱡᱚᱦᱟᱨ ᱡᱚᱦᱟᱨ ᱜᱚᱸᱥᱟᱭ, ᱟᱢ ᱜᱮ ᱜᱩᱨᱩ ᱜᱚᱸᱥᱟᱭ᱾ ᱟᱢᱟᱜ ᱫᱟᱲᱮ ᱛᱮᱜᱮ ᱜᱩᱨᱩ ᱦᱚ ᱯᱟᱹᱨᱥᱤ ᱪᱤᱠᱤ ᱛᱤᱸᱜᱩᱭᱮᱱ᱾ ᱟᱢᱟᱜ ᱫᱟᱲᱮ ᱛᱮᱜᱮ ᱜᱩᱨᱩ ᱦᱚ ᱯᱟᱹᱨᱥᱤ ᱪᱤᱠᱤ ᱛᱤᱸᱜᱩᱭᱮᱱ᱾ ᱟᱢᱟᱜ ᱫᱟᱲᱮ ᱛᱮᱜᱮ ᱟᱞᱮ ᱦᱚᱸ ᱜᱩᱨᱩ ᱦᱚ ᱞᱮ ᱡᱟᱸᱜᱟ ᱵᱩᱨᱩᱭᱮᱱ᱾ ᱡᱚᱦᱟᱨ ᱡᱚᱦᱟᱨ ᱜᱚᱸᱥᱟᱭ, ᱟᱢ ᱜᱮ ᱜᱩᱨᱩ ᱜᱚᱸᱥᱟᱭ᱾ ᱟᱢ ᱫᱚ ᱠᱟᱱᱟᱢ ᱜᱩᱨᱩ, ᱟᱢ ᱫᱚ ᱠᱟᱱᱟᱢ ᱵᱩᱨᱩ, ᱟᱢᱟᱜ ᱛᱷᱩᱢ ᱫᱟᱲᱮ ᱛᱮᱜᱮ ᱜᱩᱨᱩ ᱟᱞᱮ ᱡᱚᱛᱚ ᱞᱮ ᱟᱹᱨᱩ᱾ ᱟᱢ ᱫᱚ ᱠᱟᱱᱟᱢ ᱜᱩᱨᱩ, ᱟᱢ ᱫᱚ ᱠᱟᱱᱟᱢ ᱵᱩᱨᱩ, ᱟᱢᱟᱜ ᱛᱷᱩᱢ ᱫᱟᱲᱮ ᱛᱮ ᱜᱩᱨᱩ ᱟᱞᱮ ᱡᱚᱛᱚ ᱞᱮ ᱟᱹᱨᱩ᱾ ᱡᱚᱦᱟᱨ ᱡᱚᱦᱟᱨ ᱜᱚᱸᱥᱟᱭ, ᱟᱢ ᱜᱮ ᱜᱩᱨᱩ ᱜᱚᱸᱥᱟᱭ᱾ ᱫᱩᱠ ᱥᱟᱦᱟᱨᱮ ᱜᱩᱨᱩ ᱠᱟᱱᱟᱢ ᱟᱢ ᱜᱮ, ᱥᱩᱠ ᱛᱟᱞᱟ ᱨᱮᱦᱚᱸ ᱟᱢ ᱜᱮ᱾ ᱫᱩᱠ ᱥᱟᱦᱟᱨᱮ ᱜᱩᱨᱩ ᱠᱟᱱᱟᱢ ᱟᱢ ᱜᱮ, ᱥᱩᱠ ᱛᱟᱞᱟ ᱨᱮᱦᱚᱸ ᱟᱢ ᱜᱮ᱾ ᱟᱢᱟᱜ ᱢᱟᱭᱟ ᱚᱱᱟ ᱫᱟᱲᱮ ᱥᱟᱹᱨᱤ ᱜᱮ, ᱥᱟᱶᱛᱟ ᱛᱟᱞᱟᱨᱮ ᱢᱚᱡᱽ ᱜᱮ᱾ ᱟᱢᱟᱜ ᱢᱟᱭᱟ ᱚᱱᱟ ᱫᱟᱲᱮ ᱥᱟᱹᱨᱤ ᱜᱮ, ᱥᱟᱶᱛᱟ ᱛᱟᱞᱟᱨᱮ ᱢᱚᱡᱽ ᱜᱮ᱾ ᱡᱚᱦᱟᱨ ᱡᱚᱦᱟᱨ ᱜᱚᱸᱥᱟᱭ, ᱟᱢ ᱜᱮ ᱜᱩᱨᱩ ᱜᱚᱸᱥᱟᱭ᱾ ᱟᱹᱭᱩᱨ ᱟᱠᱟᱫ ᱞᱮᱜᱮᱭᱟᱢ ᱜᱩᱨᱩ ᱦᱳ, ᱥᱩᱛᱩᱜ ᱟᱠᱟᱫ ᱞᱮᱜᱮᱭᱟᱢ᱾ ᱟᱹᱭᱩᱨ ᱟᱠᱟᱫ ᱞᱮᱜᱮᱭᱟᱢ ᱜᱩᱨᱩ ᱦᱳ, ᱥᱩᱛᱩᱜ ᱟᱠᱟᱫ ᱞᱮᱜᱮᱭᱟᱢ᱾ 12 ᱜᱟᱲ ᱜᱩᱨᱩ ᱦᱳ, ᱛᱮᱵᱟᱜ ᱠᱟᱞᱮᱭᱟᱢ᱾ 12 ᱜᱟᱲ ᱜᱩᱨᱩ ᱦᱚᱢ ᱛᱮᱵᱟᱜ ᱠᱟᱞᱮᱭᱟᱢ᱾ 12 ᱜᱟᱲ ᱜᱩᱨᱩ ᱦᱚᱢ ᱛᱮᱵᱟᱜ ᱠᱟᱞᱮᱭᱟᱢ᱾ ᱡᱚᱦᱟᱨ ᱡᱚᱦᱟᱨ ᱜᱚᱸᱥᱟᱭ, ᱟᱢ ᱜᱮ ᱜᱩᱨᱩ ᱜᱚᱸᱥᱟᱭ᱾ ᱱᱮᱦᱚᱨ ᱡᱚᱦᱟᱨ ᱱᱟᱥᱮ ᱱᱟᱛᱟᱝ ᱛᱟᱞᱮ ᱢᱮ ᱜᱚᱸᱥᱟᱭ᱾ ᱡᱚᱦᱟᱨ᱾ ᱱᱚᱣᱟ ᱚᱱᱚᱬᱦᱮ ᱫᱚ ᱱᱚᱰᱮ ᱜᱤᱧ ᱰᱩᱜᱤ ᱠᱮᱜᱼᱟ᱾ ᱟᱹᱰᱤ ᱜᱟᱹᱦᱤᱨ ᱩᱭᱦᱟᱹᱨ, ᱟᱹᱰᱤ ᱜᱟᱹᱦᱞᱟᱹ ᱟᱲᱟᱝ ᱥᱟᱶᱛᱮ ᱟᱞᱮᱭᱟᱜ ᱢᱚᱱᱮ ᱡᱤᱣᱤ ᱨᱮ ᱡᱷᱟᱜ ᱮᱱ ᱞᱮᱠᱟᱱ ᱚᱱᱚᱬᱦᱮᱢ ᱞᱟᱹᱭ ᱥᱚᱫᱚᱨᱟᱫ ᱞᱮᱭᱟ᱾ ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱤᱧ ᱪᱟᱞᱟᱢ ᱠᱟᱱᱟ, ᱢᱟᱹᱱ ᱥᱩᱱᱟᱹᱨᱟᱢ ᱵᱟᱥᱠᱮ ᱜᱚᱢᱠᱮ᱾ ᱟᱹᱰᱤ ᱟᱭᱢᱟ ᱥᱟᱨᱦᱟᱣ, ᱡᱚᱦᱟᱨ᱾ ᱱᱤᱛᱚᱜ ᱫᱩᱧ ᱦᱚᱦᱚᱣᱟᱭᱟ ᱢᱟᱹᱱ ᱵᱷᱟᱹᱜᱤᱨᱚᱛᱷᱤ ᱢᱩᱨᱢᱩ᱾ ᱢᱟᱹᱱ ᱵᱷᱟᱹᱜᱤᱨᱚᱛᱷᱤ ᱢᱩᱨᱢᱩ, ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱜᱩᱨᱩᱣᱟᱜ ᱡᱤᱭᱚᱱ ᱪᱩᱨᱤᱛ᱾ ᱨᱟᱱᱤ ᱢᱟᱹᱭ, ᱱᱤᱭᱟᱹ ᱛᱟᱭᱱᱚᱢ ᱨᱮᱱᱟᱜ ᱢᱮᱱᱟᱜᱼᱟ ᱥᱩᱫᱟᱢ ᱴᱩᱰᱩ, ᱡᱟᱦᱟᱸᱭ ᱫᱚ ᱨᱟᱣᱩᱨᱠᱮᱞᱟ ᱠᱷᱚᱱᱟᱜ ᱱᱳᱴ ᱠᱟᱜ᱾ ᱟᱪᱪᱷᱟ, ᱥᱩᱫᱟᱢ ᱴᱩᱰᱩ᱾ ᱤᱧ ᱫᱚ ᱵᱟᱝ ᱱᱟᱦᱟᱜ ᱯᱟᱞᱮ᱾ ᱦᱮᱞᱳ, ᱤᱧ ᱵᱷᱟᱜᱤᱨᱚᱛᱷᱤ ᱢᱩᱨᱢᱩᱧ ᱢᱮᱱᱮᱫᱼᱟ᱾ ᱛᱟᱭᱱᱚᱢᱟ ᱱᱟᱦᱟᱜ, ᱤᱱᱟᱹ ᱛᱟᱭᱱᱚᱢ ᱱᱟᱦᱟᱜ ᱞᱟᱹᱭᱚᱜ ᱠᱟᱱᱟ᱾ ᱱᱤᱛᱚᱜ ᱫᱚ ᱦᱳᱭ, ᱴᱷᱤᱠ, ᱦᱳᱭ, ᱦᱳᱭ, ᱜᱚᱢᱠᱮ, ᱢᱟ᱾ ᱢᱟ, ᱵᱷᱟᱜᱤᱨᱚᱛᱷᱤ, ᱟᱢ ᱜᱮ, ᱟᱢᱟᱜ ᱜᱮ ᱱᱟᱦᱟᱜ ᱢᱮᱱ ᱢᱮ, ᱟᱢᱟᱜ ᱜᱮ᱾ ᱤᱧᱟᱹᱜ ᱜᱮ? ᱦᱳᱭ, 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 ᱟᱢᱟᱜ ᱜᱮ, ᱟᱢᱟᱜ ᱜᱮ᱾ ᱴᱷᱤᱠ ᱜᱮᱭᱟ᱾ ᱟᱫᱚ ᱚᱠᱛᱚ ᱠᱷᱟᱴᱚ ᱜᱮᱭᱟ᱾ ᱚᱱᱚᱬᱦᱮ ᱨᱮᱭᱟᱜ ᱧᱩᱛᱩᱢ ᱫᱚ ᱱᱚᱣᱟ ᱜᱮ, ᱢᱟ ᱥᱟᱱᱟᱢ ᱜᱮ ᱡᱚᱦᱟᱨ ᱠᱟᱛᱮᱧ ᱮᱦᱚᱵᱮᱜᱼᱟ᱾ ᱜᱩᱨᱩ ᱜᱚᱢᱠᱮᱭᱟᱜ ᱡᱤᱵᱚᱱ ᱪᱩᱨᱤᱛ ᱠᱷᱟᱴᱚ ᱚᱱᱚᱬᱦᱮ ᱛᱮ᱾ ᱤᱱᱟᱹ ᱥᱮᱨᱢᱟ ᱫᱚ ᱞᱩᱴᱷᱤ ᱞᱮᱫ ᱛᱮ ᱟᱦᱟᱨ ᱯᱩᱠᱷᱨᱤ ᱟᱸᱡᱮᱱ ᱡᱮᱛᱮ᱾ ᱤᱱᱟᱹ ᱥᱮᱨᱢᱟ ᱫᱚ ᱞᱩᱴᱷᱤ ᱞᱮᱫ ᱛᱮ ᱟᱦᱟᱨ ᱯᱩᱠᱷᱨᱤ ᱫᱚ ᱟᱸᱡᱮᱫ ᱞᱮᱱ ᱡᱮᱛᱮ᱾ ᱡᱤᱣᱤ ᱠᱚ ᱟᱸᱫᱟᱜ ᱡᱚᱱᱚᱱ ᱯᱩᱲᱩᱡ ᱯᱩᱴᱩᱡ ᱥᱤᱛᱩᱝ ᱛᱮ᱾ ᱤᱱᱟᱹ ᱥᱮᱨᱢᱟ ᱵᱟᱹᱭᱥᱟᱹᱠᱷ ᱵᱚᱸᱜᱟ ᱠᱩᱱᱟᱹᱢᱤ ᱜᱮ ᱮᱱᱛᱮ ᱜᱩᱨᱩᱭ ᱡᱟᱱᱟᱢ ᱟᱬᱜᱚᱭᱮᱱᱟ ᱫᱷᱟᱹᱨᱛᱤ ᱯᱩᱨᱤ ᱛᱮ᱾ ᱜᱩᱨᱩᱭ ᱡᱟᱱᱟᱢ ᱟᱬᱜᱚᱭᱮᱱᱟ ᱫᱷᱟᱹᱨᱛᱤ ᱯᱩᱨᱤ ᱛᱮ᱾ ᱚᱠᱟ ᱠᱷᱚᱱ ᱪᱚᱝ ᱦᱮᱸᱫᱮ ᱨᱤᱢᱤᱞ ᱨᱟᱠᱟᱵ ᱦᱮᱡ ᱠᱟᱛᱮ ᱜᱩᱨᱩᱭ ᱩᱢᱩᱞ ᱠᱮᱫᱮ ᱠᱚᱴᱟ ᱰᱟᱵᱮᱨ ᱠᱟᱛᱮ᱾ ᱵᱚᱸᱜᱟ ᱠᱚᱦᱚᱸ ᱠᱚ ᱥᱮᱴᱮᱨᱮᱱᱟ ᱦᱚᱭ ᱨᱤᱢᱤᱞ ᱥᱟᱶᱛᱮ᱾ ᱫᱟᱨᱮ ᱱᱟᱹᱲᱤ ᱠᱚ ᱮᱱᱮᱡ ᱠᱮᱜᱼᱟ ᱞᱮᱭᱚᱨ ᱠᱮᱫᱚᱨ ᱠᱟᱛᱮ᱾ ᱵᱚᱸᱜᱟ ᱠᱚᱢᱟ ᱠᱚ ᱟᱛᱟᱝ ᱫᱟᱨᱟᱢ ᱠᱮᱫᱮ ᱡᱷᱚᱢᱚᱨ ᱡᱟᱹᱲᱤ ᱫᱟᱜ ᱛᱮ᱾ ᱨᱚᱴᱮ ᱥᱩᱬᱟᱹᱭ ᱠᱚ ᱥᱟᱨᱦᱟᱣ ᱠᱮᱫᱮ ᱨᱟᱹᱥᱠᱟᱹ ᱜᱮ ᱥᱮᱨᱮᱧ ᱟᱛᱮ, ᱨᱟᱹᱥᱠᱟᱹ ᱜᱮ ᱥᱮᱨᱮᱧ ᱟᱛᱮ᱾ ᱟᱢ ᱢᱟ ᱵᱚᱸᱜᱟ ᱠᱟᱱ ᱜᱮ ᱮᱱᱛᱮ ᱟᱹᱫᱤᱢ ᱠᱚᱣᱟᱜ ᱡᱟᱞᱟ ᱧᱮᱞ ᱛᱮ ᱟᱬᱜᱚᱭᱮᱱᱟᱢ ᱫᱷᱟᱹᱨᱛᱤ ᱯᱩᱨᱤ ᱛᱮ ᱢᱟᱹᱱᱢᱤ ᱨᱩᱯ ᱞᱟᱹᱜᱤᱫ ᱛᱮ ᱜᱮ ᱚᱰᱚᱠ ᱠᱮᱜᱼᱟᱢ ᱛᱮ᱾ ᱚᱞ ᱪᱤᱠᱤ ᱪᱷᱟᱨᱟ ᱯᱟᱥᱱᱟᱣ ᱥᱟᱥᱮᱛ ᱥᱟᱦᱟᱣ ᱠᱟᱛᱮ ᱟᱢᱨᱤᱱ ᱪᱮᱞᱟ ᱠᱚᱲᱟ ᱠᱚ ᱥᱟᱶ ᱠᱟᱛᱮ ᱫᱤᱥᱚᱢ ᱫᱤᱥᱚᱢᱮᱢ ᱫᱟᱬᱟ ᱠᱮᱜᱼᱟ ᱞᱟᱠᱪᱟᱨ ᱥᱮᱨᱮᱧ ᱥᱮᱨᱮᱧ ᱛᱮ᱾ ᱫᱤᱥᱚᱢ ᱫᱤᱥᱚᱢᱮᱢ ᱫᱟᱬᱟ ᱠᱮᱜᱼᱟ ᱥᱮᱨᱮᱧ ᱛᱮ᱾ ᱥᱟᱶᱛᱟ ᱥᱩᱥᱟᱹᱨ ᱫᱚᱦᱚᱭ ᱞᱟᱹᱜᱤᱫ ᱛᱮ ᱥᱟᱱᱟᱢ ᱠᱚ ᱚᱞ ᱪᱤᱠᱤ ᱚᱞᱚᱜ ᱞᱟᱹᱜᱤᱫ ᱛᱮ, ᱞᱟᱠᱪᱟᱨ ᱛᱟᱵᱚ ᱡᱤᱣᱤᱫ ᱫᱚᱦᱚᱭ ᱞᱟᱹᱜᱤᱫ ᱛᱮ ᱥᱟᱶᱛᱟ ᱥᱮᱪᱮᱫ ᱞᱟᱠᱪᱟᱨ ᱥᱮᱢᱞᱮᱫ ᱵᱮᱨᱮᱫ ᱠᱮᱜᱼᱟᱢ ᱚᱱᱟᱛᱮ᱾ ᱥᱟᱶᱛᱟ ᱥᱮᱪᱮᱫ ᱞᱟᱠᱪᱟᱨ ᱥᱮᱢᱞᱮᱫ ᱵᱮᱨᱮᱫ ᱠᱮᱜᱼᱟᱢ ᱚᱱᱟᱛᱮ᱾ ᱵᱤᱫᱩ ᱪᱟᱸᱫᱟᱱᱮᱢ ᱚᱞ ᱠᱮᱜᱼᱟ ᱵᱚᱸᱜᱟ ᱵᱩᱨᱩ ᱩᱨᱩᱢ ᱦᱟᱛᱟᱣ ᱠᱟᱛᱮ ᱵᱚᱸᱜᱟ ᱠᱚ ᱟᱵᱚ ᱟᱵᱚ ᱛᱟᱞᱟᱨᱮ ᱨᱮᱲᱟᱲ ᱵᱟᱝ ᱛᱟᱦᱮᱱ ᱞᱟᱹᱜᱤᱫ ᱛᱮ᱾ ᱫᱟᱲᱮ ᱜᱮ ᱫᱷᱚᱱᱮᱢ ᱚᱞ ᱠᱮᱜᱼᱟ ᱫᱷᱚᱨᱚᱢ ᱦᱚᱨ ᱞᱮᱠᱟᱛᱮ ᱡᱩᱣᱟᱹᱱ ᱫᱷᱚᱱ ᱵᱟᱧᱪᱟᱣ ᱫᱚᱦᱚᱭ ᱞᱟᱹᱜᱤᱫ ᱛᱮ᱾ ᱠᱷᱮᱨᱣᱟᱲ ᱵᱤᱨᱮᱢ ᱚᱞ ᱠᱮᱜᱼᱟ ᱵᱟᱹᱲᱤᱡ ᱟᱱ ᱠᱚ ᱥᱟᱦᱟ ᱠᱟᱛᱮ ᱢᱟᱹᱱᱢᱤ ᱵᱤᱨ ᱞᱮᱠᱟ ᱛᱟᱦᱮᱱ ᱞᱟᱹᱜᱤᱫ ᱛᱮ᱾ ᱫᱷᱚᱨᱚᱢ ᱯᱩᱛᱷᱤᱢ ᱚᱞ ᱠᱮᱜᱼᱟ ᱦᱚᱨ ᱥᱮ ᱦᱤᱛᱟᱹᱞ ᱞᱮᱠᱟᱛᱮ᱾ ᱫᱷᱚᱨᱚᱢ ᱯᱩᱛᱷᱤᱢ ᱚᱞ ᱠᱮᱜᱼᱟ ᱦᱚᱨ ᱥᱮᱨᱮᱧ ᱵᱟᱠᱷᱮᱬ ᱦᱤᱛᱟᱹᱞ ᱞᱮᱠᱟᱛᱮ᱾ ᱜᱩᱨᱩ ᱨᱟᱜ ᱡᱤᱵᱚᱱ ᱵᱤᱨᱤᱫ ᱵᱟᱝ ᱪᱟᱵᱟᱜ ᱚᱱᱚᱬᱦᱮ ᱛᱮ᱾ ᱠᱮᱪᱮᱫᱮᱜ ᱟᱹᱧ ᱡᱤᱨᱟᱹᱣᱮᱜ ᱟᱹᱧ ᱤᱧᱟᱹᱜ ᱱᱚᱞ ᱚᱱᱟᱛᱮ᱾ ᱠᱮᱪᱮᱫᱮᱜ ᱟᱹᱧ ᱡᱤᱨᱟᱹᱣᱮᱜ ᱟᱹᱧ ᱱᱚᱞ ᱤᱧᱟᱹᱜ ᱚᱱᱟᱛᱮ᱾ ᱚᱞᱚᱜ ᱟᱵᱚᱱ, ᱯᱟᱲᱦᱟᱜ ᱟᱵᱚᱱ, ᱚᱞᱚᱜ ᱟᱵᱚᱱ, ᱟᱹᱠᱤᱞᱚᱜ ᱟᱵᱚᱱ, ᱜᱩᱨᱩ ᱜᱚᱢᱠᱮ ᱩᱭᱦᱟᱹᱨ ᱠᱟᱛᱮ ᱢᱤᱫᱚᱜ ᱟᱵᱚᱱ, ᱡᱤᱛᱠᱟᱹᱨᱚᱜ ᱟᱵᱚᱱ, ᱜᱩᱨᱩ ᱜᱚᱢᱠᱮ ᱯᱟᱸᱡᱟ ᱠᱟᱛᱮ᱾ ᱚᱞ ᱛᱤᱧᱤᱧ ᱠᱮᱪᱮᱫ ᱠᱮᱜᱼᱟ, ᱨᱚᱲ ᱛᱤᱧᱤᱧ ᱢᱩᱪᱟᱹᱫ ᱠᱮᱜᱼᱟ, ᱥᱟᱯᱲᱮᱫ ᱠᱚ ᱥᱟᱶᱛᱮ ᱥᱟᱱᱟᱢ ᱠᱚ ᱡᱚᱦᱟᱨ ᱠᱟᱛᱮ, ᱥᱟᱱᱟᱢ ᱠᱚ ᱡᱚᱦᱟᱨ ᱠᱟᱛᱮ, ᱥᱟᱱᱟᱢ ᱠᱚ ᱡᱚᱦᱟᱨ ᱠᱟᱛᱮ, ᱢᱟ ᱡᱚᱦᱟᱨ᱾ ᱟᱹᱰᱤ ᱱᱟᱯᱟᱭ, ᱟᱹᱰᱤ ᱥᱚᱨᱮᱥ, ᱟᱹᱰᱤ ᱱᱤᱨᱞᱟᱹ, ᱟᱹᱰᱤ ᱪᱮᱦᱨᱟ ᱵᱩᱡᱷᱟᱹᱣ ᱮᱱᱟ ᱟᱢᱟᱜ ᱚᱱᱚᱬᱦᱮ ᱟᱸᱡᱚᱢ ᱠᱟᱛᱮ᱾ ᱢᱟᱹᱱ ᱵᱷᱟᱹᱜᱤᱨᱚᱛᱷᱤ ᱢᱩᱨᱢᱩ, ᱟᱹᱰᱤ ᱟᱭᱢᱟ, ᱟᱹᱰᱤ ᱥᱟᱨᱦᱟᱣ, ᱟᱹᱰᱤ ᱥᱟᱨᱦᱟᱣ ᱤᱧ ᱪᱟᱞᱟᱢ ᱠᱟᱱᱟ᱾ ᱱᱤᱛᱚᱜ ᱫᱚ ᱢᱟᱹᱱ ᱥᱩᱫᱟᱢ ᱴᱩᱰᱩ ᱨᱟᱣᱩᱞᱠᱮᱞᱟ ᱠᱷᱚᱱ ᱱᱮᱣᱛᱟᱭᱮᱭᱟ, ᱟᱢ ᱟᱢᱟᱜ ᱚᱱᱚᱬᱦᱮ ᱟᱸᱡᱚᱢ ᱟᱞᱮᱭᱟ᱾ ᱢᱟᱹᱱ ᱥᱩᱫᱟᱢ ᱴᱩᱰᱩ᱾ ᱡᱚᱦᱟᱨ ᱜᱮ, ᱤᱧ ᱜᱮ ᱥᱩᱫᱟᱢ ᱴᱩᱰᱩ, ᱜᱩᱨᱩ ᱜᱚᱢᱠᱮ ᱥᱟᱱᱛᱟᱲᱤ ᱵᱤᱫᱽᱫᱟᱞᱚᱭ ᱨᱟᱣᱩᱞᱠᱮᱞᱟ ᱠᱷᱚᱱ ᱚᱱᱚᱬᱦᱮᱧ ᱞᱟᱹᱭ ᱮᱫᱟ᱾ ᱡᱚᱦᱟᱨ᱾ ᱜᱩᱨᱩ ᱜᱩᱨᱩ ᱠᱟᱱᱟ, ᱡᱚᱛᱚ ᱜᱩᱨᱩ ᱠᱟᱱᱟ, ᱜᱩᱨᱩ ᱜᱚᱢᱠᱮ ᱠᱷᱚᱱᱟᱜ ᱜᱩᱨᱩ ᱜᱮ ᱵᱟᱝ᱾ ᱪᱤᱠᱤ ᱪᱤᱠᱤ ᱠᱟᱱᱟ, ᱡᱚᱛᱚ ᱪᱤᱠᱤ ᱠᱟᱱᱟ, ᱚᱞ ᱪᱤᱠᱤ ᱠᱷᱚᱱᱟᱜ ᱪᱤᱠᱤ ᱜᱮ ᱵᱟᱝ᱾ ᱯᱟᱹᱨᱥᱤ ᱯᱟᱹᱨᱥᱤ ᱠᱟᱱᱟ, ᱡᱚᱛᱚ ᱯᱟᱹᱨᱥᱤ ᱠᱟᱱᱟ, ᱡᱟᱱᱟᱢ ᱯᱟᱹᱨᱥᱤ ᱠᱷᱚᱱᱟᱜ ᱯᱟᱹᱨᱥᱤ ᱜᱮ ᱵᱟᱝ᱾ ᱫᱷᱚᱨᱚᱢ ᱫᱷᱚᱨᱚᱢ ᱠᱟᱱᱟ, ᱡᱚᱛᱚ ᱫᱷᱚᱨᱚᱢ ᱠᱟᱱᱟ, ᱥᱟᱨᱱᱟ ᱫᱷᱚᱨᱚᱢ ᱠᱷᱚᱱᱟᱜ ᱫᱷᱚᱨᱚᱢ ᱜᱮ ᱵᱟᱝ᱾ ᱥᱟᱨᱱᱟ ᱫᱷᱚᱨᱚᱢ ᱨᱮᱜᱮ ᱥᱚᱱᱚᱛ ᱟᱹᱨᱤᱪᱟᱹᱞᱤ, ᱥᱮᱸᱫᱽᱨᱟ ᱥᱮᱛᱟᱣᱟᱜ ᱦᱚᱸ ᱡᱩᱲᱩ ᱢᱮᱱᱟᱜ᱾ ᱜᱩᱨᱩ ᱜᱩᱨᱩ ᱠᱟᱱᱟ, ᱡᱚᱛᱚ ᱜᱩᱨᱩ ᱠᱟᱱᱟ, ᱜᱩᱨᱩ ᱜᱚᱢᱠᱮ ᱠᱷᱚᱱᱟᱜ ᱜᱩᱨᱩ ᱜᱮ ᱵᱟᱝ᱾ ᱜᱩᱨᱩ ᱜᱩᱨᱩ ᱠᱟᱱᱟ, ᱡᱚᱛᱚ ᱜᱩᱨᱩ ᱠᱟᱱᱟ, ᱜᱩᱨᱩ ᱜᱚᱢᱠᱮ ᱠᱷᱚᱱᱟᱜ ᱜᱩᱨᱩ ᱜᱮ ᱵᱟᱝ᱾ ᱡᱚᱦᱟᱨ, ᱱᱚᱰᱮ ᱜᱤᱧ ᱢᱩᱪᱟᱹᱫ ᱮᱫᱟ᱾ ᱟᱹᱰᱤ ᱱᱟᱯᱟᱭ ᱥᱩᱫᱟᱢ ᱴᱩᱰᱩ ᱵᱮᱴᱟ, ᱟᱹᱰᱤ ᱪᱮᱦᱨᱟ᱾ ᱟᱢᱟᱜ ᱚᱱᱚᱬᱦᱮ ᱟᱸᱡᱚᱢ ᱠᱟᱛᱮ ᱟᱞᱮᱭᱟᱜ ᱢᱚᱱᱮ ᱡᱤᱣᱤ ᱨᱮ ᱟᱹᱰᱤ ᱨᱟᱹᱥᱠᱟᱹᱢ ᱪᱟᱞᱟᱫ ᱞᱮᱭᱟ᱾ ᱟᱨ ᱟᱢᱟᱜ ᱚᱱᱚᱬᱦᱮ ᱛᱟᱞᱟᱛᱮ ᱟᱞᱮ ᱩᱱᱟᱹᱜ ᱨᱟᱹᱥᱠᱟᱹ ᱞᱮ ᱵᱩᱡᱷᱟᱹᱣ ᱠᱮᱜᱼᱟ᱾ ᱚᱱᱟ ᱞᱟᱹᱜᱤᱫ ᱛᱮ ᱟᱢ ᱟᱹᱰᱤ ᱟᱭᱢᱟ ᱤᱧᱟᱹᱜ ᱡᱤᱣᱤ ᱜᱟᱹᱦᱤᱨ ᱠᱷᱚᱱ ᱟᱢ ᱫᱩᱞᱟᱹᱲ ᱛᱷᱩᱢ ᱟᱨ ᱟᱹᱰᱤ ᱟᱭᱢᱟ ᱥᱟᱨᱦᱟᱣ ᱤᱧ ᱪᱟᱞᱟᱢ ᱠᱟᱱᱟ᱾ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱪᱮᱦᱨᱟ ᱚᱞ ᱢᱮ ᱟᱨ ᱢᱟᱲᱟᱝ ᱥᱮᱫ ᱞᱟᱦᱟᱜ ᱢᱮ, ᱱᱚᱣᱟ ᱜᱮ ᱤᱧᱟᱹᱜ ᱛᱷᱩᱢ᱾ ᱟᱭᱢᱟ ᱥᱟᱨᱦᱟᱣ ᱤᱧ ᱪᱟᱞᱟᱢ ᱠᱟᱱᱟ ᱵᱮᱴᱟ ᱥᱩᱫᱟᱢ ᱴᱩᱰᱩ᱾ ᱡᱚᱦᱟᱨ᱾ ᱱᱤᱛᱚᱝᱟᱜ ᱚᱱᱚᱬᱦᱮ ᱟᱠᱷᱲᱟ ᱨᱮ ᱡᱟᱦᱟᱸ ᱛᱤᱱᱟᱹᱜ ᱵᱚᱱ ᱧᱟᱢ ᱞᱮᱫ ᱠᱚᱣᱟ, ᱱᱩᱠᱩ ᱠᱚᱴᱷᱮᱱ ᱟᱵᱚ ᱚᱱᱚᱬᱦᱮ ᱵᱚᱱ ᱟᱸᱡᱚᱢ ᱠᱮᱜᱼᱟ, ᱟᱹᱰᱤ ᱱᱟᱯᱟᱭ ᱱᱟᱯᱟᱭᱟᱜ᱾ ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣᱤᱧ ᱪᱟᱞ ᱟᱯᱮ ᱠᱟᱱᱟ, ᱟᱯᱮ ᱥᱟᱱᱟᱢ ᱠᱚᱜᱮ᱾ ᱟᱨ ᱱᱤᱛᱚᱜ ᱫᱚ ᱤᱧ ᱢᱤᱫ ᱠᱷᱟᱴᱚ ᱚᱱᱚᱬᱦᱮᱧ ᱚᱞ ᱞᱮᱫ ᱛᱟᱦᱮᱸᱫᱼᱟ᱾ ᱚᱱᱟᱜᱤᱧ ᱯᱟᱲᱦᱟᱣ ᱟᱸᱡᱚᱢ ᱟᱯᱮ ᱠᱟᱱᱟ᱾ ᱟᱨ ᱚᱱᱟ ᱥᱟᱶᱛᱮ ᱱᱤᱛᱚᱜ ᱫᱚ ᱱᱟᱦᱟᱜ ᱢᱩᱪᱟᱹᱫ ᱤᱫᱤᱜ ᱠᱟᱱᱟ, ᱟᱫᱚ ᱟᱠᱷᱲᱟ ᱵᱚᱱ ᱢᱩᱪᱟᱹᱫᱟ᱾ ᱚᱠᱚᱭ ᱚᱞ ᱟᱠᱟᱫ ᱟᱭ ᱥᱩᱠ ᱨᱮᱭᱟᱜ ᱠᱟᱹᱦᱱᱤ? ᱚᱠᱚᱭ ᱚᱞ ᱟᱠᱟᱫ ᱟᱭ ᱥᱩᱠ ᱨᱮᱭᱟᱜ ᱠᱟᱹᱦᱱᱤ? ᱥᱩᱠ ᱛᱟᱺᱜᱤ ᱨᱮ ᱢᱮᱱᱟᱜ ᱵᱚᱱ ᱢᱤᱨᱛᱷᱤᱠᱟᱨᱤ ᱥᱟᱱᱟᱢ ᱢᱟᱹᱱᱢᱤ᱾ ᱫᱩᱠ ᱛᱟᱭᱚᱢ ᱥᱩᱠ, ᱥᱩᱠ ᱛᱟᱭᱚᱢ ᱫᱩᱠ, ᱱᱚᱣᱟ ᱜᱮ ᱥᱤᱨᱡᱚᱱᱤᱭᱟᱹ ᱦᱟᱜ ᱟᱹᱨᱤᱪᱟᱹᱞᱤ᱾ ᱪᱤᱠᱟᱹ ᱵᱚᱱ ᱛᱚᱯᱟᱜᱟ, ᱪᱤᱠᱟᱹ ᱵᱚᱱ ᱛᱚᱯᱟᱜᱟ ᱥᱚᱝᱥᱟᱨ ᱨᱮᱱᱟᱜ ᱢᱟᱭᱟ ᱡᱷᱟᱹᱞᱤ? ᱚᱠᱚᱭ ᱚᱞ ᱟᱠᱟᱫ ᱟᱭ ᱥᱩᱠ ᱨᱮᱱᱟᱜ ᱠᱟᱹᱦᱱᱤ? ᱚᱠᱚᱭ ᱚᱞ ᱟᱠᱟᱫ ᱟᱭ ᱥᱩᱠ ᱨᱮᱱᱟᱜ ᱠᱟᱹᱦᱱᱤ? ᱚᱠᱚᱭ ᱥᱤᱨᱤᱡᱽ ᱞᱮᱫ ᱵᱚ ᱢᱟᱹᱱᱢᱤ ᱞᱮ ᱞᱮᱸᱜᱮᱫ ᱱᱚᱣᱟ ᱫᱷᱟᱹᱨᱛᱤ ᱯᱩᱨᱤ ᱨᱮ? ᱚᱠᱚᱭ ᱥᱤᱨᱤᱡᱽ ᱞᱮᱫ ᱵᱚ ᱢᱟᱹᱱᱢᱤ ᱞᱮ ᱞᱮᱸᱜᱮᱫ ᱱᱚᱣᱟ ᱫᱷᱟᱹᱨᱛᱤ ᱯᱩᱨᱤ ᱨᱮ? ᱥᱩᱠ ᱞᱤᱸᱜᱤᱱ ᱠᱟᱱ ᱥᱚᱨᱚᱜᱽ ᱯᱩᱨᱤ ᱨᱮ, ᱫᱩᱠ ᱨᱟᱣᱟᱜ ᱠᱟᱱ ᱫᱷᱟᱹᱨᱛᱤ ᱯᱩᱨᱤ ᱨᱮ᱾ ᱥᱩᱠ ᱞᱤᱸᱜᱤᱱ ᱠᱟᱱ ᱥᱚᱨᱚᱜᱽ ᱯᱩᱨᱤ ᱨᱮ, ᱫᱩᱠ ᱨᱟᱣᱟᱜ ᱠᱟᱱ ᱫᱷᱟᱹᱨᱛᱤ ᱯᱩᱨᱤ ᱨᱮ᱾ ᱚᱠᱚᱭ ᱚᱞ ᱟᱠᱟᱫ ᱟᱭ ᱥᱩᱠ ᱨᱮᱱᱟᱜ ᱠᱟᱹᱦᱱᱤ? ᱚᱠᱚᱭ ᱚᱞ ᱟᱠᱟᱫ ᱟᱭ ᱥᱩᱠ ᱨᱮᱱᱟᱜ ᱠᱟᱹᱦᱱᱤ? ᱦᱚᱭ ᱡᱤᱣᱤ ᱦᱟᱥᱟ ᱦᱚᱲᱢᱚ ᱥᱟᱱᱟᱢ ᱵᱚᱱ ᱵᱟᱰᱟᱭᱟ᱾ ᱦᱚᱭ ᱡᱤᱣᱤ ᱦᱟᱥᱟ ᱦᱚᱲᱢᱚ ᱥᱟᱱᱟᱢ ᱵᱚᱱ ᱵᱟᱰᱟᱭᱟ, ᱢᱤᱫ ᱫᱤᱱ ᱦᱟᱥᱟ ᱫᱷᱩᱲᱤ ᱨᱮ ᱢᱮᱥᱟᱜ᱾ ᱮᱱᱦᱚᱸ ᱜᱩᱡᱩᱜ ᱵᱚᱛᱚᱨ ᱛᱮᱵᱚᱱ ᱫᱟᱹᱲ ᱵᱟᱲᱟᱭᱟ, ᱫᱟᱹᱲ ᱵᱟᱲᱟᱭᱟ᱾ ᱚᱠᱚᱭ ᱚᱞ ᱟᱠᱟᱫ ᱟᱭ ᱥᱩᱠ ᱨᱮᱱᱟᱜ ᱠᱟᱹᱦᱱᱤ? ᱥᱩᱠ ᱛᱟᱺᱜᱤ ᱨᱮ ᱢᱮᱱᱟᱜ ᱵᱚᱱ ᱢᱤᱨᱛᱷᱤᱠᱟᱨᱤᱱ ᱥᱟᱱᱟᱢ ᱢᱟᱹᱱᱢᱤ, ᱢᱤᱨᱛᱷᱤᱠᱟᱨᱤᱱ ᱥᱟᱱᱟᱢ ᱢᱟᱹᱱᱢᱤ᱾ ᱡᱚᱦᱟᱨ ᱜᱮ᱾ ᱱᱤᱛᱚᱜ ᱫᱚ ᱢᱟᱱ ᱢᱟᱱᱥᱤᱝ ᱢᱟᱹᱡᱷᱤ ᱜᱚᱢᱠᱮᱧ ᱥᱟᱨᱦᱟᱣ ᱪᱟᱞ ᱞᱟᱹᱜᱤᱫ ᱤᱧ ᱱᱮᱣᱛᱟᱭᱮᱭᱟ᱾ ᱦᱮᱞᱳ᱾ ᱦᱮᱸ, ᱢᱟᱱᱥᱤᱝ ᱫᱟ, ᱟᱫᱚ ᱚᱱᱟ ᱠᱷᱚᱱ ᱞᱟᱦᱟᱨᱮ ᱢᱤᱫᱴᱤᱡ ᱱᱟᱭ ᱯᱩᱪᱩᱡ ᱟᱠᱟᱱᱟ, ᱦᱟᱸᱰᱮ ᱫᱩᱨᱜᱟᱯᱩᱨ ᱠᱷᱚᱱ ᱢᱤᱫᱴᱤᱡ ᱱᱟᱦᱟᱜ ᱟᱪᱮᱛᱤᱭᱟᱹ ᱠᱟᱱᱟᱭ᱾ ᱩᱱᱤ ᱢᱤᱫᱴᱤᱡ ᱚᱱᱚᱬᱦᱮ ᱟᱸᱡᱚᱢ ᱟᱵᱚᱱᱟᱭ, ᱤᱱᱟᱹ ᱛᱟᱭᱱᱚᱢ ᱱᱟᱦᱟᱜ ᱥᱟᱨᱦᱟᱣ ᱵᱚᱱ ᱪᱟᱞᱟ᱾ ᱟᱫᱚ ᱚᱱᱟ ᱠᱷᱚᱱ ᱞᱟᱦᱟᱨᱮ ᱨᱟᱹᱱᱤ ᱢᱟᱹᱭ, ᱟᱹᱰᱤ ᱟᱹᱰᱤ ᱥᱟᱨᱦᱟᱣ, ᱟᱹᱰᱤ ᱵᱷᱟᱹᱜᱤ ᱚᱱᱚᱬᱦᱮᱢ ᱟᱸᱡᱚᱢᱟᱫ ᱵᱚᱱᱟ᱾ ᱟᱨ ᱟᱫᱚ ᱮᱱᱠᱷᱟᱱ ᱢᱟ, ᱱᱤᱛᱚᱜ ᱫᱚ ᱫᱩᱨᱜᱟᱯᱩᱨ ᱠᱷᱚᱡᱟᱜ ᱡᱟᱦᱟᱸᱭ ᱱᱟᱜ ᱢᱮᱱᱟᱭᱟ, ᱩᱱᱤᱭᱟᱜ ᱧᱩᱛᱩᱢ ᱫᱚ ᱯᱟᱞᱮ ᱨᱮᱱᱩᱠᱟ ᱦᱮᱢᱵᱨᱚᱢ᱾ ᱱᱩᱭ ᱫᱚᱭ ᱞᱟᱹᱭ ᱠᱮᱜᱼᱟ ᱥᱮ ᱵᱟᱝᱟ? ᱤᱧ ᱱᱟᱜ ᱵᱟᱝᱟ, ᱩᱱ ᱥᱚᱢᱚᱭ ᱵᱟᱭ ᱛᱟᱦᱮᱸ ᱞᱮᱱᱟ᱾ ᱟᱪᱪᱷᱟ, ᱴᱷᱤᱠ ᱜᱮᱭᱟ᱾ ᱛᱚ ᱨᱮᱱᱩᱠᱟ ᱦᱮᱢᱵᱨᱚᱢ, ᱡᱟᱦᱟᱸ ᱫᱩᱨᱜᱟᱯᱩᱨ ᱠᱷᱚᱡᱟᱜ, ᱩᱱᱤᱭ ᱞᱟᱹᱭᱟ, ᱤᱱᱟᱹ ᱛᱟᱭᱱᱚᱢ ᱢᱩᱪᱟᱹᱫ ᱚᱱᱚᱬᱦᱮ ᱞᱮᱠᱟᱛᱮ᱾ ᱢᱟ ᱛᱚᱵᱮ ᱠᱷᱟᱱ ᱨᱮᱱᱩᱠᱟ ᱦᱮᱢᱵᱨᱚᱢ᱾ ᱨᱮᱱᱩᱠᱟ ᱦᱮᱢᱵᱨᱚᱢ, ᱢᱟ ᱟᱢ ᱦᱤᱡᱩᱜ ᱯᱮ, ᱟᱢᱟᱜ ᱚᱱᱚᱬᱦᱮ᱾ ᱡᱚᱦᱟᱨ ᱜᱮ ᱜᱚᱢᱠᱮ ᱠᱚ, ᱤᱧ ᱨᱮᱱᱩᱠᱟ ᱦᱮᱢᱵᱨᱚᱢ᱾ ᱱᱤᱭᱟᱹ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱤᱧ ᱢᱤᱫᱴᱮᱱ ᱚᱱᱚᱬᱦᱮᱧ ᱞᱟᱹᱭ ᱟᱸᱡᱚᱢ ᱯᱮ ᱠᱟᱱᱟ᱾ ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱚᱞ ᱜᱩᱨᱩ᱾ ᱚᱞ ᱟᱠᱟᱫᱟᱭ ᱢᱩᱪᱤ ᱦᱮᱢᱵᱨᱚᱢ᱾ ᱟᱹᱫᱤᱵᱟᱹᱥᱤ ᱠᱚ ᱞᱟᱹᱜᱩ ᱟᱢ ᱫᱚ ᱱᱩᱭ, ᱟᱢᱮ ᱩᱯᱮᱞᱮᱱᱟ ᱟᱹᱰᱤ ᱞᱟᱥᱟᱲᱦᱮ᱾ ᱜᱩᱡᱩᱜ ᱠᱟᱱ ᱡᱤᱣᱤ ᱪᱟᱨᱦᱮ᱾ ᱡᱤᱭᱟᱹᱲ ᱮᱱᱟ ᱯᱟᱹᱨᱥᱤ, ᱡᱤᱭᱟᱹᱲ ᱮᱱᱟ ᱥᱟᱶᱦᱮᱫ, ᱟᱢ ᱜᱮᱪᱚ ᱜᱩᱨᱩ, ᱫᱟᱜ ᱫᱚ ᱡᱤᱭᱟᱹᱲ ᱮᱱᱟ ᱥᱟᱶᱛᱟ, ᱡᱤᱭᱟᱹᱲ ᱮᱱᱟ ᱞᱟᱠᱪᱟᱨ, ᱟᱫᱚ ᱜᱟᱯᱟ ᱪᱟᱨᱦᱟᱣ ᱞᱮᱢ ᱟᱢ ᱫᱚ ᱚᱞ ᱪᱤᱠᱤ, ᱚᱞ ᱪᱮᱢᱮᱫ, ᱚᱞ ᱫᱚ ᱵᱟᱝ ᱜᱩᱨᱩ, ᱮᱢᱟᱫ ᱞᱮᱢ ᱢᱮ᱾ ᱟᱢ ᱫᱚ ᱚᱞ ᱜᱩᱨᱩ, ᱟᱢ ᱜᱮ ᱢᱟᱨᱟᱝ ᱵᱩᱨᱩ᱾ ᱟᱹᱰᱤ ᱥᱩᱨ ᱠᱷᱚᱱᱤᱧ ᱧᱮᱞ ᱞᱮᱫ ᱢᱮ, ᱚᱱᱛᱚᱨ ᱛᱟᱞᱟ ᱠᱷᱚᱱ ᱵᱤᱱ ᱜᱤᱧ ᱧᱩᱢ ᱢᱮ᱾ ᱡᱤᱣᱤ ᱜᱟᱹᱦᱤᱨ ᱡᱚᱦᱟᱨ ᱟᱛᱟᱝ ᱛᱤᱧᱟᱹ᱾ ᱡᱚᱦᱟᱨ᱾ ᱟᱹᱰᱤ ᱱᱟᱯᱟᱭ, ᱟᱹᱰᱤ ᱥᱚᱨᱮᱥ ᱵᱤᱴᱤ, ᱟᱹᱰᱤ ᱪᱮᱦᱨᱟ ᱜᱟᱵᱟᱱ ᱛᱟᱢ, ᱨᱚᱲ ᱛᱟᱢ, ᱨᱟᱦᱟ ᱛᱟᱢ, ᱟᱹᱰᱤ ᱥᱚᱨᱮᱥ᱾ ᱟᱹᱰᱤ ᱥᱩᱢ, ᱱᱚᱝᱠᱟ ᱜᱮ ᱱᱟᱯᱟᱭ ᱛᱮ ᱪᱮᱦᱨᱟ ᱚᱞ ᱤᱫᱤ ᱢᱮ ᱟᱨ ᱟᱢᱟᱜ ᱢᱤᱨᱩ ᱟᱲᱟᱝ ᱛᱮ ᱟᱢᱟᱜ ᱚᱱᱚᱬᱦᱮ ᱟᱸᱡᱚᱢ ᱠᱟᱛᱮᱱ ᱟᱹᱰᱤ ᱨᱟᱹᱥᱠᱟᱹ, ᱟᱹᱰᱤ ᱱᱟᱯᱟᱭ ᱞᱮ ᱟᱹᱭᱠᱟᱹᱣ ᱠᱮᱜᱼᱟ᱾ ᱚᱱᱟ ᱞᱟᱹᱜᱤᱫ ᱛᱮ ᱥᱟᱱᱟᱢ ᱦᱚᱲ ᱯᱟᱦᱴᱟ ᱥᱮᱱ ᱠᱷᱚᱱ ᱟᱨ ᱟᱹᱰᱤ ᱟᱭᱢᱟ ᱥᱟᱨᱦᱟᱣ ᱟᱨ ᱛᱷᱩᱢ᱾ ᱢᱟ ᱛᱚᱵᱮ ᱢᱟᱱᱥᱤᱝ ᱜᱚᱢᱠᱮ, ᱠᱟᱛᱷᱟ ᱢᱟᱲᱟᱝ ᱥᱮᱫ᱾ ᱡᱚᱦᱟᱨ᱾ ᱦᱮᱞᱳ᱾ ᱦᱳᱭ, ᱟᱸᱡᱚᱢᱚᱜ ᱠᱟᱱᱟ᱾ ᱦᱮᱞᱳ᱾ ᱟᱸᱡᱚᱢᱚᱜ ᱠᱟᱱᱟ ᱥᱮ? ᱦᱮᱸ, ᱡᱚᱦᱟᱨ ᱜᱮ, ᱡᱚᱦᱟᱨ ᱜᱮ, ᱟᱸᱡᱚᱢᱚᱜ ᱠᱟᱱᱟ᱾ ᱛᱮᱦᱮᱧᱟᱜ 106 ᱥᱮᱨᱢᱟ ᱯᱩᱨᱟᱹᱣ ᱜᱩᱨᱩ ᱜᱚᱢᱠᱮ ᱡᱟᱱᱟᱢ ᱢᱟᱦᱟ ᱥᱟᱶᱛᱮ ᱚᱱᱞᱟᱭᱤᱱ ᱥᱟᱶᱦᱮᱫ ᱟᱠᱷᱲᱟ ᱨᱮ ᱡᱟᱦᱟᱸ ᱜᱮᱵᱚᱱ ᱥᱮᱞᱮᱫ ᱟᱠᱟᱱᱟ, ᱩᱱᱠᱩ ᱥᱟᱱᱟᱢ ᱠᱚ ᱤᱧᱟᱹᱜ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱪᱚᱜ᱾ ᱥᱟᱶᱦᱮᱫ ᱟᱠᱷᱲᱟ ᱨᱮ ᱥᱟᱨᱦᱟᱣ ᱞᱟᱹᱜᱤᱫ ᱛᱮᱠᱚ ᱢᱮᱱ ᱟᱠᱟᱫᱤᱧᱟ᱾ ᱟᱫᱚ ᱛᱮᱦᱮᱧᱟᱜ ᱥᱟᱶᱦᱮᱫ ᱟᱠᱷᱲᱟ ᱟᱹᱰᱤ ᱱᱟᱯᱟᱭ ᱥᱮᱞᱮᱫ ᱦᱩᱭᱱᱟ, ᱡᱟᱦᱟᱸ ᱡᱮ ᱦᱤᱨᱟᱹᱵᱟᱞᱟ ᱠᱤᱥᱠᱩ ᱯᱟᱹᱨᱥᱤ ᱫᱟᱨᱮ, ᱨᱮᱱᱩᱠᱟ ᱦᱮᱢᱵᱨᱚᱢ ᱮ ᱟᱸᱡᱚᱢᱟᱫ ᱵᱚᱱᱟ ᱞᱩᱥᱤ ᱴᱩᱰᱩ ᱯᱟᱹᱨᱥᱤ ᱥᱤᱧ, ᱥᱟᱱᱟᱢ ᱜᱮ ᱦᱩᱭ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱤᱫᱤ ᱠᱟᱛᱮ ᱜᱮ ᱛᱟᱦᱮᱸ ᱠᱟᱱᱟ᱾ ᱟᱹᱰᱤ ᱱᱟᱯᱟᱭ, ᱟᱹᱰᱤ ᱱᱟᱯᱟᱭ ᱥᱟᱺᱦᱤᱡ ᱠᱚ ᱚᱞ ᱟᱠᱟᱫᱼᱟ᱾ ᱟᱨ ᱟᱠᱚᱣᱟᱜ ᱜᱟᱹᱦᱤᱨ ᱢᱚᱱᱮᱛᱮ ᱟᱠᱚᱣᱟᱜ ᱡᱟᱦᱟᱸ ᱜᱮ ᱡᱤᱣᱤ ᱢᱟᱱᱮ ᱵᱷᱮᱫᱟᱣ ᱞᱮᱱᱟ, ᱚᱱᱟ ᱠᱚ ᱨᱚᱲ ᱛᱩᱫ ᱟᱠᱟᱫ ᱛᱮ ᱟᱹᱰᱤ ᱱᱟᱯᱟᱭ ᱠᱚ ᱟᱸᱡᱚᱢᱟᱫ ᱵᱚᱱᱟ᱾ ᱟᱫᱚ ᱥᱟᱱᱟᱢ ᱠᱚ ᱚᱱᱚᱬᱦᱮ ᱟᱠᱷᱲᱟ ᱨᱮ ᱥᱮᱞᱮᱫ ᱞᱮᱱ ᱠᱚ ᱥᱟᱱᱟᱢ ᱠᱚᱧ ᱥᱟᱨᱦᱟᱣ ᱯᱮᱭᱟ᱾ ᱟᱨᱦᱚᱸ ᱱᱚᱝᱠᱟ ᱜᱮ ᱞᱮᱛᱟᱲ ᱪᱷᱩᱴᱟᱹᱜ ᱯᱮ ᱟᱨ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭᱟᱜ ᱚᱞ ᱯᱮ, ᱮᱴᱟᱜᱟᱜ ᱠᱚᱦᱚᱸ᱾ ᱟᱨ ᱤᱱᱟᱹ ᱫᱚ ᱞᱮᱛᱟᱲ ᱜᱮ ᱱᱟᱦᱟᱜ ᱪᱟᱸᱫᱚ ᱯᱤᱪᱷᱤ ᱜᱮ ᱱᱟᱦᱟᱜ ᱱᱚᱰᱮ ᱢᱮᱱᱟᱜ ᱥᱟᱨᱦᱟᱣ ᱚᱱᱚᱬᱦᱮ ᱟᱠᱷᱲᱟ ᱱᱟᱦᱟᱜ ᱮᱦᱚᱵᱚᱜ ᱞᱟᱹᱜᱤᱫ ᱫᱚ, ᱟᱨ ᱚᱱᱟᱨᱮ ᱥᱮᱞᱮᱫᱚᱜ ᱛᱟᱵᱚᱱ ᱯᱮ᱾ ᱟᱨ ᱚᱠᱛᱚ ᱦᱚᱸ ᱟᱹᱰᱤ ᱰᱷᱮᱨ ᱦᱩᱭ ᱡᱟᱣᱨᱟᱭᱮᱱᱟ, ᱱᱮᱴ ᱴᱩᱠᱩ ᱛᱮ ᱤᱧᱟᱹᱜ ᱦᱚᱸ ᱠᱚᱢᱚᱜ ᱠᱟᱱᱟ, ᱠᱚᱢ ᱤᱫᱤ ᱟᱠᱟᱱ ᱜᱮᱭᱟ, ᱯᱨᱚᱵᱞᱮᱢ ᱫᱚ ᱱᱟᱦᱟᱜ ᱢᱮᱱᱟᱜ ᱜᱮᱭᱟ᱾ ᱟᱫᱚ ᱪᱟᱞᱟᱣᱤᱡ ᱦᱚᱸᱧ ᱥᱟᱨᱦᱟᱣᱮᱭᱟ, ᱩᱱᱤ ᱨᱟᱱᱤ ᱢᱩᱨᱢᱩ, ᱡᱮ ᱟᱹᱰᱤ ᱱᱟᱯᱟᱭ ᱱᱚᱣᱟ ᱥᱟᱛᱟᱢᱮᱢ ᱥᱟᱯᱲᱟᱣ ᱠᱮᱫ, ᱮᱢ ᱪᱟᱞᱟᱣ ᱠᱮᱫ ᱛᱟᱵᱚᱱᱟ᱾ ᱟᱢ ᱦᱚᱸ ᱟᱭᱢᱟ ᱥᱟᱨᱦᱟᱣ᱾ ᱟᱨ ᱡᱟᱦᱟᱸ ᱜᱮ ᱚᱱᱞᱟᱭᱤᱱ ᱥᱟᱯᱲᱟᱣ ᱠᱚ, ᱩᱱᱠᱩ ᱠᱚ ᱥᱟᱱᱟᱢ ᱠᱚ ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ᱾ ᱟᱨ ᱵᱟᱹᱲᱛᱤ ᱵᱟᱝ ᱢᱮᱱ ᱠᱟᱛᱮ ᱜᱩᱨᱩ ᱜᱚᱢᱠᱮ ᱥᱟᱱᱟᱢ ᱠᱚ ᱛᱷᱩᱢ ᱟᱵᱚᱱ ᱢᱟ, ᱚᱱᱟᱜᱮ ᱤᱧᱟᱹᱜ ᱟᱸᱥ᱾ ᱢᱟ ᱡᱚᱦᱟᱨ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱥᱟᱱᱟᱢ ᱠᱚ ᱫᱚᱦᱲᱟ ᱛᱮ᱾ ᱛᱮᱦᱮᱧᱟᱜ ᱡᱟᱦᱟᱸ ᱠᱟᱹᱢᱤ ᱦᱚᱨᱟ ᱵᱚᱱ ᱥᱟᱯᱲᱟᱣ ᱞᱟᱜᱼᱟ, ᱱᱚᱣᱟ ᱫᱚ ᱢᱩᱪᱟᱹᱫᱚᱜ ᱠᱟᱱᱟ᱾ ᱟᱫᱚ ᱢᱟ ᱫᱚᱦᱲᱟ ᱛᱮ ᱥᱟᱱᱟᱢ ᱠᱚ ᱟᱹᱰᱤ ᱟᱭᱢᱟ ᱥᱟᱨᱦᱟᱣ ᱡᱮ ᱢᱩᱪᱟᱹᱫ ᱫᱷᱟᱹᱵᱤᱡ, ᱱᱤᱛᱚᱜ ᱫᱷᱟᱹᱵᱤᱡ ᱵᱚᱱ ᱛᱟᱦᱮᱸᱭᱮᱱᱟ᱾ ᱞᱚᱠᱥᱢᱚᱱ ᱠᱤᱥᱠᱩ ᱜᱚᱢᱠᱮ, ᱡᱟᱦᱟᱸᱭ ᱫᱚ ᱯᱟᱨᱥᱮᱛ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱟᱱᱟᱭ, ᱟᱢ ᱦᱚᱸ ᱢᱩᱪᱟᱹᱫ ᱨᱮ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱢᱟ ᱛᱚᱵᱮ, ᱡᱚᱦᱟᱨ, ᱡᱚᱦᱟᱨ, ᱡᱚᱦᱟᱨ᱾ ᱡᱚᱦᱟᱨ, ᱡᱚᱦᱟᱨ᱾ ᱥᱟᱱᱟᱢ ᱠᱚᱜᱮ ᱡᱚᱦᱟᱨ᱾ ᱴᱷᱤᱠ ᱜᱮᱭᱟ, ᱛᱚᱵᱮ ᱛᱮᱦᱮᱧᱟᱜ ᱯᱨᱳᱜᱨᱟᱢ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱡᱚᱦᱟᱨ ᱜᱮ᱾ ᱡᱚᱦᱟᱨ᱾